ᱵᱤᱫᱷᱟᱛᱟ ᱰᱷᱩᱞᱢᱩᱱᱤ ᱯᱟᱦᱴᱟ ᱠᱷᱚᱱ ᱟᱨᱛᱤ ᱟᱯᱮ ᱠᱟᱱᱟᱞᱮ ᱱᱤᱡᱚᱨᱟ ᱢᱤᱫ ᱠᱤᱛᱟᱹ ᱜᱟᱭᱟᱱ᱾ ᱮ ᱛᱮᱧᱟᱝ, ᱟᱞᱚ ᱥᱮ᱾ ᱢᱟᱥᱴᱟᱨ ᱟᱢᱤᱨ ᱢᱤᱥᱨᱟ ᱚᱞ ᱛᱚᱞ᱾ ᱠᱟᱥᱤᱱᱟᱛᱷ ᱦᱮᱢᱵᱨᱚᱢᱟᱜ ᱥᱟᱯᱲᱟᱣ ᱠᱟᱹᱨᱤᱜᱚᱞ᱾ ᱟᱵᱚ ᱥᱟᱶᱛᱟ ᱨᱮᱱᱟᱜ ᱥᱟᱹᱨᱤ ᱪᱤᱛᱟᱹᱨ ᱟᱛᱮ ᱜᱟᱵᱟᱱ ᱜᱟᱭᱟᱱ᱾ ᱮ ᱛᱮᱧᱟᱝ, ᱟᱞᱚ ᱥᱮ᱾ ᱢᱟ ᱮᱱᱠᱷᱟᱱ ᱥᱟᱸᱜᱮ ᱧᱮᱧᱮᱞᱤᱭᱟᱹ ᱠᱚ, ᱢᱮᱫ ᱟᱨ ᱞᱩᱛᱩᱨ ᱠᱤᱱ ᱢᱤᱫ ᱠᱟᱛᱮ ᱧᱮᱞ ᱥᱟᱸᱜᱮ ᱯᱮ ᱜᱟᱭᱟᱱ᱾ ᱭᱩ ᱵᱟᱵᱟ ᱫᱟᱹᱭ ᱫᱟᱫᱟ ᱵᱚᱭᱦᱟ ᱢᱤᱥᱨᱟ, ᱢᱤᱫ ᱜᱟᱸᱰᱚ ᱢᱤᱫ ᱢᱟᱹᱪᱤ ᱨᱮ ᱫᱩᱲᱩᱵ ᱯᱟᱱᱛᱮ ᱠᱟᱛᱮ ᱧᱮᱞ ᱡᱚᱝ ᱟᱸᱡᱚᱢ ᱡᱚᱝ ᱞᱮᱠᱟᱱ ᱜᱟᱭᱟᱱ᱾ ᱢᱟᱹᱱᱢᱤ ᱠᱚ ᱮᱵᱷᱮᱱᱚᱜ ᱞᱮᱠᱟ, ᱢᱟᱹᱱᱢᱤ ᱠᱚ ᱪᱮᱸᱜᱷᱟᱜ ᱞᱮᱠᱟᱱ ᱜᱟᱭᱟᱱ᱾ ᱮ ᱛᱮᱧᱟᱝ, ᱟᱞᱚ ᱥᱮ᱾ ᱮ ᱛᱮᱧᱟᱝ, ᱟᱞᱚ ᱥᱮ᱾ ᱟᱞᱚ ᱥᱮ᱾ ᱢᱚᱱᱮ ᱥᱟᱶ ᱢᱚᱱᱮ ᱢᱮᱥᱟ ᱠᱟᱛᱮ, ᱡᱤᱣᱤ ᱥᱟᱶ ᱡᱤᱣᱤ ᱡᱚᱲᱟᱣ ᱠᱟᱛᱮ, ᱱᱚᱣᱟ ᱟᱞᱚ ᱥᱮ ᱞᱟᱹᱭ ᱞᱮᱠᱷᱟᱱ᱾ ᱟᱨᱮ ᱥᱳᱱᱟ᱾ ᱡᱚᱥᱮᱴᱤ ᱠᱷᱮᱞᱮ ᱥᱮ ᱞᱟᱹᱭ ᱢᱮ᱾ ᱮᱠᱞᱟ ᱛᱮ ᱠᱟᱹᱢᱤ ᱜᱮ ᱵᱟᱝ᱾ ᱡᱚᱥᱮᱴᱤ ᱫᱚ ᱵᱟᱝ ᱡᱩᱛᱩᱜᱼᱟ᱾ ᱟᱫᱚ ᱢᱤᱫᱴᱟᱝ ᱟᱞᱚᱢ ᱞᱟᱹᱭᱟ, ᱮᱢᱚᱱ ᱴᱟᱣᱟᱨ ᱰᱤᱥᱴᱟᱵ᱾ ᱚᱱᱟ ᱮ ᱜᱳ, ᱚᱲᱟᱜ ᱨᱮᱫᱚ ᱪᱮᱫ ᱮᱢ ᱵᱚᱞᱚ ᱵᱚᱞᱚ ᱠᱟᱱᱟ? ᱮᱱᱟᱱ ᱠᱷᱚᱱᱟᱜ ᱵᱟᱵᱟᱭ ᱦᱚᱦᱚᱭ ᱫᱟ, ᱵᱟᱢ ᱟᱸᱡᱚᱢ ᱮᱫᱟ? ᱛᱤᱱᱟᱹᱜ ᱞᱚᱜᱚᱱ ᱯᱩᱨᱟᱹᱣ ᱥᱮ ᱦᱮᱡ ᱮᱱᱟ? ᱦᱮᱸ, ᱦᱮᱞᱳ, ᱪᱮᱫ ᱮᱢ ᱞᱟᱹᱭ ᱫᱟ? ᱵᱟᱹᱦᱩ ᱠᱟᱱᱟ? ᱚᱠᱚᱭ ᱞᱟᱹᱭᱟᱢ ᱠᱟᱱᱟ? ᱵᱟᱵᱟ, ᱤᱧ ᱫᱚ ᱵᱟᱹᱦᱩ ᱢᱟᱹᱦᱩ ᱫᱚ ᱵᱟᱹᱱᱩᱜ ᱠᱚᱣᱟ᱾ ᱯᱤᱭᱳᱨ ᱰᱟᱺᱜᱩᱣᱟᱹ ᱠᱚᱲᱟ᱾ ᱪᱮᱫ? ᱚᱞ ᱯᱟᱲᱦᱟᱣ? ᱦᱚ, ᱤᱧ ᱫᱚ ᱞᱚᱠᱰᱟᱣᱩᱱ ᱨᱮ HS ᱯᱟᱥ ᱠᱚᱲᱟ ᱠᱟᱹᱱᱟᱹᱧ, ᱟᱨ ᱱᱤᱛ ᱫᱚ BA ᱯᱟᱥ᱾ ᱟᱪᱪᱷᱟ, ᱪᱮᱫ ᱵᱮᱯᱟᱨ? ᱟᱹᱰᱤ ᱵᱟᱹᱭ ᱵᱟᱹᱭ ᱛᱮᱢ ᱨᱚᱲ ᱠᱟᱱᱟ᱾ ᱚ, ᱵᱟᱵᱟ ᱦᱤᱡᱩᱜ ᱠᱟᱱᱟ ᱟᱢ ᱥᱮᱫ? ᱟᱪᱪᱷᱟ, ᱦᱮᱸ ᱛᱚ, ᱢᱟ ᱴᱷᱤᱠᱟᱹᱱ ᱜᱮᱭᱟ᱾ ᱱᱤᱭᱟᱹ ᱵᱮᱲᱟ ᱫᱚ ᱱᱤᱝᱠᱟᱹ ᱜᱮᱞᱟᱝ ᱨᱚᱯᱚᱲᱟ, ᱱᱟᱜ ᱠᱷᱟᱱᱤᱧ ᱯᱷᱳᱱᱟ, ᱦᱳᱭ ᱥᱮ? ᱫᱚᱦᱚ ᱠᱤᱫᱟᱹᱧ᱾ ᱭᱮᱥ! ᱟᱨᱮ, ᱱᱩᱭ ᱯᱚᱨᱟᱱᱟᱜ ᱠᱟᱛᱷᱟ ᱡᱟᱦᱟᱸᱭ ᱠᱩᱲᱤ ᱟᱸᱡᱚᱢ ᱞᱮᱠᱷᱟᱱ ᱦᱮᱥᱟᱜ ᱵᱟᱲᱮ ᱞᱚᱲᱮ ᱛᱮ ᱵᱟᱫᱷᱟ ᱠᱮᱨᱠᱮᱴᱟ ᱞᱮᱠᱟᱭ ᱞᱟᱜᱟᱜᱼᱟ᱾ ᱟᱨ ᱠᱟᱛᱷᱟ ᱨᱮᱜᱮ ᱛᱚ ᱢᱮᱱᱟᱜᱼᱟ, ᱠᱟᱹᱢᱤ ᱵᱟᱲᱟᱭ ᱦᱚᱲ ᱜᱮ ᱠᱟᱹᱢᱤ ᱫᱚᱠᱚ ᱦᱚᱦᱚ ᱟᱠᱚᱣᱟ᱾ ᱟᱨ ᱡᱟᱦᱟᱸ ᱫᱚ ᱡᱟᱦᱟᱸ ᱜᱮ, ᱚᱲᱟᱜ ᱨᱮᱱᱟᱜ ᱥᱚᱲᱮ ᱠᱷᱚᱱ ᱫᱚ ᱡᱟᱦᱮᱨ ᱨᱮᱱᱟᱜ ᱥᱚᱲᱮ ᱫᱚ ᱡᱩᱫᱟᱹ ᱜᱮ ᱥᱤᱵᱤᱞᱟ᱾ ᱦᱟᱯᱮ, ᱱᱚᱣᱟ ᱛᱟᱠ ᱨᱮ ᱠᱟᱹᱴᱤᱡ ᱤᱧ ᱯᱷᱨᱤ ᱯᱷᱟᱭᱟᱨ ᱜᱚᱫ ᱞᱮᱜᱮ᱾ ᱯᱟᱨᱠᱚᱢ ᱠᱷᱚᱱ ᱦᱚᱸᱧ ᱧᱩᱨᱩᱭᱮᱱᱟ᱾ ᱵᱟᱝ ᱜᱟᱱᱚᱜᱼᱟ, ᱦᱟᱯᱮ, ᱫᱷᱩᱯ ᱤᱧ ᱫᱷᱚᱨᱟᱣ ᱞᱮᱜᱮ᱾ ᱟᱯᱮ ᱥᱮᱫ ᱫᱚ ᱜᱤᱫᱽᱨᱟᱹ ᱧᱮᱞ ᱞᱟᱹᱜᱤᱫ᱾ ᱚᱲᱟᱜ ᱨᱮ ᱪᱮᱫ ᱪᱤᱠᱟᱹᱭ? ᱭᱟ, ᱟᱢ ᱫᱚᱢ ᱯᱟᱲᱦᱟᱜ ᱠᱟᱱᱟ ᱥᱮ ᱢᱳᱵᱟᱭᱤᱞ ᱨᱮᱢ ᱫᱷᱩᱯᱫᱷᱩᱯᱟᱹᱜ ᱠᱟᱱᱟ? ᱭᱟ, ᱢᱤᱫ ᱫᱤᱱ ᱠᱷᱟᱡ ᱫᱚ ᱟᱵᱚ ᱚᱲᱟᱜ ᱨᱮᱱ ᱵᱚᱸᱜᱟ ᱵᱩᱨᱩ ᱵᱟᱢ ᱫᱷᱩᱯ ᱫᱷᱩᱱᱟᱹ ᱠᱚᱣᱟ, ᱵᱟᱢ ᱵᱚᱸᱜᱟᱭ ᱠᱚᱣᱟ, ᱵᱟᱢ ᱡᱚᱦᱟᱨ ᱠᱚᱣᱟ᱾ ᱵᱟᱵᱟ, ᱟᱢ ᱤᱧᱟᱹᱜ ᱠᱟᱛᱷᱟᱢ ᱯᱟᱹᱛᱭᱟᱹᱜ ᱟᱨ ᱵᱟᱢ ᱯᱟᱹᱛᱭᱟᱹᱜ, ᱱᱚᱣᱟ ᱯᱷᱳᱱ ᱥᱮ ᱤᱧ ᱡᱟᱦᱟᱸᱧ ᱢᱮᱛᱟᱭᱟ ᱚᱱᱟ ᱜᱮ ᱟᱸᱡᱚᱢ᱾ ᱱᱚᱣᱟ ᱯᱷᱳᱱ ᱛᱮ ᱫᱮᱥ ᱫᱤᱥᱚᱢ ᱨᱮᱭᱟᱜ ᱥᱟᱱᱟᱢ ᱞᱮᱠᱟᱱᱟᱜ ᱠᱷᱚᱵᱚᱨ ᱧᱟᱢᱚᱜ ᱠᱟᱱᱟ᱾ ᱱᱚᱣᱟ ᱯᱷᱳᱱ ᱛᱮ ᱪᱟᱹᱠᱨᱤ ᱨᱮᱱᱟᱜ ᱠᱷᱚᱵᱚᱨ ᱧᱟᱢᱚᱜ ᱠᱟᱱᱟ᱾ ᱱᱚᱣᱟ ᱯᱷᱳᱱ ᱛᱮ ᱵᱟᱹᱦᱩ ᱠᱚ ᱧᱟᱢᱚᱜ ᱠᱟᱱᱟ᱾ ᱵᱟᱹᱦᱩ ᱫᱚ ᱵᱟᱝ᱾ ᱟᱨ ᱵᱚᱸᱜᱟ ᱵᱩᱨᱩ, ᱱᱚᱜᱼᱚ ᱱᱚᱣᱟ ᱫᱷᱩᱯ ᱨᱮᱭᱟᱜ ᱫᱷᱩᱣᱟᱹ ᱛᱮᱢ ᱚᱜᱮ ᱨᱮᱦᱚᱸ, ᱢᱮᱱ ᱛᱚᱨᱟ ᱫᱚ ᱵᱟᱝ ᱠᱚ ᱠᱟᱹᱢᱤᱭᱟ ᱵᱟᱵᱟ᱾ ᱚᱱᱟ ᱠᱷᱟᱹᱛᱤᱨ ᱤᱧ ᱫᱚ ᱡᱟᱹᱥᱛᱤ ᱠᱟᱛᱮ ᱱᱚᱣᱟ ᱯᱷᱳᱱ ᱪᱮᱛᱟᱱ ᱨᱮᱜᱮ ᱴᱷᱤᱠ ᱠᱟᱛᱷᱟ ᱢᱮ᱾ ᱤᱧ ᱥᱟᱢᱟᱝ ᱨᱮ ᱱᱚᱝᱠᱟ ᱠᱟᱛᱷᱟ ᱟᱞᱚᱢ ᱢᱮᱱᱟ᱾ ᱟᱨ ᱤᱧ ᱫᱚ ᱟᱞᱚᱢ ᱟᱸᱡᱚᱢ ᱦᱚᱪᱚᱧᱟ᱾ ᱮ ᱵᱮᱴᱟ, ᱮ ᱵᱮᱴᱟ, ᱟᱢ ᱫᱚ ᱵᱟᱢ ᱵᱟᱰᱟᱭᱟ ᱵᱮᱴᱟ᱾ ᱛᱮᱦᱮᱧ ᱟᱵᱚᱨᱮᱱ ᱵᱚᱸᱜᱟ ᱵᱩᱨᱩ ᱢᱮᱱᱟᱜ ᱠᱚᱛᱮ, ᱛᱮᱦᱮᱧ ᱟᱵᱚ ᱵᱟᱧᱪᱟᱣ ᱢᱮᱱᱟᱜ ᱵᱚᱱᱟ, ᱵᱟᱧᱪᱟᱣ ᱜᱮᱵᱚᱱ ᱛᱟᱦᱮᱱᱟ᱾ ᱟᱨ ᱛᱮᱦᱮᱧ ᱟᱢ ᱞᱮᱠᱟ ᱵᱚᱸᱜᱟ ᱵᱩᱨᱩ ᱵᱟᱝ ᱯᱟᱹᱛᱭᱟᱹᱣ ᱦᱚᱲ ᱵᱚᱱ ᱥᱟᱸᱜᱮ ᱠᱟᱱᱛᱮ, ᱪᱩᱨᱩ ᱪᱟᱣᱞᱮ ᱡᱟᱦᱮᱨ ᱥᱳᱲᱮ ᱡᱚᱡᱚᱢ ᱞᱟᱹᱜᱤᱫ ᱦᱚᱲ ᱜᱮ ᱵᱟᱝ ᱠᱚ ᱧᱟᱢᱚᱜ ᱠᱟᱱᱟ᱾ ᱛᱚᱵᱮ ᱤᱧ ᱫᱩᱧ ᱢᱮᱱᱟ, ᱮ ᱵᱚᱸᱜᱟ ᱵᱩᱨᱩ ᱯᱟᱹᱛᱭᱟᱹᱣ ᱫᱚᱦᱚ ᱠᱟᱛᱮ ᱩᱯᱟᱹᱥ ᱛᱮ ᱛᱤ ᱨᱟᱹᱥ ᱛᱮ ᱥᱮᱴᱮᱨᱚᱜ ᱛᱟᱵᱚᱱᱟ ᱡᱟᱦᱮᱨ᱾ ᱟᱨ ᱡᱟᱦᱮᱨ ᱨᱮ ᱵᱚᱸᱜᱟ ᱵᱩᱨᱩ ᱛᱮᱜᱮ ᱟᱵᱚ ᱥᱟᱱᱛᱟᱲ ᱩᱯᱨᱩᱢ ᱠᱟᱱᱟ, ᱩᱯᱨᱩᱢ ᱠᱟᱱᱟ᱾ ᱵᱟᱵᱟ, ᱤᱧ ᱫᱚ ᱟᱫᱚ ᱵᱟᱹᱧ ᱯᱟᱲᱦᱟᱜᱼᱟ᱾ ᱦᱮᱸ, ᱵᱟᱢ ᱯᱟᱲᱦᱟᱜᱼᱟ? ᱱᱚᱣᱟ ᱢᱳᱵᱟᱭᱤᱞ ᱨᱮᱱᱟᱜ ᱚᱞ ᱩᱨᱩᱢ ᱞᱮᱠᱟ ᱫᱩᱧ ᱯᱟᱲᱦᱟᱣ ᱟᱠᱟᱫ ᱛᱟᱞᱟᱝᱟ᱾ ᱟᱨ ᱤᱧ ᱠᱷᱚᱱ ᱡᱟᱦᱟᱸᱭ ᱡᱟᱹᱥᱛᱤ ᱠᱚ ᱯᱟᱲᱦᱟᱣ ᱟᱠᱟᱫᱟ, ᱯᱟᱲᱦᱟᱣ ᱯᱟᱲᱦᱟᱣ ᱛᱮ ᱫᱤᱥᱚᱢ ᱥᱟᱱᱟᱢ ᱠᱚ ᱯᱟᱲᱦᱟᱣ ᱪᱟᱵᱟ ᱠᱮᱫᱟ, ᱩᱱᱠᱩ ᱦᱚᱸᱛᱚ ᱵᱟ ᱠᱷᱮᱛ ᱵᱟᱹᱫᱽ ᱨᱮᱜᱮ ᱠᱚ ᱠᱟᱹᱢᱤ ᱠᱟᱱᱟ᱾ ᱪᱮᱫ ᱯᱷᱟᱨᱟᱠ ᱢᱮᱱᱟᱜᱼᱟ ᱵᱟᱵᱟ, ᱪᱮᱫ ᱯᱷᱟᱨᱟᱠ ᱢᱮᱱᱟᱜᱼᱟ? ᱮ ᱵᱮᱴᱟ, ᱟᱢ ᱫᱚ ᱵᱟᱢ ᱵᱟᱰᱟᱭᱟ ᱵᱮᱴᱟ, ᱟᱢ ᱫᱚ ᱵᱟᱢ ᱵᱟᱰᱟᱭᱟ᱾ ᱰᱷᱮᱨ ᱯᱟᱲᱦᱟᱣ ᱠᱚᱢ ᱯᱟᱲᱦᱟᱣ ᱢᱩᱫᱽᱨᱮ ᱟᱹᱰᱤ ᱯᱷᱟᱨᱟᱠ ᱢᱮᱱᱟᱜᱼᱟ ᱵᱮᱴᱟ, ᱟᱹᱰᱤ ᱯᱷᱟᱨᱟᱠ ᱢᱮᱱᱟᱜᱼᱟ᱾ ᱟᱨ ᱠᱷᱮᱛ ᱵᱟᱹᱫᱽ ᱨᱮ ᱡᱟᱦᱟᱸᱭ ᱠᱚ ᱠᱟᱹᱢᱤ ᱠᱟᱱ ᱨᱮᱦᱚᱸ, ᱚᱱᱟ ᱢᱩᱫᱽᱨᱮ ᱟᱹᱰᱤ ᱯᱷᱟᱨᱟᱠ ᱢᱮᱱᱟᱜᱼᱟ ᱵᱮᱴᱟ᱾ ᱟᱫᱚ ᱦᱮᱸ ᱵᱮᱴᱟ, ᱟᱢ ᱫᱚ ᱥᱟᱹᱨᱤ ᱜᱮ ᱟᱫᱚ ᱵᱟᱢ ᱯᱟᱲᱦᱟᱜ ᱛᱤᱭᱟ᱾ ᱵᱟᱝᱟ ᱵᱟᱵᱟ, ᱤᱧ ᱫᱚ ᱟᱫᱚ ᱵᱟᱹᱧ ᱯᱟᱲᱦᱟᱜᱼᱟ᱾ ᱛᱟᱦᱞᱮ ᱪᱮᱫ ᱫᱚ ᱵᱟᱹᱦᱩ, ᱛᱟᱦᱞᱮ ᱪᱮᱫ ᱵᱟᱹᱦᱩ ᱡᱚᱝᱟ? ᱵᱟᱝᱟ ᱵᱟᱵᱟ, ᱟᱨ ᱵᱟᱹᱦᱩ ᱛᱟᱦᱮᱱ ᱛᱮᱫᱚ ᱪᱮᱫ ᱞᱟᱹᱜᱤᱫ ᱵᱟᱹᱦᱩ ᱡᱚᱝᱟ? ᱮ ᱵᱮᱴᱟ, ᱱᱚᱣᱟ ᱥᱠᱩᱞ ᱠᱚᱞᱮᱡᱽ ᱨᱮᱭᱟᱜ ᱤᱧᱟᱹᱜ ᱚᱞ ᱵᱮᱜᱽ ᱠᱷᱚᱱ ᱫᱚ ᱚᱱᱟ ᱦᱟᱴ ᱵᱟᱡᱟᱨ ᱨᱮ ᱜᱩᱜᱩ ᱵᱮᱜᱽ ᱫᱚ ᱟᱹᱰᱤ ᱜᱮ ᱦᱟᱢᱟᱞᱟ ᱵᱮᱴᱟ, ᱟᱹᱰᱤ ᱜᱮ ᱦᱟᱢᱟᱞᱟ, ᱟᱹᱰᱤ ᱜᱮ ᱦᱟᱢᱟᱞᱟ᱾ ᱵᱟᱵᱟ, ᱱᱤᱛᱚᱜᱟᱜ ᱫᱤᱱ ᱨᱮ ᱪᱟᱹᱠᱨᱤ ᱫᱚ ᱩᱱᱟᱹᱜ ᱟᱞᱜᱟ ᱛᱮᱫᱚ ᱵᱟᱝ ᱧᱟᱢᱚᱜᱼᱟ᱾ ᱟᱨ ᱚᱞ ᱯᱟᱲᱦᱟᱣ ᱠᱟᱛᱮ ᱜᱮ ᱪᱮᱫ ᱦᱩᱭᱩᱜᱼᱟ? ᱯᱷᱟᱞᱛᱩ᱾ ᱮ ᱵᱮᱴᱟ, ᱪᱟᱹᱠᱨᱤ ᱫᱚ ᱧᱟᱢᱚᱜᱼᱟ ᱵᱟᱝ ᱧᱟᱢᱚᱜ, ᱚᱱᱟ ᱫᱚ ᱟᱞᱟᱫᱟ ᱠᱟᱛᱷᱟ᱾ ᱛᱚᱵᱮ ᱟᱵᱚᱣᱟᱜ ᱡᱚᱛᱚ ᱴᱩᱠᱩ ᱚᱛ ᱦᱟᱥᱟ ᱢᱮᱱᱟᱜᱼᱟ, ᱱᱚᱜᱼᱚᱭ ᱡᱮ ᱱᱟᱭ ᱱᱟᱯᱟᱭ ᱛᱮᱵᱚᱱ ᱵᱟᱜᱟᱣ ᱞᱮᱠᱷᱟᱱ, ᱮ ᱵᱮᱴᱟ, ᱱᱚᱣᱟ ᱨᱮᱜᱮ ᱟᱵᱚ ᱵᱚᱱ ᱡᱚᱢ ᱵᱟᱧᱪᱟᱣ ᱩᱛᱟᱹᱨᱚᱜᱼᱟ, ᱡᱚᱢ ᱵᱟᱧᱪᱟᱣ᱾ ᱵᱟᱵᱟ, ᱟᱨᱦᱚᱸ ᱱᱟᱯᱟᱭ ᱛᱮ ᱵᱟᱧᱪᱟᱣ ᱞᱟᱹᱜᱤᱫ ᱠᱷᱟᱱ ᱞᱟᱹᱠᱛᱤ ᱟᱵᱚᱱᱟ ᱴᱟᱠᱟ᱾ ᱴᱟᱠᱟ᱾ ᱟᱨ ᱚᱱᱟ ᱴᱟᱠᱟ ᱠᱷᱟᱹᱛᱤᱨ ᱜᱮ ᱤᱧ ᱫᱚ ᱜᱩᱡᱽᱨᱟᱴ ᱠᱟᱹᱢᱤ ᱪᱟᱞᱟᱜ ᱤᱧ ᱜᱚᱴᱟᱣ ᱠᱟᱫᱟ᱾ ᱪᱟᱞᱟᱜ ᱮᱢ ᱜᱚᱴᱟᱣ ᱠᱟᱫᱟ? ᱦᱳᱭ, ᱜᱩᱡᱽᱨᱟᱴ ᱠᱟᱹᱢᱤ ᱪᱟᱞᱟᱜ ᱤᱧ ᱜᱚᱴᱟᱣ ᱠᱟᱫᱟ᱾ ᱦᱮᱸ ᱵᱮᱴᱟ, ᱜᱩᱡᱽᱨᱟᱴ ᱠᱟᱹᱢᱤ ᱪᱟᱞᱟᱜ ᱮᱢ ᱜᱚᱴᱟᱣ ᱠᱟᱫ ᱠᱷᱟᱱ, ᱪᱮᱫ ᱞᱟᱹᱠᱛᱤ ᱮᱢ ᱵᱟᱵᱩ, ᱪᱮᱫ ᱞᱟᱹᱠᱛᱤ ᱵᱟᱹᱦᱩ ᱫᱚ? ᱜᱩᱡᱽᱨᱟᱴ ᱠᱟᱹᱢᱤ ᱜᱮ ᱦᱩᱱᱟᱹᱝ ᱞᱟᱦᱟ ᱛᱮᱢ ᱪᱟᱞᱟᱣ ᱠᱚᱜᱼᱟ᱾ ᱱᱚᱱᱛᱮ ᱠᱷᱚᱱ ᱨᱩᱣᱟᱹᱲ ᱦᱮᱡ ᱠᱟᱛᱮ ᱵᱟᱹᱦᱩ ᱡᱚᱝ ᱠᱷᱟᱱ ᱵᱟᱝ ᱜᱟᱱ ᱠᱚᱜ ᱛᱮ? ᱟᱪᱪᱷᱟ, ᱵᱮᱥ, ᱟᱢ ᱫᱚ ᱪᱟᱞᱟᱜ ᱮᱢ ᱜᱚᱴᱟᱣ ᱠᱟᱫᱟ, ᱟᱢ ᱫᱚᱢ ᱪᱟᱞᱟᱜ ᱜᱮᱭᱟ᱾ ᱛᱟᱦᱞᱮ ᱦᱮᱸᱭᱟ, ᱵᱟᱹᱦᱩ ᱫᱚ ᱚᱠᱚᱭ ᱟᱹᱥᱩᱞ ᱛᱟᱢᱟᱭ ᱵᱟᱹᱦᱩ? ᱚ, ᱵᱟᱵᱟ, ᱚᱱᱟ ᱠᱟᱛᱷᱟ᱾ ᱟᱨᱮ, ᱟᱢ ᱛᱚ ᱢᱮᱱᱟᱢᱟ, ᱟᱢ ᱟᱹᱥᱩᱞ ᱦᱟᱛᱟᱲᱮᱢ ᱥᱮ, ᱛᱟᱨᱯᱚᱨᱮ ᱱᱟᱜ ᱠᱷᱟᱱ ᱧᱮᱞ ᱦᱩᱭᱩᱜᱼᱟ᱾ ᱵᱟᱦ, ᱵᱟᱦ, ᱭᱟ ᱵᱮᱴᱟ, ᱵᱟᱦ, ᱟᱹᱰᱤ ᱠᱮᱴᱮᱡ ᱠᱟᱛᱷᱟ ᱛᱟᱢ᱾ ᱥᱟᱹᱨᱤᱜᱮ, ᱥᱟᱹᱨᱤᱜᱮ ᱱᱤᱝᱠᱟᱹ ᱦᱚᱲ ᱫᱚ ᱵᱚᱭᱮᱥ ᱟᱠᱟᱱ ᱦᱚᱲ ᱛᱚ᱾ ᱠᱤᱢᱤᱱ ᱦᱚᱸ ᱟᱹᱥᱩᱞᱮᱢ ᱟᱨ ᱦᱚᱯᱚᱱ ᱟᱹᱥᱩᱞ, ᱦᱚᱯᱚᱱ ᱨᱮ ᱜᱤᱫᱟᱹᱨ ᱯᱤᱫᱟᱹᱨ ᱠᱚᱦᱚᱸ ᱟᱹᱥᱩᱞ ᱠᱚ᱾ ᱚᱱᱟ ᱛᱮᱜᱮ ᱠᱚ ᱢᱮᱱᱟ ᱭᱟ ᱵᱮᱴᱟ, ᱚᱱᱟ ᱛᱮᱜᱮ ᱠᱚ ᱢᱮᱱᱟ, ᱚᱠᱛᱚ ᱩᱢᱮᱨ ᱨᱮᱜᱮ ᱵᱟᱹᱦᱩ ᱡᱟᱶᱟᱭ ᱫᱚ ᱵᱷᱟᱜᱮᱭᱟ᱾ ᱵᱟᱵᱟ, ᱱᱚᱣᱟ ᱠᱟᱛᱷᱟ ᱜᱮᱛᱚ ᱱᱟᱦᱟᱜ ᱨᱮᱱ ᱠᱩᱲᱤ ᱜᱤᱫᱟᱹᱨ ᱫᱚ ᱵᱟᱝ ᱠᱚ ᱵᱩᱡᱟ᱾ ᱠᱷᱟᱹᱞᱤ ᱡᱟᱶᱟᱭ ᱨᱮᱜᱮ ᱢᱚᱱᱮ ᱛᱟᱠᱚ᱾ ᱟᱨᱮ ᱵᱟᱵᱟ, ᱩᱱᱤ ᱡᱟᱶᱟᱭ ᱟᱢᱮ ᱡᱚᱢ ᱦᱚᱪᱚ ᱫᱟᱲᱮᱭᱟᱢᱟ ᱥᱮ ᱵᱟᱝ, ᱟᱹᱥᱩᱞ ᱫᱟᱲᱮᱭᱟᱢᱟᱭ ᱥᱮ ᱵᱟᱝ, ᱱᱚᱣᱟ ᱠᱚᱫᱚ ᱵᱟᱠᱚ ᱩᱭᱦᱟᱹᱨ ᱵᱷᱟᱵᱽᱱᱟ ᱠᱟᱹᱴᱤᱡ᱾ ᱚᱱᱟ ᱛᱮᱜᱮ ᱠᱚ ᱢᱮᱱᱟ ᱭᱟ ᱵᱮᱴᱟ, ᱠᱚᱢ ᱵᱚᱭᱮᱥ ᱨᱮ ᱵᱟᱯᱞᱟ ᱵᱤᱦᱟᱹ ᱫᱚ ᱮᱠᱟᱞ ᱜᱮ ᱵᱟᱝ ᱵᱷᱟᱜᱮᱭᱟ, ᱮᱠᱟᱞ ᱜᱮ ᱵᱟᱝ ᱵᱷᱟᱜᱮᱭᱟ᱾ ᱟᱨᱮ, ᱱᱮᱛᱟᱨ ᱢᱟ ᱵᱟᱧᱪᱟᱣ ᱨᱮᱱᱟᱜ ᱵᱷᱮᱞᱤᱰᱤᱴᱤ ᱜᱮ ᱠᱚᱢ ᱟᱠᱟᱱᱟ᱾ ᱠᱚᱢ ᱩᱢᱮᱨ ᱨᱮ ᱵᱟᱢ ᱵᱟᱹᱦᱩ ᱡᱟᱶᱟᱭ ᱞᱮᱱᱠᱷᱟᱱ ᱰᱟᱺᱜᱩᱣᱟᱹ ᱦᱚᱸᱢ ᱜᱚᱡ ᱤᱫᱤᱭᱟ᱾ ᱥᱟᱹᱨᱤᱜᱮ, ᱥᱟᱹᱨᱤᱜᱮ, ᱥᱮᱫᱟᱭ ᱨᱮ ᱵᱟᱹᱦᱩ ᱠᱤᱢᱤᱱ ᱫᱚᱠᱚ ᱩᱭᱦᱟᱹᱨᱚᱜ ᱠᱟᱱ ᱛᱟᱦᱮᱸᱫ, ᱡᱟᱶᱟᱭ ᱪᱮᱫ ᱞᱮᱠᱟᱛᱮ ᱦᱩᱭᱩᱜᱼᱟ᱾ ᱟᱨ ᱱᱮᱛᱟᱨ ᱨᱮ ᱠᱚᱲᱟ ᱜᱤᱫᱽᱨᱟᱹ ᱫᱚᱯᱮ ᱩᱭᱦᱟᱹᱨᱚᱜ ᱠᱟᱱᱟ, ᱤᱧ ᱵᱟᱹᱦᱩ ᱪᱮᱫ ᱞᱮᱠᱟᱛᱮ ᱦᱩᱭᱩᱜᱼᱟ? ᱵᱟᱵᱟ, ᱥᱟᱱᱟᱢᱟᱜ ᱩᱭᱦᱟᱹᱨ ᱵᱷᱟᱵᱽᱱᱟ ᱠᱟᱛᱮᱧ ᱧᱮᱞ ᱠᱮᱫᱟ, ᱟᱨ ᱱᱩᱭ ᱵᱟᱹᱦᱩ ᱫᱚ ᱵᱟᱝᱠᱷᱟᱱ ᱵᱟᱹᱧ ᱫᱚᱦᱚ᱾ ᱮ ᱵᱟ! ᱟᱢ ᱪᱟᱹᱵᱤᱢ ᱟᱹᱜᱩ ᱠᱮᱫᱮᱭᱟ, ᱤᱧ ᱵᱟᱯᱞᱟ ᱪᱷᱤᱸᱰᱟᱹᱣ ᱠᱟᱫ ᱵᱮᱱᱟ᱾ ᱱᱤᱛᱚᱜ ᱚᱠᱟ ᱴᱷᱮᱱ ᱪᱮᱫ ᱵᱟᱝ ᱜᱟᱱᱚᱜ ᱠᱟᱱ ᱛᱮ ᱢᱮᱱᱫᱟ ᱵᱟᱹᱦᱩ ᱫᱚ ᱵᱟᱹᱧ ᱫᱚᱦᱚᱭᱮᱭᱟ᱾ ᱵᱟᱵᱟ, ᱤᱧ ᱫᱚ ᱱᱩᱭ ᱵᱟᱹᱦᱩ ᱫᱚ ᱚᱠᱟ ᱞᱮᱠᱟ ᱪᱚᱧ ᱟᱹᱭᱠᱟᱹᱣᱮ ᱠᱟᱱᱟ, ᱚᱱᱟᱛᱮᱧ ᱢᱮᱱᱫᱟ ᱤᱧ ᱫᱚ ᱵᱟᱹᱧ ᱫᱚᱦᱚᱭᱟ᱾ ᱵᱟᱵᱟ, ᱢᱤᱫᱴᱮᱱ ᱵᱟᱝ᱾ ᱤᱧ ᱫᱚ ᱢᱤᱫᱴᱮᱱ ᱢᱟᱹᱡᱷᱤ ᱢᱟᱯᱟᱡᱷᱤ ᱦᱚᱲ ᱠᱟᱹᱱᱟᱹᱧ᱾ ᱛᱮᱦᱮᱧ ᱤᱧ ᱟᱢᱟᱜ ᱠᱟᱛᱷᱟᱧ ᱦᱮᱸ ᱵᱟᱛᱟᱣ ᱞᱮᱠᱷᱟᱱ, ᱤᱧ ᱱᱩᱠᱩ ᱟᱹᱛᱩ ᱦᱚᱲ ᱛᱩᱞᱩᱡ ᱢᱮᱫ ᱢᱩᱠᱷᱟᱹᱱ ᱫᱮᱠᱷᱟᱣᱤᱧ ᱪᱤᱠᱟᱹᱛᱮ? ᱛᱚᱵᱮ ᱤᱧ ᱫᱩᱧ ᱢᱮᱱᱟᱭᱟ ᱵᱮᱴᱟ, ᱵᱟᱹᱦᱩᱢ ᱟᱹᱜᱩ ᱠᱟᱫᱮ ᱢᱮᱱᱫᱟ ᱫᱚ ᱯᱩᱨᱟᱹ ᱦᱩᱭᱩᱜ ᱛᱟᱢᱟ᱾ ᱵᱟᱵᱟ, ᱟᱢᱮᱢ ᱞᱟᱹᱭᱫᱟ ᱢᱟᱹᱡᱷᱤ, ᱜᱚᱰᱮᱛ, ᱯᱟᱨᱟᱱᱤᱠ, ᱵᱷᱚᱠᱛᱚ, ᱚᱱᱠᱟ ᱢᱟ ᱥᱤᱧ ᱧᱤᱫᱟᱹ ᱵᱟᱹᱦᱩ ᱠᱚ ᱟᱹᱜᱩᱭᱮᱫ ᱠᱚᱣᱟ ᱟᱨ ᱠᱚ ᱤᱫᱤ ᱦᱚᱴᱚ ᱠᱟᱠᱚ ᱠᱟᱱᱟ᱾ ᱩᱱ ᱫᱚ ᱚᱠᱟ ᱨᱮᱠᱚ ᱛᱟᱦᱮᱱ ᱠᱟᱱᱟ ᱩᱱᱠᱩ ᱢᱟᱹᱡᱷᱤ, ᱯᱟᱨᱜᱟᱱᱟ, ᱵᱷᱚᱠᱛᱚ ᱠᱚᱫᱚ? ᱤᱧ ᱢᱤᱫᱴᱟᱝ ᱵᱟᱹᱦᱩ ᱵᱟᱝ ᱫᱚᱦᱚᱧ ᱢᱮᱱᱮᱫ ᱛᱮᱜᱮᱢ ᱞᱟᱹᱭᱫᱟ ᱵᱟᱝ ᱜᱟᱱᱚᱜᱼᱟ᱾ ᱞᱟᱹᱭᱟᱢ ᱠᱟᱹᱱᱟᱹᱧ ᱵᱟᱹᱧ ᱫᱚᱦᱚᱭᱟ᱾ ᱤᱧ ᱫᱚ ᱱᱤᱭᱟᱹ ᱜᱤᱧ ᱞᱟᱹᱭᱟᱢ ᱠᱟᱱᱟ, ᱱᱩᱭ ᱵᱟᱹᱦᱩ ᱫᱚᱢ ᱟᱹᱜᱩ ᱠᱟᱫᱮ ᱢᱮᱱᱫᱟ ᱫᱚ ᱫᱚᱦᱚᱭᱮ ᱦᱩᱭᱩᱜ ᱛᱟᱢᱟ᱾ ᱵᱟᱹᱧ ᱫᱚᱦᱚᱭᱟ᱾ ᱦᱩᱭᱩᱜ ᱛᱟᱢᱟ᱾ ᱟᱢ ᱫᱚ ᱪᱮᱫ ᱮᱢ ᱢᱚᱱᱮᱭᱟ? ᱟᱪᱪᱷᱟ, ᱟᱢ ᱫᱚ ᱪᱮᱫ ᱮᱢ ᱢᱚᱱᱮᱭᱮᱫ ᱠᱟᱱᱟ? ᱵᱟᱵᱟ ᱫᱚᱢ ᱜᱚᱡᱮᱭᱟ ᱥᱮ ᱪᱮᱫ? ᱜᱚᱡ ᱢᱟᱱᱮ ᱜᱚᱡ ᱠᱟᱛᱮ ᱠᱟᱛᱮᱧ ᱵᱷᱟᱸᱰᱟᱱ ᱪᱩᱠᱟᱹᱣ ᱩᱛᱟᱹᱨᱮᱭᱟ᱾ ᱚᱠᱟ ᱞᱮᱠᱟᱭ ᱢᱚᱱᱮ ᱠᱟᱱᱟ ᱱᱩᱭ? ᱟᱨᱮ, ᱟᱢ ᱱᱤᱛ ᱦᱚᱸ ᱱᱚᱣᱟ ᱚᱲᱟᱜ ᱨᱮᱢ ᱟᱹᱪᱩᱨ ᱵᱟᱲᱟᱭ ᱠᱟᱱᱟ ᱪᱤᱠᱟᱹᱛᱮ? ᱱᱚᱣᱟ ᱚᱲᱟᱜ ᱵᱟᱹᱜᱤ ᱠᱟᱛᱮ ᱫᱚ ᱥᱮᱱᱚᱜ ᱚᱠᱟᱛᱮ? ᱩᱱ ᱢᱟᱨᱟᱝ ᱵᱚᱥ ᱢᱚᱛᱟ ᱵᱟᱢ ᱧᱟᱢᱮᱫ ᱠᱷᱟᱱ ᱟᱭᱳ ᱵᱟᱵᱟ ᱚᱲᱟᱜ ᱜᱮ ᱪᱟᱞᱟᱜ ᱢᱮ᱾ ᱤᱧᱟᱹᱜ ᱢᱮᱱ ᱫᱚ, ᱟᱢᱮᱢ ᱟᱹᱜᱩ ᱠᱟᱫᱤᱧᱟ ᱢᱟᱱᱮ ᱟᱢ ᱜᱮ ᱤᱫᱤ ᱦᱚᱴᱚ ᱠᱟᱹᱧ ᱢᱮ᱾ ᱟᱪᱪᱷᱟ, ᱞᱟᱹᱭ ᱢᱮᱥᱮ, ᱫᱤᱱ ᱜᱮ ᱥᱮᱱᱚᱜ ᱠᱟᱛᱷᱟ ᱜᱮᱢ ᱢᱤᱛᱟᱹᱧ᱾ ᱤᱧᱟᱹᱜ ᱠᱟᱹᱭ ᱫᱚ ᱪᱮᱫ? ᱟᱢᱟᱜ ᱱᱚᱰᱮ ᱛᱟᱦᱮᱱ ᱜᱮ ᱦᱩᱭᱩᱜ ᱠᱟᱱᱟ ᱢᱟᱨᱟᱝ ᱠᱟᱹᱭ᱾ ᱱᱚᱣᱟ ᱤᱧᱟᱹᱜ ᱦᱚᱲᱢᱚ ᱨᱮ ᱡᱤᱣᱤ ᱛᱟᱦᱮᱱ ᱛᱮᱫᱚ ᱱᱚᱣᱟ ᱚᱲᱟᱜ ᱠᱷᱚᱱᱟᱜ ᱫᱚ ᱵᱟᱹᱧ ᱚᱰᱚᱠᱚᱜ ᱠᱟᱱᱟ᱾ ᱟᱨ ᱪᱮᱫ ᱮᱢ ᱪᱤᱠᱟᱹᱭᱮᱫᱟ? ᱪᱤᱠᱟᱹᱭ ᱢᱮ᱾ ᱪᱤᱠᱟᱹ ᱢᱟᱱᱮ? ᱫᱟᱞ ᱫᱟᱞ ᱛᱮᱞᱟᱝ ᱫᱟᱞ ᱩᱰᱩᱠ᱾ ᱪᱮᱫ ᱮᱢ ᱢᱮᱱ ᱠᱮᱫᱟ? ᱤᱧᱮᱢ ᱫᱟᱞᱤᱧᱟ? ᱫᱟᱞ ᱜᱤᱞᱟᱹᱧ ᱢᱮ ᱱᱟᱦᱚ᱾ ᱟᱨ ᱤᱧ ᱠᱷᱟᱱ ᱫᱚ ᱟᱲᱟᱜ ᱜᱚᱫ ᱠᱟᱢᱟ ᱵᱟᱝ? ᱟᱢ ᱫᱚ ᱟᱲᱟᱜ ᱠᱟᱹᱧ ᱢᱮ, ᱟᱲᱟᱜ ᱠᱟᱹᱧ ᱢᱮ᱾ ᱵᱟᱵᱟ! ᱩᱢᱮᱨ ᱨᱮ ᱥᱤᱞᱯᱤ ᱞᱮᱠᱟ ᱟᱞᱚᱢ ᱠᱟᱸᱰᱮ ᱵᱟᱲᱟᱭ ᱞᱟᱹᱭᱟᱢ ᱠᱟᱱᱟ᱾ ᱪᱮᱫ ᱢᱟᱹᱡᱷᱤ ᱵᱟᱠᱷᱳᱞ ᱠᱚ ᱵᱤᱱᱟᱹ ᱫᱟᱭ ᱫᱳᱥ ᱛᱮ ᱢᱟᱹᱡᱷᱤ ᱠᱤᱢᱤᱱ, ᱱᱚᱣᱟ ᱢᱟᱹᱡᱷᱤ ᱵᱟᱠᱷᱳᱞ ᱠᱷᱚᱱ ᱱᱩᱠᱩ ᱟᱛᱳ ᱦᱚᱲ ᱛᱩᱞᱩᱡ ᱢᱮᱫ ᱢᱩᱠᱷᱟᱱ ᱫᱮᱠᱷᱟᱣᱟᱭ ᱪᱤᱠᱟᱹᱛᱮ? ᱟᱹᱰᱤ ᱡᱳᱨ ᱛᱮ ᱫᱟᱜ ᱛᱮᱛᱟᱝ ᱤᱧ ᱠᱟᱱᱟ᱾ ᱮ ᱵᱟᱵᱟ᱾ ᱵᱟᱵᱟ, ᱟᱹᱞᱤᱧ ᱞᱤᱧ ᱨᱩᱣᱟᱹᱲ ᱦᱮᱡ ᱟᱠᱟᱱᱟ, ᱵᱟᱵᱟ᱾ ᱟᱹᱵᱤᱱ ᱫᱟᱹᱲ ᱯᱩᱸᱡᱤ ᱠᱟᱛᱮ ᱵᱮᱱ ᱨᱩᱣᱟᱹᱲ ᱦᱮᱡ ᱟᱠᱟᱱᱟ᱾ ᱟᱹᱞᱤᱧ ᱞᱤᱧ ᱨᱩᱣᱟᱹᱲ ᱦᱮᱡ ᱟᱠᱟᱱᱟ᱾ ᱦᱚᱯᱚᱱ ᱵᱮᱱ, ᱡᱟᱦᱟᱸ ᱛᱤᱱᱟᱹᱜ ᱫᱟᱞ ᱞᱤᱧ ᱛᱚᱞ ᱵᱤᱱᱟ, ᱟᱵᱮᱱ ᱵᱟᱹᱜᱤ ᱠᱟᱛᱮ, ᱵᱟᱹᱜᱤ ᱠᱟᱛᱮ ᱟᱹᱞᱤᱧ ᱫᱚ ᱵᱟᱵᱟᱞᱤᱧ ᱥᱮᱱᱚᱜᱼᱟ᱾ ᱦᱚᱯᱚᱱ ᱡᱟᱦᱟᱸ ᱛᱤᱱᱟᱹᱜ ᱫᱟᱞ ᱠᱚ ᱢᱮᱱᱟ ᱦᱩᱭᱩᱜ᱾ ᱱᱚᱣᱟ ᱢᱟᱹᱡᱷᱤ ᱵᱟᱠᱷᱳᱞ ᱟᱞᱚᱵᱤᱱ ᱧᱤᱨ ᱵᱟᱹᱜᱤᱭᱟ ᱟᱭᱳ, ᱟᱞᱚᱵᱤᱱ ᱧᱤᱨ ᱵᱟᱹᱜᱤᱭᱟ᱾ ᱮ ᱜᱚ, ᱟᱹᱰᱤ ᱡᱳᱨ ᱛᱮ ᱫᱟᱜ ᱛᱮᱛᱟᱝ ᱠᱟᱱᱟ᱾ ᱱᱚᱰᱮ ᱫᱩᱲᱩᱵ ᱡᱤᱨᱟᱹᱣ ᱫᱚ᱾ ᱤᱧ ᱫᱚ ᱚᱠᱟ ᱡᱚᱱᱚᱢ ᱨᱮ ᱪᱮᱫ ᱤᱧ ᱠᱟᱹᱭ ᱞᱮᱫ ᱛᱮ? ᱤᱧ ᱫᱚ ᱱᱚᱝᱠᱟᱱ ᱫᱚᱥᱟ ᱵᱮᱱ ᱦᱚᱪᱚ ᱠᱟᱱᱟ᱾ ᱠᱷᱚᱱ ᱜᱮ ᱱᱚᱝᱠᱟᱱ ᱫᱤᱱ, ᱜᱷᱟᱨᱚᱸᱡᱽ ᱨᱮᱱᱟᱜ ᱥᱩᱞᱩᱠ ᱥᱟᱹᱜᱟᱹᱭ ᱠᱤᱥᱤ ᱵᱤᱥᱤᱭᱮᱱᱟ᱾ ᱜᱷᱟᱨᱚᱸᱡᱽ ᱨᱮᱱᱟᱜ ᱥᱩᱞᱩᱠ ᱥᱟᱹᱜᱟᱹᱭ ᱪᱷᱤᱛᱤ ᱵᱤᱛᱤᱭᱮᱱᱟ᱾ ᱜᱚᱲᱚᱣᱟᱹᱧ ᱢᱮ, ᱪᱚᱞᱚ ᱴᱷᱟᱠᱟᱭᱮ᱾ ᱵᱟᱹᱧ ᱠᱟᱹᱢᱤ ᱫᱟᱲᱮᱭᱟᱜᱼᱟ, ᱵᱟᱹᱧ ᱠᱟᱹᱢᱤ ᱫᱟᱲᱮᱭᱟᱜᱼᱟ᱾ ᱟᱢ ᱫᱚ ᱵᱮᱥ ᱵᱮᱥ ᱢᱮᱱ ᱠᱟᱛᱮ ᱜᱟᱯᱟᱢ ᱟᱸᱡᱚᱢᱟ᱾ ᱡᱟᱦᱟᱸᱧ ᱢᱮᱛᱟᱫ ᱢᱮᱭᱟ, ᱪᱩᱯᱪᱟᱯ ᱚᱱᱟᱢ ᱠᱟᱹᱢᱤᱭᱟ᱾ ᱴᱷᱟᱠᱟᱭᱮᱢ, ᱪᱚᱞᱚ, ᱜᱚᱲᱚᱣᱟᱹᱧ ᱢᱮ᱾ ᱵᱟᱝᱟ ᱵᱮᱴᱟ, ᱵᱟᱝᱟ ᱵᱮᱴᱟ, ᱛᱮᱦᱮᱧ ᱫᱚ ᱵᱟᱹᱧ ᱠᱟᱹᱢᱤ ᱫᱟᱲᱮᱭᱟᱜᱼᱟ, ᱵᱟᱹᱧ ᱠᱟᱹᱢᱤ ᱫᱟᱲᱮᱭᱟᱜᱼᱟ᱾ ᱥᱟᱵᱟᱹᱧ ᱫᱚᱲᱦᱟ ᱠᱟᱛᱮ ᱞᱟᱹᱭᱟᱢ ᱠᱟᱹᱱᱟᱹᱧ, ᱴᱷᱟᱠᱟᱭᱮᱢ, ᱪᱚᱞᱚ, ᱜᱚᱲᱚᱣᱟᱹᱧ ᱢᱮ᱾ ᱵᱟᱝᱟ, ᱟᱵᱮᱱ ᱱᱚᱝᱠᱟ ᱛᱤᱥ ᱦᱚᱸ ᱵᱟᱵᱮᱱ ᱠᱟᱹᱢᱤ ᱫᱟᱲᱮᱭᱟᱜᱼᱟ, ᱛᱤᱥ ᱦᱚᱸ ᱵᱟᱝᱟ, ᱵᱟᱝᱟ᱾ ᱱᱚᱣᱟ ᱚᱲᱟᱜ ᱠᱷᱚᱱ ᱚᱰᱚᱠ ᱪᱟᱞᱟᱜ ᱢᱮ᱾ ᱪᱮᱫ ᱦᱩᱭᱩᱜ ᱠᱟᱱᱟ? ᱟᱵᱮᱱ ᱱᱚᱝᱠᱟ ᱠᱟᱛᱷᱟ ᱵᱮᱱ ᱢᱮᱱ ᱫᱟᱲᱮᱭᱟᱫᱟ ᱵᱟᱵᱟ? ᱟᱵᱮᱱ ᱫᱚ ᱥᱟᱹᱨᱤ ᱥᱤᱠᱷᱱᱟᱹᱛ ᱵᱮᱱ ᱮᱢᱟ ᱠᱚᱣᱟ᱾ ᱟᱵᱮᱱᱟᱜ ᱠᱟᱛᱷᱟ ᱛᱮ ᱱᱚᱣᱟ ᱟᱹᱛᱩ ᱚᱲᱟᱜ ᱡᱮᱣᱮᱫ ᱡᱤᱭᱟᱹᱲ ᱢᱮᱱᱟᱜᱼᱟ᱾ ᱛᱚᱵᱮ ᱠᱷᱟᱱ ᱪᱮᱫᱟᱜ ᱵᱮᱱ ᱛᱷᱤᱨ ᱮᱱᱟ ᱵᱟᱵᱟ? ᱞᱟᱹᱭ ᱵᱮᱱ ᱵᱟᱵᱟ, ᱞᱟᱹᱭ ᱵᱮᱱ᱾ ᱟᱵᱮᱱ ᱜᱮᱛᱚ ᱵᱟᱹᱲᱤᱡ ᱠᱟᱹᱢᱤ ᱠᱟᱱ ᱦᱚᱲ ᱠᱚ ᱥᱩᱞᱩᱠ ᱰᱟᱦᱟᱨ ᱛᱮᱵᱮᱱ ᱪᱟᱪᱚ ᱠᱚᱣᱟ᱾ ᱛᱮᱦᱮᱧ ᱚᱠᱚᱭᱟᱜ ᱫᱷᱚᱢᱚᱠ ᱫᱷᱚᱢᱠᱟᱣ ᱛᱮ ᱟᱵᱮᱱᱟᱜ ᱢᱚᱪᱟ ᱠᱷᱚᱱᱟᱜ ᱟᱲᱟᱝ ᱵᱟᱝ ᱩᱰᱩᱠᱚᱜ ᱠᱟᱱ ᱛᱟᱵᱮᱱᱟ ᱵᱟᱵᱟ? ᱞᱟᱹᱭ ᱵᱮᱱ ᱵᱟᱵᱟ, ᱞᱟᱹᱭ ᱵᱮᱱ᱾ ᱛᱮᱦᱮᱧ ᱪᱮᱫᱟᱜ ᱵᱮᱱ ᱛᱷᱤᱨ ᱮᱱᱟ? ᱵᱟᱵᱟ! ᱤᱧᱟᱹᱜ ᱫᱚ ᱱᱩᱱᱟᱹᱜ ᱜᱟᱱ ᱵᱤᱱᱛᱤ ᱵᱟᱠᱷᱮᱬ ᱟᱸᱡᱚᱢ ᱞᱮᱠᱟᱱᱟᱜ ᱤᱧᱟᱹᱜ ᱚᱠᱛᱚ ᱵᱟᱹᱱᱩᱜᱼᱟ᱾ ᱨᱟᱢ, ᱟᱢ ᱦᱚᱸ ᱱᱚᱣᱟ ᱚᱲᱟᱜ ᱨᱮ ᱢᱟᱹᱡᱷᱤ ᱜᱤᱨᱤ ᱫᱚ ᱵᱚᱱᱫᱚ ᱠᱟᱜ ᱢᱮ᱾ ᱜᱷᱟᱨᱚᱸᱡᱽ ᱨᱮᱱᱟᱜ ᱥᱩᱞᱩᱠ ᱥᱟᱹᱜᱟᱹᱭ ᱪᱷᱤᱛᱤ ᱵᱤᱛᱤᱭᱮᱱᱟ᱾ ᱜᱷᱟᱨᱚᱸᱡᱽ ᱨᱮᱱᱟᱜ ᱥᱩᱞᱩᱠ ᱥᱟᱹᱜᱟᱹᱭ ᱪᱷᱤᱛᱤ ᱵᱤᱛᱤᱭᱮᱱᱟ᱾ ᱜᱷᱟᱨᱚᱸᱡᱽ ᱨᱮᱱᱟᱜ ᱥᱩᱞᱩᱠ ᱥᱟᱹᱜᱟᱹᱭ ᱪᱷᱤᱛᱤ ᱵᱤᱛᱤᱭᱮᱱᱟ᱾ ᱚ, ᱛᱮᱧᱟᱝ, ᱫᱮᱞᱟ ᱱᱚᱛᱮ ᱜᱮ ᱫᱩᱲᱩᱵ ᱢᱮ᱾ ᱦᱮᱸ ᱵᱟ, ᱫᱩᱲᱩᱵ ᱟᱹᱞᱤᱧ, ᱫᱩᱲᱩᱵ ᱟᱹᱞᱤᱧ᱾ ᱵᱟᱵᱟ᱾ ᱫᱟᱫᱟᱢ ᱛᱟᱹᱠᱤᱱ ᱫᱚ ᱫᱟᱜ ᱟᱹᱜᱩ᱾ ᱵᱟᱵᱟ, ᱱᱤᱛᱚᱜ ᱜᱮᱞᱤᱧ ᱟᱹᱜᱩᱣᱟᱭ ᱠᱟᱱᱟ᱾ ᱛᱟᱦᱮᱱᱚ, ᱩᱱᱤ ᱥᱟᱶᱛᱮ ᱚᱠᱟ ᱥᱟᱹᱜᱟᱹᱭ ᱜᱮ ᱟᱞᱚᱧ ᱧᱮᱞ ᱧᱟᱢ ᱢᱟ, ᱵᱟᱠᱷᱟᱱ ᱵᱮᱥ ᱫᱚ ᱵᱟᱝ ᱦᱩᱭᱩᱜᱼᱟ᱾ ᱦᱮᱸ ᱦᱳ, ᱛᱮᱧᱟᱝ, ᱟᱨᱮ ᱦᱤᱡᱩᱜ ᱠᱟᱱᱟᱢ, ᱱᱮᱛᱟᱨ ᱫᱚ ᱦᱮᱞᱳ ᱡᱩᱜᱽ ᱠᱟᱱᱟ, ᱟᱫᱚ ᱠᱚᱢ ᱥᱮ ᱠᱚᱢ ᱠᱟᱹᱴᱤᱡ ᱫᱚ ᱦᱮᱞᱳ ᱟᱹᱧ ᱢᱮ᱾ ᱟᱢ ᱦᱚᱸ ᱥᱟᱹᱨᱤᱜᱮ ᱟᱡᱚᱵ ᱵᱮᱠᱛᱤ ᱠᱟᱱᱟᱢ ᱦᱳ, ᱟᱡᱚᱵ ᱵᱮᱠᱛᱤ ᱠᱟᱱᱟᱢ᱾ ᱦᱮᱸ ᱵᱟ᱾ ᱮ ᱡᱟᱶᱟᱭ᱾ ᱦᱮᱸ ᱵᱟ᱾ ᱢᱮᱱᱫᱟᱞᱤᱧ, ᱚᱠᱟ ᱵᱤᱱ ᱪᱟᱞᱟᱣ ᱞᱮᱱᱟ ᱥᱮ ᱱᱚᱰᱮ? ᱱᱟ ᱫᱟ, ᱛᱤ ᱡᱟᱸᱜᱟ ᱠᱚ ᱟᱹᱨᱩᱵ ᱯᱷᱟᱨᱪᱟ ᱦᱩᱭ᱾ ᱮ ᱡᱟᱶᱟᱭ᱾ ᱵᱮᱥᱚᱜ ᱠᱟᱱᱟᱭ ᱪᱮ? ᱦᱮᱸ ᱵᱟ᱾ ᱢᱮᱱᱫᱟᱞᱤᱧ, ᱚᱠᱟ ᱵᱤᱱ ᱪᱟᱞᱟᱣ ᱞᱮᱱᱟ ᱥᱮ ᱱᱚᱰᱮ ᱵᱤᱱ ᱦᱤᱡᱩᱜ ᱠᱟᱱᱟ? ᱪᱟᱞᱟᱣ ᱫᱚ ᱵᱟᱹᱱᱩᱜᱼᱟ, ᱟᱵᱚ ᱵᱞᱚᱠ ᱞᱤᱧ ᱪᱟᱞᱟᱣ ᱞᱮᱱᱟ, ᱵᱤᱰᱤᱳ ᱰᱮᱯᱩᱴᱮᱥᱚᱱ ᱛᱟᱦᱮᱸ ᱠᱟᱱᱟ, ᱯᱷᱮᱠ ᱮᱥᱴᱤ ᱵᱤᱨᱩᱫᱷ᱾ ᱟᱪᱪᱷᱟ᱾ ᱟᱫᱚ ᱚᱱᱟᱜᱮ ᱵᱤᱰᱤᱳ ᱥᱟᱦᱮᱵ ᱫᱟᱹᱵᱤ ᱥᱟᱠᱟᱢ ᱠᱚᱞᱮ ᱪᱟᱞ ᱵᱟᱲᱟ ᱦᱚᱴᱚ ᱟᱫᱮᱭᱟ᱾ ᱤᱧ ᱫᱚ ᱟᱯᱮ ᱵᱟᱵᱟ ᱛᱟᱠᱚᱧ ᱤᱫᱤ ᱛᱚᱨᱟ᱾ ᱦᱮᱸ᱾ ᱤᱱᱠᱟᱹ ᱠᱟᱛᱮ ᱦᱮᱡ ᱫᱚ᱾ ᱛᱟᱦᱞᱮ ᱦᱮᱸ ᱵᱟ, ᱯᱚᱨᱚᱵᱽ ᱨᱮ ᱵᱟᱵᱤᱱ ᱦᱮᱡ ᱞᱮᱱᱟ, ᱪᱮᱫ ᱠᱚᱵᱤᱱ ᱠᱟᱢ ᱠᱟᱡᱽ ᱮᱫᱟ? ᱠᱟᱹᱢᱤ ᱫᱚ ᱵᱟᱝ, ᱵᱚᱨᱚ ᱦᱩᱲᱩ ᱠᱚ ᱦᱚᱯᱚᱱ ᱮᱨᱟᱢ ᱦᱮᱲᱦᱮᱫ ᱵᱟᱲᱟᱭᱮᱫ ᱛᱟᱦᱮᱸᱫ᱾ ᱚ᱾ ᱚᱱᱠᱟ ᱫᱚ ᱵᱟᱹᱞᱤᱧ ᱦᱮᱡ ᱫᱟᱲᱮᱭᱟᱜᱼᱟ᱾ ᱦᱮᱸ, ᱛᱟᱦᱞᱮ ᱢᱮᱱᱫᱟᱹᱧ ᱚᱲᱟᱜ ᱠᱚᱫᱚ ᱱᱟᱯᱟᱭ ᱜᱮᱛᱚ? ᱟᱨ ᱦᱮᱸ ᱵᱟ, ᱦᱚᱯᱚᱱ ᱮᱨᱟ ᱫᱚ ᱱᱟᱯᱟᱭ ᱜᱮ ᱢᱮᱱᱟᱭᱟ ᱛᱚ? ᱱᱟᱯᱟᱭ ᱜᱮ ᱢᱮᱱᱟᱭᱟ, ᱦᱮᱸ ᱵᱟ, ᱱᱟᱯᱟᱭ ᱜᱮ ᱢᱮᱱᱟᱭᱟ᱾ ᱦᱮᱸ, ᱱᱟᱯᱟᱭ ᱜᱮ, ᱱᱟᱯᱟᱭ ᱜᱮ ᱵᱟ᱾ ᱦᱮᱸ᱾ ᱡᱚᱛᱚ ᱜᱮ ᱱᱤᱭᱟᱹ ᱥᱚᱢᱚᱭ ᱫᱚᱞᱮ ᱱᱟᱯᱟᱭ ᱜᱮᱭᱟ᱾ ᱟᱪᱪᱷᱟ, ᱟᱪᱪᱷᱟ᱾ ᱢᱮᱱ ᱮᱫᱟᱞᱤᱧ, ᱦᱮᱸ ᱵᱟ? ᱦᱮᱸ᱾ ᱛᱟᱦᱞᱮ ᱟᱯᱮ ᱠᱚᱫᱚ ᱯᱮ ᱱᱟᱯᱟᱭ ᱜᱮᱭᱟ ᱛᱚ? ᱮ ᱵᱟ᱾ ᱟᱞᱮ ᱫᱚ ᱫᱚᱢᱮ ᱱᱟᱯᱟᱭ ᱫᱚ ᱵᱟᱹᱱᱩᱜ ᱞᱮᱭᱟ ᱵᱟ᱾ ᱟᱫᱚ? ᱟᱞᱮ ᱫᱚ ᱱᱚᱜᱼᱚ ᱱᱚᱝᱠᱟ ᱟᱞᱮ ᱫᱚ ᱥᱟᱨᱟ ᱠᱷᱚᱱ ᱠᱟᱹᱭᱡᱟᱹ ᱠᱷᱟᱹᱯᱟᱹᱨᱤ ᱠᱟᱱ᱾ ᱟᱫᱚ ᱪᱮᱫ ᱠᱚ ᱵᱟᱝ ᱜᱟᱱᱚᱜ ᱠᱟᱱ ᱛᱟᱯᱮ? ᱮ ᱵᱟ, ᱦᱚᱯᱚᱱᱤᱧ ᱟᱨ ᱠᱤᱢᱤᱱᱤᱧ ᱜᱮ ᱪᱮᱫ ᱠᱚᱪᱚᱝ ᱵᱟᱝ ᱜᱟᱱᱚᱜ ᱠᱟᱱ ᱠᱷᱟᱹᱛᱤᱨ ᱟᱹᱞᱤᱧ ᱫᱚ ᱥᱟᱨᱟ ᱠᱷᱚᱱ ᱠᱟᱹᱭᱛᱤ ᱠᱷᱟᱹᱯᱟᱹᱨᱤ ᱠᱟᱱ ᱵᱷᱮᱫ ᱨᱮᱜᱮ ᱞᱮ ᱛᱟᱦᱮᱱ ᱠᱟᱱᱟ, ᱪᱷᱟᱭ ᱠᱷᱟᱭ ᱪᱷᱟᱭ᱾ ᱟᱫᱚ ᱪᱮᱫ ᱟᱵᱮᱱ ᱫᱚ ᱪᱮᱫ ᱦᱚᱸ ᱵᱟᱵᱮᱱ ᱢᱮᱛᱟ ᱠᱤᱱ ᱠᱟᱱᱟ ᱥᱮ? ᱮ ᱵᱟ, ᱪᱮᱫ ᱞᱤᱧ ᱢᱮᱛᱟ ᱠᱤᱱᱟᱹ? ᱢᱮᱱ ᱠᱟᱛᱮ ᱱᱚᱣᱟ ᱟᱹᱞᱤᱧᱟᱜ ᱠᱟᱛᱷᱟ ᱠᱤᱱ ᱟᱸᱡᱚᱢᱮᱫ ᱛᱮ? ᱮ ᱵᱟ, ᱠᱤᱱ ᱟᱸᱡᱚᱢ ᱠᱟᱛᱮ᱾ ᱚ, ᱟᱪᱪᱷᱟ, ᱟᱪᱪᱷᱟ, ᱟᱪᱪᱷᱟ᱾ ᱠᱟᱛᱷᱟ ᱫᱚ ᱛᱟᱦᱞᱮ ᱚᱱᱠᱟ ᱠᱟᱱᱟ᱾ ᱦᱮᱸ ᱫᱟ, ᱯᱚᱨᱟᱱ? ᱦᱮᱸ, ᱛᱮᱧᱟᱝ᱾ ᱢᱮᱱᱫᱟᱹᱧ, ᱢᱤᱥᱨᱟᱧ ᱪᱮᱫ ᱮ ᱫᱳᱥ ᱮᱫᱟ? ᱢᱤᱥᱨᱟᱧ ᱪᱮᱫ ᱩᱱᱟᱹᱜ ᱮ ᱫᱳᱥ ᱮᱫ ᱛᱮ ᱩᱱᱟᱹᱜ ᱮᱢ ᱫᱟᱞ ᱛᱚᱞᱮ ᱠᱟᱱᱟ? ᱛᱮᱧᱟᱝ, ᱤᱧ ᱛᱚᱢ ᱵᱟᱲᱟᱭᱟ ᱞᱚᱞᱚ ᱢᱟᱭᱟᱝ ᱮᱛᱟᱝ ᱦᱟᱛᱟᱝ ᱠᱚᱲᱟ ᱠᱟᱹᱱᱟᱹᱧ᱾ ᱫᱳᱥ ᱨᱤᱧ ᱧᱟᱢ ᱞᱮᱠᱷᱟᱱ ᱚᱠᱚᱭ ᱦᱚᱸ ᱵᱟᱹᱧ ᱟᱲᱟᱜ ᱠᱟᱭᱟ᱾ ᱦᱮᱸ ᱦᱳ, ᱚᱱᱟ ᱫᱚ ᱴᱷᱤᱠ ᱠᱟᱛᱷᱟ ᱜᱮᱢ ᱢᱮᱱᱮᱫᱼᱟ᱾ ᱢᱮᱱᱟ ᱠᱟᱛᱷᱟ ᱨᱮ ᱵᱟᱠᱚ ᱢᱮᱱᱟ, ᱪᱟᱛᱚᱢ ᱫᱚ ᱫᱟᱜ ᱚᱠᱛᱚ ᱥᱟᱵ ᱞᱮᱠᱷᱟᱱ ᱜᱮ ᱵᱩᱡᱩᱜᱼᱟ, ᱚᱱᱟ ᱪᱟᱛᱚᱢ ᱠᱷᱚᱱ ᱚᱠᱟ ᱠᱚᱨᱮ ᱛᱤᱱᱟᱹᱜ ᱜᱟᱱ ᱚᱲᱮᱡ ᱢᱮᱱᱟᱜᱼᱟ ᱢᱮᱱᱛᱮ᱾ ᱮᱢᱱᱤ ᱪᱮᱛᱟᱱ ᱧᱮᱞ ᱛᱮᱫᱚ ᱵᱟᱢ ᱵᱩᱡᱽ ᱫᱟᱲᱮᱭᱟᱜᱼᱟ᱾ ᱛᱮᱧᱟᱝ, ᱤᱧ ᱛᱚᱧ ᱞᱟᱹᱭᱟᱫ ᱢᱮᱭᱟ, ᱫᱳᱥ ᱨᱤᱧ ᱧᱟᱢ ᱞᱮᱠᱷᱟᱱ ᱴᱚᱴᱚᱨ ᱨᱮ ᱪᱟᱸᱫᱚ ᱵᱚᱸᱜᱟ ᱦᱚᱸ ᱵᱟᱹᱧ ᱟᱲᱟᱜ ᱠᱟᱭᱟ᱾ ᱦᱮᱸ ᱫᱟ, ᱱᱚᱰᱮ ᱧᱮᱞ ᱠᱮᱫ ᱢᱮ, ᱢᱤᱥᱨᱟᱧ ᱮᱢ ᱜᱚᱦᱚᱲ ᱩᱰᱩᱠ ᱠᱟᱭ ᱠᱟᱱᱟ, ᱢᱤᱥᱨᱟᱧ ᱮᱢ ᱨᱟᱫᱲᱟ ᱩᱰᱩᱠ ᱠᱟᱱᱟ᱾ ᱛᱚ ᱪᱮᱫ ᱛᱟᱭ ᱫᱳᱥ? ᱢᱤᱥᱨᱟᱧ ᱪᱮᱫ ᱛᱟᱭ ᱫᱳᱥ? ᱫᱳᱥᱮᱢ ᱟᱸᱡᱚᱢᱟ, ᱤᱧ ᱫᱳᱥ ᱤᱧ ᱞᱟᱹᱭᱟᱢ ᱠᱟᱱᱟ᱾ 1 ᱱᱚᱢᱵᱚᱨ ᱦᱩᱭᱩᱜ ᱠᱟᱱᱟ ᱟᱲᱤᱭᱟ ᱵᱟᱹᱥᱤᱭᱟᱹᱢ ᱮ ᱵᱮᱨᱮᱫᱟ᱾ ᱫᱚᱥᱟᱨ ᱦᱩᱭᱩᱜ ᱠᱟᱱᱟ ᱫᱟᱠᱟ ᱩᱛᱩ ᱪᱮᱫ ᱦᱚᱸ ᱵᱟᱭ ᱤᱥᱤᱱᱟ᱾ ᱛᱮᱥᱟᱨ ᱨᱮ ᱦᱩᱭᱩᱜ ᱠᱟᱱᱟ ᱜᱚᱴᱟ ᱠᱩᱞᱦᱤ ᱫᱟᱬᱟᱱᱟ᱾ ᱯᱩᱱ ᱨᱮ ᱦᱩᱭᱩᱜ ᱠᱟᱱᱟ ᱢᱤᱫ ᱯᱚᱦᱚᱨ ᱨᱮ ᱛᱩᱯᱩᱱᱟ᱾ ᱢᱚᱬᱮ ᱨᱮ ᱦᱩᱭᱩᱜ ᱠᱟᱱᱟ ᱥᱟᱨᱟ ᱫᱤᱱ ᱢᱳᱵᱟᱭᱤᱞ ᱮ ᱩᱭᱩᱝ ᱠᱟᱜᱼᱟ᱾ ᱱᱚᱝᱠᱟᱱᱟᱜ ᱜᱟᱫᱟ ᱜᱟᱫᱟ ᱫᱳᱥ ᱢᱮᱱᱟᱜ ᱛᱤᱧᱟ, ᱜᱟᱫᱟ ᱜᱟᱫᱟ ᱫᱳᱥ ᱢᱮᱱᱟᱜᱼᱟ᱾ ᱫᱟᱫᱟ, ᱚᱱᱟ ᱠᱚᱫᱚ ᱡᱚᱛᱚ ᱮᱲᱮ ᱠᱟᱛᱷᱟ ᱠᱟᱱᱟ ᱫᱟᱫᱟ, ᱡᱚᱛᱚ ᱮᱲᱮ ᱠᱟᱛᱷᱟ ᱠᱟᱱᱟ᱾ ᱠᱷᱟᱹᱞᱤ ᱛᱮᱜᱮ ᱱᱚᱣᱟ ᱚᱲᱟᱜ ᱠᱷᱚᱱᱮ ᱞᱟᱜᱟ ᱩᱰᱩᱠ ᱠᱟᱹᱧ ᱠᱟᱱᱟ᱾ ᱵᱟᱰᱟᱭ ᱜᱤᱭᱟᱹᱧ ᱫᱟᱫᱟ, ᱥᱟᱱᱟᱢ ᱟᱭᱳ ᱵᱟᱵᱟ ᱜᱮ ᱠᱩᱲᱤ ᱜᱤᱫᱟᱹᱨ ᱡᱟᱱᱟᱢ ᱫᱚ ᱵᱟᱠᱚ ᱠᱩᱥᱤᱭᱟᱜᱼᱟ᱾ ᱟᱨ ᱱᱚᱛᱮ ᱵᱟᱹᱦᱩ ᱠᱤᱢᱤᱱ ᱫᱚᱠᱚ ᱯᱟᱸᱡᱟ ᱠᱚᱣᱟ, ᱵᱟᱹᱦᱩ ᱠᱤᱢᱤᱱ ᱫᱚᱠᱚ ᱯᱟᱸᱡᱟ ᱠᱚᱣᱟ᱾ ᱦᱚᱸ ᱢᱟᱹᱭ, ᱟᱢ ᱫᱚ ᱟᱹᱰᱤ ᱥᱟᱹᱨᱤᱭᱟᱜ ᱜᱮᱢ ᱞᱟᱹᱭ ᱠᱟᱜᱼᱟ ᱢᱟᱹᱭ, ᱟᱢ ᱫᱚ ᱟᱹᱰᱤ ᱥᱟᱹᱨᱤ ᱠᱟᱛᱷᱟ ᱜᱮᱢ ᱞᱟᱹᱭ ᱠᱟᱜᱼᱟ᱾ ᱢᱮᱱᱠᱷᱟᱱ ᱫᱤᱥᱟᱹᱭ ᱢᱮᱥᱮ ᱢᱟᱹᱭ, ᱛᱮᱦᱮᱧ ᱠᱷᱚᱱ ᱯᱮ ᱯᱩᱱ ᱥᱮᱨᱢᱟ ᱢᱟᱲᱟᱝ ᱱᱩᱭ ᱵᱚᱢ ᱵᱚᱞᱴᱮ ᱤᱨᱤᱞᱤᱧ ᱠᱚᱲᱟ ᱡᱚᱠᱷᱚᱱ ᱱᱚᱣᱟ ᱚᱲᱟᱜ ᱛᱮ ᱟᱹᱜᱩ ᱠᱮᱫ ᱢᱮᱭᱟ, ᱤᱧ ᱛᱤᱱᱟᱹᱜ ᱠᱟᱛᱮᱧ ᱢᱮᱛᱟᱢ ᱢᱮ ᱛᱟᱦᱮᱸᱫ, ᱮ ᱢᱟᱹᱭ, ᱱᱚᱜᱼᱚᱭ 7, 8 ᱨᱮᱵᱮᱱ ᱯᱟᱲᱦᱟᱜ ᱠᱟᱱᱟ, ᱟᱵᱮᱱᱟᱜ ᱫᱚ ᱥᱚᱝᱥᱟᱨ ᱨᱮᱱᱟᱜ ᱩᱢᱮᱨ ᱟᱹᱣᱨᱤᱭᱟᱜᱼᱟ, ᱠᱟᱹᱴᱤᱡ ᱯᱟᱲᱦᱟᱣ ᱞᱮᱱ ᱵᱮᱱ, ᱛᱟᱨᱯᱚᱨᱮ ᱱᱟ ᱦᱳᱭ ᱥᱚᱝᱥᱟᱨ ᱠᱷᱟᱡ ᱵᱮᱱ ᱥᱚᱝᱥᱟᱨᱟ᱾ ᱵᱟᱦ, ᱵᱟᱝᱛᱮ ᱵᱟᱢ ᱟᱸᱡᱚᱢ ᱞᱮᱫᱟ, ᱡᱮᱢᱚᱱ ᱫᱩᱱᱤᱭᱟᱹ ᱨᱮ ᱡᱟᱶᱟᱭ ᱜᱮᱠᱚ ᱪᱟᱵᱟᱭᱮᱱ ᱞᱮᱠᱟᱢ ᱟᱹᱭᱠᱟᱹᱣ ᱠᱮᱫᱟ᱾ ᱠᱷᱟᱹᱞᱤ ᱢᱮᱱ ᱠᱮᱫᱟ, "ᱱᱩᱭ ᱪᱷᱟᱹᱲᱤ ᱵᱟᱹᱧ ᱵᱟᱧᱪᱟᱜᱼᱟ, ᱱᱩᱭ ᱪᱷᱟᱹᱲᱤ ᱵᱟᱹᱧ ᱵᱟᱧᱪᱟᱜᱼᱟ, ᱚᱠᱟᱨᱮ ᱵᱟᱭ ᱫᱚᱦᱚ ᱞᱤᱧ ᱠᱷᱟᱱ ᱡᱚᱢ ᱜᱩᱡᱩᱜ ᱟᱹᱧ, ᱯᱟᱹᱥᱤ ᱜᱩᱡᱩᱜ ᱟᱹᱧ᱾" ᱟᱨ ᱱᱤᱛᱚᱜ ᱫᱚ ᱟᱵᱮᱱᱟᱜ ᱜᱮ ᱟᱨᱚ ᱪᱮᱫ ᱠᱚᱪᱚ ᱵᱟᱝ ᱜᱟᱱᱚᱜ ᱠᱟᱱᱟ᱾ ᱟᱪᱪᱷᱟ, ᱤᱧ ᱫᱚ ᱪᱮᱫ ᱮ ᱫᱳᱥ ᱫᱟ ᱢᱤᱥᱨᱟᱧ? ᱪᱮᱫ ᱮ ᱫᱳᱥ ᱮ ᱛᱩᱞᱟᱹᱢ ᱫᱟᱞ ᱛᱚᱞᱮ ᱠᱟᱱᱟ? ᱛᱮᱧᱟᱝ, ᱱᱚᱜᱼᱚᱭ ᱧᱮᱞ ᱢᱮ, ᱵᱟᱯᱞᱟ ᱠᱟᱛᱮ ᱟᱹᱞᱤᱧ ᱱᱩᱱᱟᱹᱜ ᱥᱮᱨᱢᱟ ᱞᱤᱧ ᱦᱩᱭᱩᱜ ᱠᱟᱱᱟ, ᱱᱤᱛ ᱫᱷᱟᱹᱵᱤᱡ ᱛᱮ ᱨᱮᱦᱚᱸ ᱟᱹᱞᱤᱧ ᱨᱮᱱ ᱜᱤᱫᱟᱹᱨ ᱯᱤᱫᱟᱹᱨ ᱵᱟᱹᱱᱩᱜ ᱠᱚ ᱛᱟᱹᱞᱤᱧᱟ᱾ ᱱᱚᱣᱟ ᱞᱟᱹᱭ ᱛᱮᱫᱚ ᱟᱭᱢᱟ ᱫᱷᱟᱣ ᱟᱭᱢᱟ ᱰᱟᱠᱛᱟᱨ ᱴᱷᱮᱱ ᱞᱤᱧ ᱥᱮᱱ ᱮᱱᱟ᱾ ᱰᱟᱠᱛᱟᱨ ᱨᱤᱯᱳᱨᱴ ᱚᱛᱮ ᱦᱚᱸ ᱫᱳᱥ ᱫᱚ ᱟᱢᱟᱜ ᱜᱮ ᱧᱮᱞᱚᱜ ᱠᱟᱱ ᱫᱚ᱾ ᱟᱨ ᱛᱮᱧᱟᱝ, ᱟᱨᱮ, ᱫᱳᱥ ᱫᱚ ᱱᱩᱭᱟᱜ ᱫᱚ ᱵᱟᱝ ᱠᱟᱱᱟ᱾ ᱫᱳᱥ ᱫᱚ ᱦᱩᱭᱩᱜ ᱠᱟᱱᱟ ᱤᱧᱟᱹᱜ ᱱᱟᱭᱟᱨ ᱨᱮᱭᱟᱜ ᱫᱳᱥ᱾ ᱡᱚᱛᱚ ᱮᱲᱮ ᱠᱟᱛᱷᱟ ᱠᱟᱱᱟ ᱫᱟᱫᱟ, ᱡᱚᱛᱚ ᱮᱲᱮ ᱠᱟᱛᱷᱟ ᱠᱟᱱᱟ᱾ ᱟᱪᱪᱷᱟ ᱢᱟᱹᱭ, ᱟᱯᱮ ᱪᱩᱯ ᱪᱟᱯ ᱛᱷᱤᱨ ᱞᱮᱱ ᱥᱮ, ᱛᱷᱤᱨ ᱞᱮᱱ ᱢᱮ᱾ ᱟᱪᱪᱷᱟ ᱦᱮᱸᱫᱟ, ᱟᱨ ᱚᱠᱚᱭ ᱪᱮᱫ ᱠᱚ ᱢᱮᱛᱟᱢ ᱠᱟᱱᱟ? ᱟᱨ ᱚᱠᱚᱭ ᱪᱮᱫ ᱠᱚ ᱢᱮᱱ ᱮᱫᱟ? ᱤᱧ ᱡᱟᱱᱮ ᱵᱟ ᱦᱳ, ᱚᱲᱟᱜ ᱨᱮᱫᱚ ᱢᱮᱱᱟᱜ ᱯᱮᱭᱟ ᱥᱮ ᱵᱟᱝᱟ? ᱚᱠᱚᱭ ᱠᱟᱱᱟ ᱯᱮ ᱦᱳ? ᱫᱮᱞᱟ ᱱᱟᱛᱮ ᱜᱮ ᱵᱚᱞᱚ ᱦᱤᱡᱩᱜ ᱯᱮ, ᱫᱮᱞᱟ ᱱᱟᱛᱮ ᱜᱮ ᱵᱚᱞᱚ ᱦᱤᱡᱩᱜ ᱯᱮ, ᱫᱮᱞᱟ᱾ ᱱᱟᱛᱮ ᱜᱮ ᱵᱚᱞᱚ ᱦᱤᱡᱩᱜ ᱯᱮ᱾ ᱦᱟᱹᱨᱤ, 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 ᱪᱩᱯ, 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 ᱪᱩᱯ᱾ ᱮ ᱛᱮᱧᱟᱝ, ᱤᱧ ᱠᱟᱱ ᱜᱤᱭᱟᱹᱧ᱾ ᱮ, ᱢᱟ ᱚᱱᱟ ᱯᱟᱨᱠᱚᱢ ᱴᱷᱮᱱ᱾ ᱦᱮᱸ? ᱦᱮᱸ, ᱪᱩᱯ, ᱪᱩᱯ᱾ ᱮ ᱜᱚ᱾ ᱟᱨ ᱡᱩᱝᱜᱩᱞᱤᱧ ᱮ ᱵᱟᱹᱵᱩ᱾ ᱮ ᱜᱚ᱾ ᱦᱚᱸ ᱵᱟ᱾ ᱦᱚᱸ ᱵᱟ, ᱱᱤᱛᱚᱜ ᱜᱮᱞᱤᱧ ᱟᱹᱜᱩᱣᱟᱭ ᱠᱟᱱᱟ᱾ ᱦᱮᱸ ᱦᱳ᱾ ᱦᱮᱸ? ᱚᱠᱟ ᱥᱮᱫ ᱮᱢ ᱪᱟᱞᱟᱣ ᱞᱮᱱᱟ ᱥᱮ ᱱᱚᱰᱮ ᱜᱮᱢ ᱦᱤᱡᱩᱜ ᱠᱟᱱᱟ? ᱦᱮᱸ ᱛᱮᱧᱟᱝ, ᱤᱧ ᱫᱚ ᱦᱚᱞᱟ ᱢᱟᱫᱷᱮᱨ ᱤᱧ ᱩᱰᱩᱠ ᱠᱟᱱᱟ᱾ ᱦᱚᱸ᱾ ᱟᱫᱚᱧ ᱢᱮᱱᱫᱟ, ᱦᱟᱯᱮ, ᱱᱤᱭᱟᱹ ᱛᱟᱠ ᱨᱮ ᱠᱟᱹᱴᱤᱡ ᱛᱮᱧᱟᱝ ᱛᱟᱠᱚ ᱦᱤᱨᱤ ᱛᱚᱨᱟ ᱠᱚᱣᱟ, ᱦᱳᱭ, ᱱᱚᱝᱠᱟ ᱠᱟᱛᱮᱧ ᱦᱤᱡᱩᱜ ᱠᱟᱱᱟ᱾ ᱦᱳᱭ᱾ ᱟᱯᱮ ᱢᱟ ᱦᱤᱨᱤ ᱦᱚᱸ ᱵᱟᱯᱮ ᱪᱟᱞᱟᱜ᱾ ᱦᱮᱸ ᱦᱳ᱾ ᱟᱨ ᱱᱚᱣᱟ ᱦᱤᱨᱤ ᱦᱤᱯᱨᱤ ᱵᱟᱝ ᱛᱮ ᱯᱮᱲᱟ ᱢᱟ ᱟᱫᱚᱜ ᱠᱟᱱ ᱱᱟ, ᱛᱤ ᱡᱟᱸᱜᱟ ᱠᱚ᱾ ᱦᱮᱸ, ᱦᱳᱭ᱾ ᱛᱟᱦᱞᱮ ᱚᱲᱟᱜ ᱠᱚᱨᱮ ᱠᱟᱢ ᱠᱟᱡᱽ ᱠᱚᱫᱚ? ᱠᱟᱢ ᱠᱟᱡᱽ ᱠᱚᱫᱚ ᱛᱤᱧᱟ, ᱟᱞᱮ ᱫᱚ ᱱᱤᱭᱟᱹ ᱥᱤᱛᱩᱝ ᱠᱟᱢ ᱠᱟᱡᱽ ᱠᱚᱫᱚ ᱢᱮᱛᱟᱢ ᱠᱟᱱᱟ, ᱟᱞᱮ ᱫᱚ ᱚᱱᱟ ᱢᱟᱛᱠᱚᱢ ᱠᱚ ᱫᱚᱢᱮ ᱧᱩᱨᱩᱜ ᱠᱟᱱᱟ᱾ ᱚ᱾ ᱚᱱᱟ ᱠᱚᱜᱮ ᱦᱟᱞᱟᱝ ᱵᱟᱲᱟ᱾ ᱚ᱾ ᱛᱟᱦᱞᱮ ᱚᱲᱟᱜ ᱠᱚᱨᱮ ᱫᱚᱯᱮ ᱱᱟᱭ ᱱᱟᱯᱟᱭ ᱵᱟᱲᱟ ᱜᱮᱭᱟ ᱛᱚ? ᱛᱤᱧᱟ, ᱟᱞᱮ ᱫᱚᱞᱮ ᱱᱟᱯᱟᱭ ᱵᱟᱲᱟ ᱜᱮᱭᱟ ᱚᱲᱟᱜ ᱠᱚᱨᱮ ᱫᱚ᱾ ᱢᱮᱱᱫᱟᱹᱧ, ᱟᱯᱮ ᱯᱮ ᱱᱟᱯᱟᱭ ᱵᱟᱲᱟ ᱜᱮᱭᱟ ᱛᱚ? ᱮ ᱦᱳ, ᱟᱞᱮ ᱦᱚᱸᱞᱮ ᱱᱟᱯᱟᱭ ᱵᱟᱲᱟ ᱜᱮᱭᱟ᱾ ᱟᱨ ᱱᱟᱯᱟᱭ ᱛᱟᱦᱮᱱ ᱠᱷᱟᱡ ᱜᱮ ᱱᱟᱯᱟᱭ᱾ ᱢᱟ ᱡᱟᱸᱜᱟ ᱠᱚ ᱫᱟᱜ ᱡᱚᱝ᱾ ᱦᱮᱸ, ᱛᱮᱧᱟᱝ᱾ ᱦᱮᱸ᱾ ᱥᱟᱹᱨᱤ ᱜᱮ, ᱟᱢᱟᱜ ᱢᱟᱹᱡᱷᱤ ᱵᱟᱠᱷᱳᱞ ᱨᱮ ᱵᱟᱛᱟᱣ ᱦᱩᱭᱩᱜᱼᱟ, ᱟᱹᱰᱤ ᱨᱟᱹᱜᱤ ᱵᱷᱩᱞᱟᱹ ᱥᱮᱛᱟᱢ ᱟᱹᱥᱩᱞ ᱟᱠᱟᱱᱟ ᱜᱮ᱾ ᱫᱩᱣᱟᱹᱨ ᱠᱚ ᱵᱚᱞᱚ ᱵᱟᱭ ᱵᱚᱞᱚ ᱦᱚᱪᱚᱣᱟᱹᱧ᱾ ᱢᱟ ᱡᱟᱸᱜᱟ ᱠᱚ ᱫᱟᱜ ᱡᱚᱝ᱾ ᱱᱤᱛᱚᱜ ᱫᱚ ᱫᱩᱣᱟᱹᱨ ᱨᱮᱫᱚ ᱪᱮᱫ ᱞᱟᱹᱜᱤᱫ ᱯᱮ ᱠᱟᱹᱢᱤᱭᱮᱫ ᱠᱟᱱᱟ? ᱵᱷᱟᱹᱜᱽᱱᱟᱹ ᱛᱮᱱᱟᱜ ᱞᱟᱹᱭᱟᱭ ᱢᱮ, ᱯᱟᱲᱟᱜ ᱠᱟᱱᱟ᱾ ᱟᱯᱮ ᱦᱚᱸ ᱥᱟᱹᱨᱤᱜᱮ ᱥᱟᱦᱟᱱ ᱠᱚᱛᱮ ᱫᱚ ᱵᱟᱯᱮ ᱚᱵᱷᱟᱵᱚᱜ ᱠᱟᱱᱟ᱾ ᱯᱟᱲᱟᱜᱟᱹᱧ ᱢᱮᱱᱛᱮ ᱜᱮ ᱢᱟᱢᱟ, ᱯᱟᱲᱟᱜᱟᱹᱧ ᱢᱮᱱᱛᱮ ᱜᱮ᱾ ᱛᱚ ᱱᱤᱦᱟᱹᱛ ᱜᱮ ᱛᱮᱧᱟᱝ ᱮ ᱦᱮᱡ ᱜᱚᱫ ᱮᱱᱟ ᱢᱮᱱᱛᱮ ᱵᱟᱹᱧ ᱯᱟᱲᱟᱜ ᱫᱟᱲᱮ ᱠᱟᱣᱫᱟ᱾ ᱢᱮᱱᱫᱟᱹᱧ ᱵᱟᱝ ᱦᱮᱡ ᱵᱟᱲᱟᱜ ᱛᱮ ᱤᱧ ᱟᱹᱰᱤ ᱵᱚᱛᱚᱨ ᱜᱤᱧ ᱵᱩᱡᱷᱟᱹᱣᱮᱫᱼᱟ᱾ ᱵᱚᱛᱚᱨ ᱨᱮᱭᱟᱜ ᱫᱚ ᱵᱟᱝ ᱠᱟᱱᱟ᱾ ᱟᱹᱰᱤ ᱫᱤᱱ ᱯᱚᱨᱮ ᱦᱮᱡ ᱠᱟᱱ ᱠᱷᱟᱱ᱾ ᱦᱮᱸ ᱵᱟᱹᱵᱩ, ᱟᱵᱮᱱ ᱦᱚᱸ ᱥᱟᱹᱨᱤ ᱜᱮ᱾ ᱟᱹᱞᱤᱧ ᱞᱤᱧ ᱦᱮᱡ ᱞᱮᱠᱷᱟᱱ ᱫᱚᱢᱮ ᱵᱮᱱ ᱦᱚᱨᱚᱵᱚᱨᱟ, ᱱᱚᱣᱟ ᱠᱚᱫᱚ ᱵᱟᱝ ᱨᱮᱦᱚᱸ ᱜᱟᱱᱚᱜᱼᱟ᱾ ᱦᱮᱸ᱾ ᱦᱮᱸ᱾ ᱟᱢ ᱦᱮᱡ ᱵᱟᱲᱟ ᱛᱤᱧ ᱢᱮᱱᱫᱟ, ᱡᱟᱦᱟᱱᱟᱜ ᱥᱟᱸᱫᱮᱥ ᱢᱟᱸᱫᱮᱥ ᱢᱮᱱᱟᱜᱼᱟ ᱥᱮ ᱪᱮᱫ? ᱚᱱᱟ ᱠᱚᱫᱚ ᱟᱞᱚᱢ ᱵᱷᱟᱵᱟ᱾ ᱪᱟ ᱠᱟᱱᱟ ᱢᱟᱢᱟ, ᱪᱟ ᱠᱚ ᱮᱢ ᱠᱟᱜ ᱞᱟᱝᱟ᱾ ᱵᱟᱹᱞᱤᱧ ᱵᱩᱡᱽ ᱫᱟᱲᱮᱭᱟᱫᱟ᱾ ᱵᱟᱝ, ᱪᱟ ᱫᱚ ᱵᱟᱝ ᱮ ᱧᱮᱞ ᱮᱫᱟ ᱵᱟᱝ᱾ ᱮ ᱢᱟᱹᱭ, ᱠᱟᱯ ᱠᱚ ᱤᱫᱤ ᱠᱟᱜ ᱢᱮᱥᱮ ᱫᱮᱞᱟ᱾ ᱪᱮᱫ ᱦᱚᱸ ᱪᱮᱫ ᱥᱟᱯᱲᱟᱣ ᱠᱟᱛᱮ ᱢᱟ ᱫᱚᱦᱚ ᱠᱟᱜ᱾ ᱟᱹᱰᱤ ᱫᱤᱱ ᱯᱚᱨᱮᱧ ᱦᱤᱡᱩᱜ ᱠᱟᱱᱟ᱾ ᱪᱮᱫ ᱠᱟᱱᱟ ᱦᱳ? ᱮ ᱛᱮᱧᱟᱝ᱾ ᱦᱮᱸ᱾ ᱥᱟᱵ ᱛᱟᱞᱟᱝ ᱢᱮ ᱱᱮ᱾ ᱞᱟᱹᱭ ᱛᱟᱞᱟᱝ ᱢᱮᱥᱮ, ᱞᱟᱹᱭ ᱛᱟᱞᱟᱝ᱾ ᱥᱟᱵ ᱢᱮᱥᱮ ᱱᱮ, ᱨᱟᱹᱥᱠᱟᱹ ᱠᱟᱱᱟ, ᱥᱟᱵ ᱢᱮ ᱱᱟ᱾ ᱥᱟᱵ ᱢᱮ᱾ ᱮ ᱵᱮᱴᱟ, ᱮ ᱥᱳᱱᱟ, ᱠᱟᱹᱴᱤᱡ ᱯᱟᱲᱦᱟᱣ ᱟᱸᱡᱚᱢ ᱛᱟᱞᱟᱝ ᱢᱮ᱾ ᱪᱮᱫ ᱠᱚᱭᱟ ᱠᱚ ᱚᱞ ᱟᱠᱟᱫᱟ, ᱩᱨᱩᱢ ᱦᱚᱸ ᱵᱟᱹᱧ ᱩᱨᱩᱢ ᱮᱫᱟ᱾ ᱮ ᱵᱟ, ᱤᱧ ᱫᱚ ᱵᱟᱹᱧ ᱯᱟᱲᱦᱟᱣ ᱠᱮᱭᱟ, ᱛᱚᱵᱮ ᱦᱮᱸ, ᱵᱟᱹᱦᱩ ᱡᱟᱶᱟᱭᱟᱜ ᱪᱷᱚᱵᱤ ᱫᱚ ᱢᱮᱱᱟᱜᱼᱟ᱾ ᱦᱮᱸ, ᱪᱮᱫ ᱛᱮ ᱚᱞ ᱢᱮᱱᱟᱜ ᱛᱮ ᱵᱷᱟᱹᱜᱽᱱᱟᱹ ᱫᱚ ᱵᱟᱭ ᱩᱨᱩᱢ ᱫᱟᱲᱮᱭᱟᱜ ᱠᱟᱱᱟ᱾ ᱮ ᱛᱮᱧᱟᱝ, ᱪᱮᱫ ᱟᱵᱚᱣᱟᱜ ᱛᱮᱜᱮ ᱢᱮᱱᱟᱜ ᱟᱠᱟᱫᱟ, ᱟᱵᱚᱣᱟᱜ ᱛᱮᱜᱮ ᱢᱮᱱᱟᱜᱼᱟ᱾ ᱦᱮᱸ ᱵᱷᱟᱹᱜᱽᱱᱟᱹ, ᱟᱯᱮ ᱫᱚ ᱢᱮᱫ ᱢᱟᱨᱥᱟᱞᱟᱱ ᱜᱤᱫᱟᱹᱨ ᱠᱟᱱᱟ ᱯᱮ᱾ ᱠᱚᱥᱴᱚ ᱵᱚᱞᱛᱮ ᱧᱮᱞ ᱢᱮ ᱛᱚ, ᱠᱚᱥᱴᱚ ᱵᱚᱞᱛᱮ᱾ ᱚᱱᱟ ᱢᱟ ᱠᱟᱛᱷᱟ ᱠᱟᱱ ᱜᱮ ᱢᱟᱢᱟ, ᱢᱮᱱᱠᱷᱟᱱ ᱤᱧ ᱫᱚ ᱵᱟᱹᱧ ᱩᱨᱩᱢ ᱫᱟᱲᱮᱭᱟᱜ ᱠᱟᱱᱟ᱾ ᱮ ᱵᱮᱴᱟ, ᱱᱤᱭᱟᱹ ᱱᱚᱣᱟ ᱫᱚ ᱟᱢ ᱵᱟᱢ ᱩᱨᱩᱢ ᱫᱟᱲᱮᱭᱟᱜ ᱠᱟᱱᱟ᱾ ᱜᱚᱡ! ᱚᱞ ᱯᱟᱲᱦᱟᱣ ᱧᱩᱛᱩᱢ ᱦᱟᱡᱟᱨ ᱦᱟᱡᱟᱨ ᱴᱟᱠᱟ ᱯᱚᱭᱥᱟᱧ ᱠᱷᱚᱨᱚᱪ ᱞᱮᱭᱟ᱾ ᱛᱤᱦᱤᱧ ᱱᱚᱣᱟ ᱚᱞ ᱟᱢ ᱵᱟᱢ ᱩᱨᱩᱢ ᱫᱟᱲᱮᱭᱟᱫᱟ᱾ ᱜᱚᱡ! ᱤᱧ ᱴᱟᱠᱟ ᱯᱚᱭᱥᱟᱧ ᱠᱷᱚᱨᱚᱪ ᱞᱮᱭᱟ᱾ ᱜᱟᱹᱭ ᱠᱟᱰᱟ ᱢᱤᱦᱩ ᱢᱮᱨᱚᱢ ᱡᱩᱫᱤᱧ ᱠᱤᱨᱤᱧ ᱠᱮᱫ ᱠᱚᱣᱟ, ᱜᱚᱲᱟ ᱠᱚ ᱯᱮᱨᱮᱡ ᱪᱟᱵᱟ ᱠᱮᱫ ᱛᱤᱧᱟ᱾ ᱛᱤᱦᱤᱧ ᱟᱢ ᱱᱚᱣᱟ ᱚᱞ ᱵᱟᱢ ᱩᱨᱩᱢ ᱫᱟᱲᱮᱭᱟᱫᱟ ᱵᱮᱴᱟ᱾ ᱜᱚᱡ! ᱮ ᱵᱟ, ᱮ ᱡᱟᱶᱟᱭ, ᱮ ᱵᱟ, ᱮ ᱢᱤᱥᱤ ᱵᱟ, ᱱᱚᱣᱟ ᱫᱚ ᱚᱞ ᱪᱤᱠᱤ ᱛᱮ ᱚᱞ ᱠᱟᱱᱟ ᱵᱟ? ᱦᱳᱭ, ᱦᱳᱭ᱾ ᱵᱟᱯᱞᱟ ᱜᱤᱨᱟᱹ ᱠᱟᱱᱟ᱾ ᱦᱚᱯᱚᱱ ᱢᱟᱹᱭᱟᱜ ᱥᱟᱹᱜᱩᱱ ᱵᱟᱯᱞᱟ ᱯᱚᱭᱞᱟ ᱯᱷᱟᱹᱜᱩᱱ ᱨᱮ᱾ ᱯᱚᱭᱞᱟ ᱯᱷᱟᱹᱜᱩᱱ, ᱥᱩᱱᱩᱢ ᱥᱟᱥᱟᱝ ᱚᱡᱚᱜ, ᱵᱷᱚᱡᱽ ᱡᱚᱢ, ᱨᱤᱦᱤᱲ ᱵᱤᱫᱤᱲ ᱫᱚᱝ ᱮᱱᱮᱡ᱾ ᱟᱫᱚᱧ ᱞᱟᱹᱭ ᱠᱮᱫᱟ, ᱮ ᱵᱮᱴᱟ, ᱮ ᱟᱸᱡᱚᱢ ᱠᱮᱫᱟ? ᱟᱹᱭᱠᱟᱹᱣᱟ, ᱛᱤᱱᱟᱹᱜ ᱪᱮᱦᱨᱟ ᱞᱟᱹᱭ ᱟᱸᱡᱚᱢ ᱟᱫᱤᱧᱟ, ᱛᱤᱱᱟᱹᱜ ᱢᱚᱡᱽ᱾ ᱟᱨ ᱟᱢ ᱫᱚ ᱱᱚᱣᱟ ᱞᱟᱹᱭ ᱜᱮ ᱵᱟᱢ ᱞᱟᱹᱭ ᱫᱟᱲᱮᱭᱟᱫᱟ, ᱞᱟᱹᱭ ᱜᱮ ᱵᱟᱢ ᱞᱟᱹᱭ ᱫᱟᱲᱮᱭᱟᱫᱟ᱾ ᱵᱟᱵᱟ, ᱪᱮᱫ ᱵᱮᱱ ᱢᱮᱱᱟ? ᱦᱚᱱᱠᱟᱱ ᱵᱟᱹᱵᱩ ᱢᱟᱹᱭ ᱠᱚ ᱴᱷᱤᱠ ᱴᱷᱟᱠ ᱫᱚᱨᱠᱷᱟᱥᱛᱚ ᱠᱚᱦᱚᱸ ᱵᱟᱠᱚ ᱚᱞ ᱫᱟᱲᱮᱭᱟᱜ ᱠᱟᱱᱟ᱾ ᱵᱞᱚᱠ ᱨᱮᱱ BDO ᱥᱟᱶ ᱜᱟᱞᱢᱟᱨᱟᱣ ᱛᱮᱠᱚ ᱞᱟᱡᱟᱜᱼᱟ, ᱛᱷᱟᱱᱟ ᱨᱮᱱ OC ᱥᱟᱶ ᱜᱟᱞᱢᱟᱨᱟᱣ ᱛᱮᱠᱚ ᱵᱚᱛᱚᱨᱚᱜᱼᱟ᱾ ᱟᱨ ᱱᱚᱜᱼᱚᱭ ᱡᱮᱵᱚᱱ ᱢᱮᱱ ᱦᱚᱪᱚᱭᱮᱫᱟ ᱢᱤᱥᱚᱱ ᱚᱞᱪᱤᱠᱤ 2025, ᱱᱤᱛ ᱨᱮᱦᱚᱸ ᱟᱵᱚᱨᱮᱱ ᱱᱚᱝᱠᱟᱱ ᱵᱟᱹᱵᱩ ᱢᱟᱹᱭ ᱴᱷᱤᱠ ᱴᱷᱟᱠ ᱱᱚᱣᱟ ᱚᱞᱪᱤᱠᱤ ᱚᱞ ᱜᱮ ᱵᱟᱠᱚ ᱩᱨᱩᱢ ᱫᱟᱲᱮᱭᱟᱫᱟ᱾ ᱦᱚᱸ ᱱᱚᱝᱠᱟᱱ ᱚᱠᱛᱚ ᱨᱮ ᱦᱟᱱᱮ ᱫᱤᱠᱩ ᱠᱚᱫᱚ ᱞᱟᱦᱟᱨᱮ ᱟᱨ ᱟᱵᱚ ᱠᱷᱟᱱ ᱫᱚ ᱱᱚᱜᱼᱚᱭ ᱛᱟᱭᱚᱢ ᱨᱮ᱾ ᱮ ᱛᱮᱧᱟᱝ᱾ ᱟᱫᱚ ᱤᱧ ᱫᱚ ᱤᱱᱟᱹᱜ ᱜᱤᱧ ᱜᱚᱞᱯᱚ ᱜᱟᱞᱢᱟᱨᱟᱣᱟ᱾ ᱮ ᱦᱳ, ᱱᱚᱣᱟ ᱫᱚ ᱚᱠᱟ ᱞᱮᱠᱟ? ᱱᱚᱜᱼᱚᱭ ᱤᱧ ᱞᱟᱹᱭᱟᱫ ᱯᱮᱭᱟ᱾ ᱛᱚᱵᱮ ᱤᱱᱟᱹ ᱫᱤᱱ ᱦᱤᱞᱳᱜ ᱟᱯᱮ ᱫᱚ ᱠᱟᱹᱴᱤᱡ ᱪᱟᱬ ᱧᱚᱜ ᱪᱟᱞᱟᱜ ᱯᱮ᱾ ᱦᱮᱸ ᱦᱳ, ᱪᱟᱬ ᱜᱮᱞᱮ ᱪᱟᱞᱟᱜᱼᱟ᱾ ᱛᱟᱦᱞᱮ ᱤᱱᱠᱟᱹ ᱜᱮ ᱤᱧ ᱫᱚᱧ ᱡᱤᱨᱟᱹᱜ ᱠᱟᱱᱟ, ᱤᱧ ᱫᱚᱧ ᱪᱟᱞᱟᱜ ᱠᱟᱱᱟ, ᱦᱮᱸ᱾ ᱵᱟᱹᱥᱭᱟᱹᱢ ᱵᱟᱲᱟ ᱠᱟᱛᱮ ᱜᱮᱢ ᱪᱟᱞᱟᱜᱼᱟ᱾ ᱵᱟᱝ, ᱵᱟᱝ, ᱴᱷᱤᱠ ᱜᱮᱭᱟ᱾ ᱵᱟᱝ, ᱵᱟᱝ, ᱠᱟᱛᱷᱟ ᱢᱟᱢᱟ, ᱟᱸᱡᱚᱢ ᱢᱮ᱾ ᱢᱟᱢᱟ, ᱟᱯᱮ ᱠᱚ ᱠᱟᱹᱴᱤᱡ ᱡᱤᱨᱟᱹᱣ ᱞᱮᱱ ᱯᱮ᱾ ᱠᱟᱹᱴᱤᱡ ᱵᱚᱱ ᱜᱟᱞᱢᱟᱨᱟᱣ ᱞᱮᱜᱮ, ᱛᱟᱨᱯᱚᱨᱮ ᱪᱟᱞᱟᱣ ᱠᱷᱟᱱ ᱵᱮᱱ ᱪᱟᱞᱟᱜᱼᱟ᱾ ᱦᱮᱸ, ᱫᱩᱲᱩᱵ ᱡᱤᱨᱟᱹᱣ ᱞᱮᱱ ᱵᱮᱱ᱾ ᱮ ᱛᱮᱧᱟᱝ, ᱟᱨ ᱢᱤᱫᱴᱤᱡ ᱠᱟᱛᱷᱟᱧ ᱞᱟᱹᱭᱟᱢ ᱠᱟᱱᱟ᱾ ᱦᱮᱸ, ᱟᱢ ᱫᱚ ᱞᱟᱹᱭ ᱢᱮ᱾ ᱢᱮᱱᱤᱫᱟᱹᱧ ᱪᱮᱫ? ᱠᱟᱹᱴᱤᱡ ᱮᱢ ᱵᱮᱵᱚᱥᱛᱷᱟᱣᱟᱹᱧ ᱛᱟᱞᱟᱝ ᱮᱱᱟ᱾ ᱫᱮᱞᱟ, ᱫᱮᱞᱟ, ᱫᱩᱲᱩᱵ ᱞᱮᱱ ᱵᱮᱱ, ᱫᱩᱲᱩᱵ ᱡᱤᱨᱟᱹᱣ ᱞᱮᱱ ᱵᱮᱱ᱾ ᱟᱪᱪᱷᱟ ᱵᱟᱵᱟ, ᱟᱵᱮᱱ ᱛᱚ ᱱᱚᱣᱟ ᱟᱹᱛᱩ ᱨᱮᱱ ᱢᱟᱹᱡᱷᱤ ᱠᱟᱱᱟ ᱵᱮᱱ᱾ ᱛᱚ ᱛᱮᱦᱮᱧ ᱢᱟᱹᱡᱷᱤ ᱞᱮᱠᱟᱱ ᱦᱚᱲ ᱦᱩᱭ ᱠᱟᱛᱮ ᱱᱚᱣᱟ ᱠᱟᱜᱚᱡᱽ ᱚᱞ ᱜᱤᱨᱟᱹ ᱵᱮᱱ ᱟᱛᱟᱝ ᱠᱮᱫᱟ ᱪᱤᱠᱟᱹᱛᱮ? ᱛᱮᱦᱮᱧ ᱱᱚᱣᱟ ᱠᱟᱜᱚᱡᱽ ᱜᱤᱨᱟᱹ ᱧᱟᱢ ᱠᱟᱛᱮ ᱟᱹᱰᱤ ᱵᱮᱱ ᱨᱟᱹᱥᱠᱟᱹᱭᱮᱱᱟ᱾ ᱛᱚᱵᱮ ᱪᱮᱫ ᱥᱮᱫᱟᱭ ᱡᱩᱜᱽ ᱡᱟᱯᱟᱜ ᱠᱷᱚᱱ ᱟᱵᱚ ᱥᱮᱨᱣᱟ ᱨᱮ ᱡᱟᱦᱟᱸ ᱨᱟᱹᱭ ᱨᱤᱛ ᱠᱚ ᱡᱤᱭᱟᱹᱲ ᱟᱹᱜᱩ ᱟᱠᱟᱫᱼᱟ, ᱱᱚᱣᱟ ᱨᱮ ᱛᱮᱦᱮᱧ ᱵᱟᱹᱲᱤᱡ ᱚᱨᱥᱚᱝ ᱵᱮᱱ ᱥᱚᱞᱦᱮ ᱞᱟᱹᱜᱤᱫᱚᱜ ᱠᱟᱱᱟ᱾ ᱡᱟᱦᱟᱸ ᱨᱮ ᱟᱵᱚᱨᱮᱱ ᱟᱹᱜᱤᱞ ᱦᱟᱯᱲᱟᱢ ᱠᱚ 10 ᱥᱮᱨᱢᱟ, 12 ᱥᱮᱨᱢᱟ ᱟᱪᱟᱨ ᱠᱟᱛᱮ, ᱵᱤᱪᱟᱹᱨ ᱠᱟᱛᱮ, ᱡᱟᱦᱟᱸ ᱱᱮᱭᱟᱢ ᱱᱮᱢᱟᱪᱟᱨ, ᱡᱟᱦᱟᱸ ᱫᱷᱚᱨᱚᱢ ᱠᱚᱨᱚᱢ ᱠᱚ ᱛᱚᱞ ᱦᱚᱴᱚᱣᱟᱫ ᱵᱚᱱ ᱛᱟᱦᱮᱸᱫ, ᱱᱚᱣᱟ ᱛᱮᱦᱮᱧ ᱟᱯᱮ ᱞᱮᱠᱟᱱ ᱢᱟᱹᱡᱷᱤ ᱠᱚᱯᱮ ᱠᱚᱞᱥᱟ ᱢᱟᱸᱜᱟᱞ ᱞᱟᱹᱜᱤᱫᱚᱜ ᱠᱟᱱᱟ᱾ ᱟᱹᱞᱤᱧᱟᱜ ᱢᱮᱱ ᱫᱚ, ᱟᱵᱚ ᱥᱟᱶᱛᱟ ᱨᱮᱱᱟᱜ ᱞᱟᱲ ᱜᱤᱨᱟᱹ, ᱥᱟᱨᱡᱚᱢ ᱜᱤᱨᱟᱹ, ᱥᱩᱛᱟᱹᱢ ᱜᱤᱨᱟᱹ, ᱪᱮᱫ ᱱᱚᱣᱟ ᱠᱚᱫᱚ ᱡᱷᱚᱛᱚ ᱵᱮᱱ ᱦᱤᱲᱤᱧ ᱥᱟᱹᱨᱤ ᱠᱮᱫᱟ ᱥᱮ? ᱫᱤᱥᱟᱹ ᱢᱮᱱᱟᱜ ᱛᱟᱹᱞᱤᱧᱟ, ᱫᱤᱥᱟᱹ ᱢᱮᱱᱟᱜ ᱛᱟᱹᱞᱤᱧᱟ᱾ ᱛᱚ ᱫᱤᱥᱟᱹ ᱢᱮᱱᱟᱜ ᱠᱷᱟᱱ, ᱫᱤᱥᱟᱹ ᱢᱮᱱᱟᱜ ᱠᱷᱟᱱ ᱱᱚᱣᱟ ᱠᱟᱜᱚᱡᱽ ᱚᱞ ᱜᱤᱨᱟᱹ ᱵᱮᱱ ᱟᱛᱟᱝ ᱠᱮᱫᱟ ᱪᱤᱠᱟᱹᱛᱮ? ᱟᱵᱮᱱ ᱠᱤ ᱵᱟᱵᱮᱱ ᱵᱟᱲᱟᱭᱟ ᱱᱚᱣᱟ ᱠᱟᱜᱚᱡᱽ ᱚᱞ ᱜᱤᱨᱟᱹ ᱚᱠᱟ ᱠᱚᱨᱮ ᱠᱚ ᱵᱮᱣᱦᱟᱨᱟ? ᱛᱚ ᱠᱷᱟᱱ ᱟᱸᱡᱚᱢ ᱵᱮᱱ, ᱱᱚᱣᱟ ᱠᱟᱜᱚᱡᱽ ᱚᱞ ᱜᱤᱨᱟᱹ ᱦᱩᱭᱩᱜ ᱠᱟᱱᱟ, ᱚᱠᱟᱨᱮ ᱵᱚᱞ ᱠᱷᱮᱞ ᱦᱩᱭᱩᱜ ᱠᱟᱱᱟ, ᱚᱸᱰᱮ ᱟᱵᱮᱱ ᱠᱚ ᱱᱮᱣᱛᱟ ᱟᱠᱟᱫ ᱵᱮᱱᱟ᱾ ᱚᱠᱟᱨᱮ ᱯᱟᱛᱟ, ᱚᱨᱠᱮᱥᱴᱟᱨ, ᱜᱟᱭᱟᱱ ᱦᱩᱭᱩᱜ ᱠᱟᱱᱟ, ᱚᱸᱰᱮ ᱟᱵᱮᱱ ᱯᱮᱲᱟ ᱞᱮᱠᱟᱛᱮ ᱠᱚ ᱱᱮᱣᱛᱟᱭᱮᱫ ᱵᱮᱱᱟ᱾ ᱱᱚᱜᱼᱚ ᱱᱟ ᱠᱚ ᱵᱟᱠᱷᱨᱟ ᱡᱮ ᱱᱮᱣᱛᱟ ᱵᱟᱨᱛᱮ, ᱱᱚᱣᱟ ᱠᱚᱫᱚ ᱦᱩᱭᱩᱜ ᱠᱟᱱᱟ ᱚᱱᱠᱟᱱ ᱠᱟᱜᱚᱡᱽ ᱚᱞ ᱜᱤᱨᱟᱹ᱾ ᱟᱨ ᱟᱵᱚ ᱥᱮᱨᱣᱟ ᱨᱮᱱᱟᱜ ᱠᱟᱹᱢᱤ ᱢᱮᱱᱫᱚ ᱜᱚᱡ ᱜᱩᱨ, ᱵᱤᱦᱟᱹ ᱵᱟᱯᱞᱟ, ᱱᱚᱣᱟ ᱨᱮᱫᱚ ᱟᱵᱚᱣᱟᱜ ᱥᱩᱛᱟᱹᱢ ᱜᱤᱨᱟᱹ ᱢᱮᱱᱟᱜᱼᱟ, ᱟᱨ ᱵᱟᱝ ᱫᱚ ᱢᱚᱪᱟ ᱜᱤᱨᱟᱹ ᱦᱚᱸᱛᱚ ᱢᱮᱱᱟᱜᱼᱟ᱾ ᱟᱨ ᱢᱟᱢᱟ, ᱢᱟᱢᱟ, ᱟᱵᱮᱱ ᱦᱚᱸ, ᱦᱮᱸ, ᱡᱟᱶᱟᱭ᱾ ᱟᱵᱮᱱ ᱦᱚᱸ ᱛᱮᱦᱮᱧ ᱚᱱᱟ ᱥᱩᱛᱟᱹᱢ ᱜᱤᱨᱟᱹ ᱢᱚᱪᱟ ᱜᱤᱨᱟᱹ ᱵᱟᱝ ᱟᱥᱮᱱ ᱠᱟᱛᱮ ᱚᱱᱟ ᱠᱟᱜᱚᱡᱽ ᱚᱞ ᱜᱤᱨᱟᱹ ᱵᱮᱱ ᱟᱥᱮᱱ ᱮᱫᱟ᱾ ᱱᱚᱣᱟ ᱫᱚ ᱟᱹᱰᱤ ᱢᱟᱨᱟᱝ ᱵᱮᱱ ᱵᱷᱩᱞ ᱮᱫᱟ ᱢᱟᱢᱟ, ᱟᱹᱰᱤ ᱢᱟᱨᱟᱝ ᱵᱮᱱ ᱵᱷᱩᱞ ᱮᱫᱟ᱾ ᱡᱟᱶᱟᱭ, ᱟᱵᱮᱱ ᱦᱚᱸ ᱟᱹᱞᱤᱧᱟᱜ ᱵᱟᱹᱲᱤᱡ ᱜᱮᱵᱮᱱ ᱧᱮᱞ ᱧᱟᱢ ᱮᱫᱟ᱾ ᱩᱱᱠᱩ ᱡᱚᱠᱷᱚᱡ ᱢᱟᱨᱟᱝ ᱢᱟᱨᱟᱝ ᱠᱤᱥᱟᱹᱬ ᱵᱟᱸᱫᱟᱲ ᱦᱚᱲ ᱠᱚ ᱠᱟᱜᱚᱡᱽ ᱥᱟᱠᱟᱢ ᱛᱮ ᱦᱚᱲ ᱡᱚᱠᱷᱚᱡ ᱠᱚ ᱜᱤᱨᱟᱹᱣ ᱟᱠᱚ ᱠᱟᱱᱟ, ᱩᱱᱠᱩ ᱪᱟᱹᱠᱨᱤᱡᱤᱵᱤ ᱦᱚᱲ ᱠᱚ ᱡᱚᱠᱷᱚᱡ ᱠᱟᱜᱚᱡᱽ ᱥᱟᱠᱟᱢ ᱛᱮ ᱦᱚᱲ ᱠᱚ ᱜᱤᱨᱟᱹᱣ ᱟᱠᱚ ᱠᱟᱱᱟ, ᱩᱱ ᱫᱚ ᱥᱟᱶᱛᱟ ᱫᱚ ᱵᱟᱝ ᱵᱟᱹᱲᱤᱡᱚᱜ᱾ ᱢᱟᱢᱟ᱾ ᱥᱟᱶᱛᱟ ᱵᱟᱹᱲᱤᱡ ᱠᱟᱛᱷᱟ ᱫᱚ ᱟᱞᱮ ᱨᱮᱸᱜᱮᱡ ᱚᱨᱮᱡ ᱦᱚᱲ ᱴᱷᱮᱡ ᱜᱮᱯᱮ ᱢᱮᱱ ᱫᱟᱲᱮᱭᱟᱜᱼᱟ᱾ ᱩᱱᱠᱩ ᱴᱷᱮᱡ ᱫᱚ ᱛᱤᱱᱟᱹᱜ ᱜᱟᱱ ᱯᱮ ᱢᱮᱱ ᱫᱟᱲᱮᱭᱟᱜᱼᱟ? ᱢᱮᱱ ᱦᱩᱭᱩᱜ ᱠᱟᱱ ᱜᱮᱭᱟ ᱢᱟᱢᱟ, ᱩᱱᱠᱩ ᱴᱷᱮᱱ ᱱᱚᱣᱟ ᱠᱟᱛᱷᱟ ᱢᱮᱱ ᱦᱩᱭᱩᱜ ᱠᱟᱱ ᱜᱮᱭᱟ᱾ ᱥᱮᱨᱣᱟ ᱨᱮᱱᱟᱜ ᱠᱟᱹᱢᱤ ᱠᱚ ᱱᱚᱣᱟ ᱠᱟᱜᱚᱡᱽ ᱚᱞ ᱜᱤᱨᱟᱹ ᱛᱮᱦᱮᱧ ᱵᱟᱹᱭ ᱵᱟᱹᱭ ᱛᱮ ᱦᱟᱹᱯᱤᱫ ᱞᱟᱜᱟᱜᱼᱟ᱾ ᱞᱟᱲ ᱜᱤᱨᱟᱹ, ᱥᱟᱨᱡᱚᱢ ᱜᱤᱨᱟᱹ, ᱥᱩᱛᱟᱹᱢ ᱜᱤᱨᱟᱹ, ᱱᱚᱣᱟ ᱠᱚᱫᱚ ᱟᱵᱚ ᱥᱟᱱᱛᱟᱲ ᱡᱟᱹᱛᱤᱭᱟᱜ, ᱠᱷᱮᱨᱣᱟᱞ ᱡᱟᱹᱛᱤ ᱦᱚᱲᱟᱜ ᱢᱤᱫᱴᱟᱝ ᱥᱟᱹᱨᱭᱟᱹᱲ ᱠᱟᱱᱟ, ᱩᱯᱨᱩᱢ, ᱯᱚᱨᱚᱵᱽ᱾ ᱚᱱᱟᱛᱮ ᱟᱹᱞᱤᱧᱟᱜ ᱢᱮᱱ, ᱟᱵᱮᱱ ᱫᱚ ᱟᱵᱮᱱᱟᱜ ᱜᱤᱨᱟᱹ ᱥᱟᱠᱟᱢ ᱤᱫᱤ ᱨᱩᱣᱟᱹᱲ ᱛᱟᱵᱮᱱ, ᱤᱫᱤ ᱨᱩᱣᱟᱹᱲ ᱛᱟᱵᱮᱱ᱾ ᱵᱟᱝᱟ ᱡᱟᱶᱟᱭ, ᱚᱱᱠᱟ ᱫᱚ ᱵᱟᱵᱮᱱ ᱫᱷᱚᱢᱠᱟᱣ ᱫᱟᱲᱮᱭᱟᱞᱤᱧ᱾ ᱟᱹᱞᱤᱧ ᱫᱚᱞᱤᱧ ᱢᱟᱢᱚ ᱦᱚᱧᱦᱟᱨ ᱠᱟᱱᱟ ᱥᱮ᱾ ᱛᱚ ᱪᱤᱠᱟᱹᱛᱮ ᱟᱵᱮᱱ ᱫᱚ ᱪᱤᱠᱟᱹᱛᱮ ᱱᱚᱝᱠᱟ ᱵᱮᱱ ᱠᱟᱹᱢᱤ ᱫᱟᱲᱮᱭᱟᱫᱟ? ᱪᱤᱠᱟᱹᱛᱮ ᱱᱚᱝᱠᱟ ᱵᱮᱱ ᱠᱟᱹᱢᱤ ᱠᱮᱫᱟ? ᱛᱚᱵᱮ ᱟᱸᱡᱚᱢ ᱵᱮᱱ, ᱞᱟᱹᱭ ᱟᱵᱮᱱ ᱠᱟᱱᱟ᱾ ᱯᱟᱹᱦᱤᱞ ᱤᱧ ᱵᱟᱵᱟ ᱜᱚᱱᱴᱷᱮ ᱪᱮᱛᱟᱱ ᱨᱮ ᱫᱷᱩᱛᱤ ᱞᱮᱱᱟ᱾ ᱱᱤᱛᱚᱜ ᱟᱹᱞᱤᱧ ᱢᱟ ᱠᱚᱭᱚᱜ ᱟᱹᱞᱤᱧ ᱵᱮᱱ, ᱪᱚᱴ ᱠᱷᱚᱡ ᱯᱷᱮᱲ ᱦᱟᱹᱨᱤᱡ ᱠᱚᱭᱚᱜ ᱟᱹᱞᱤᱧ ᱵᱮᱱ ᱢᱟ᱾ ᱟᱹᱞᱤᱧ ᱞᱤᱧ ᱡᱚᱦᱚᱨ ᱫᱷᱩᱛᱤ ᱠᱟᱱᱟ ᱛᱚ᱾ ᱢᱟ ᱠᱚᱭᱚᱜ ᱟᱹᱞᱤᱧ ᱵᱮᱱ, ᱪᱚᱴ ᱠᱷᱚᱡ ᱯᱷᱮᱲ ᱦᱟᱹᱨᱤᱡ ᱟᱹᱞᱤᱧ ᱞᱤᱧ ᱡᱚᱦᱚᱨ ᱫᱷᱩᱛᱤ ᱠᱟᱱᱟ᱾ ᱟᱨ ᱱᱤᱛᱚᱜ ᱟᱹᱞᱤᱧ ᱨᱮᱱ ᱜᱤᱫᱟᱹᱨ ᱱᱩᱭ ᱵᱷᱟᱹᱜᱽᱱᱟᱹ ᱞᱮᱠᱟᱭ ᱥᱩᱴ ᱮᱱᱟ᱾ ᱟᱫᱚ ᱟᱹᱞᱤᱧ ᱫᱚᱞᱤᱧ ᱪᱮᱫ ᱞᱤᱧ ᱪᱤᱠᱟᱹᱭᱟ? ᱟᱹᱞᱤᱧ ᱫᱚ ᱚᱱᱟ ᱠᱚᱫᱚ ᱵᱟᱹᱞᱤᱧ ᱟᱸᱡᱚᱢ ᱛᱟᱵᱮᱱᱟ᱾ ᱟᱵᱮᱱ ᱫᱚ ᱟᱵᱮᱱᱟᱜ ᱜᱤᱨᱟᱹ ᱥᱟᱠᱟᱢ ᱤᱫᱤ ᱨᱩᱣᱟᱹᱲ᱾ ᱚᱱᱠᱟ ᱫᱚ ᱵᱟᱠᱚ ᱢᱮᱱᱟ᱾ ᱪᱮᱫ ᱵᱮᱱ ᱛᱤᱸᱜᱩ ᱛᱟᱦᱮᱱᱟ? ᱢᱟᱢᱚᱣᱟᱜ ᱜᱤᱨᱟᱹ ᱥᱟᱠᱟᱢ ᱮᱢ ᱨᱩᱣᱟᱹᱲ ᱠᱟᱛᱟᱭ ᱵᱮᱱ᱾ ᱮ ᱦᱳ, ᱤᱧ ᱫᱚ ᱱᱚᱣᱟ ᱢᱚᱪᱟ ᱠᱟᱛᱷᱟ ᱛᱮᱢ ᱞᱟᱹᱭ ᱟᱹᱫᱤᱧᱟ᱾ ᱴᱷᱤᱠ ᱤᱧ ᱫᱚ ᱮᱱᱟᱱ ᱨᱮ ᱵᱮᱲᱟ ᱵᱮᱲᱟ ᱜᱤᱧ ᱥᱮᱴᱮᱨᱚᱜ᱾ ᱦᱳᱭ᱾ ᱱᱚᱣᱟ ᱠᱟᱜᱚᱡᱽ ᱜᱤᱨᱟᱹ ᱫᱚ ᱤᱫᱤ ᱨᱩᱣᱟᱹᱲ ᱛᱟᱢ᱾ ᱥᱟᱵ ᱢᱮ ᱦᱳᱭ᱾ ᱮ ᱛᱮᱧᱟᱝ, ᱟᱞᱚ ᱥᱮ᱾ ᱥᱟᱵ ᱢᱮ ᱵᱚᱴᱮ, ᱥᱟᱵ᱾ ᱟᱪᱪᱷᱟ ᱛᱮᱧᱟᱝ, ᱟᱢ ᱦᱚᱸ ᱥᱟᱹᱨᱤ ᱜᱮ ᱢᱟᱥᱮ ᱢᱤᱫᱴᱮᱱ᱾ ᱟᱪᱪᱷᱟ ᱵᱟᱵᱟ, ᱴᱷᱤᱠᱟᱹᱱ ᱜᱮᱭᱟ᱾ ᱢᱟᱢᱟ ᱡᱚᱠᱷᱚᱱ ᱛᱮᱦᱮᱧ ᱢᱟᱹᱱᱦᱟᱹᱱᱤᱡ ᱠᱟᱱ ᱞᱮᱠᱟ ᱟᱹᱭᱠᱟᱹᱣᱮᱜᱼᱟ, ᱢᱟᱢᱟ ᱡᱚᱠᱷᱚᱱ ᱛᱮᱦᱮᱧ ᱚᱯᱚᱥᱚᱴᱚᱜ ᱠᱟᱱ ᱞᱮᱠᱟ ᱟᱹᱭᱠᱟᱹᱣᱮᱜᱼᱟ, ᱛᱮᱦᱮᱧ ᱞᱮᱠᱟᱱ ᱚᱱᱟ ᱠᱟᱜᱚᱡᱽ ᱚᱞ ᱜᱤᱨᱟᱹ ᱫᱚᱦᱚ ᱠᱟᱜ ᱵᱮᱱ᱾ ᱮᱨᱯᱚᱨ ᱞᱤᱧ ᱞᱟᱹᱭ ᱟᱵᱮᱱ ᱠᱟᱱᱟ, ᱟᱵᱮᱱ ᱦᱚᱸ ᱥᱮᱨᱣᱟ ᱨᱮᱱᱟᱜ ᱠᱟᱹᱢᱤ ᱵᱟᱠᱷᱨᱟ ᱡᱟᱦᱟᱸᱭ ᱡᱩᱫᱤ ᱠᱚ ᱱᱮᱣᱛᱟ ᱵᱟᱨᱛᱮ ᱵᱮᱱᱟ, ᱱᱚᱜᱼᱚ ᱱᱚᱝᱠᱟᱱ ᱠᱟᱜᱚᱡᱽ ᱚᱞ ᱜᱤᱨᱟᱹ ᱢᱟᱹᱛᱠᱟᱹᱢ ᱟᱞᱚᱵᱮᱱ ᱦᱟᱛᱟᱣᱟ᱾ ᱟᱨ ᱢᱟᱢᱚ, ᱟᱵᱮᱱ ᱦᱚᱸ ᱛᱮᱦᱮᱧ ᱱᱚᱣᱟ ᱵᱟᱠᱷᱳᱞ ᱠᱷᱚᱱ ᱩᱰᱩᱠ ᱠᱟᱛᱮ ᱟᱨ ᱚᱠᱟ ᱠᱚᱨᱮ ᱛᱤᱱᱟᱹᱜ ᱜᱟᱱ ᱱᱮᱣᱛᱟ ᱵᱟᱨᱛᱮ ᱵᱟᱹᱠᱤ ᱢᱮᱱᱟᱜ, ᱱᱚᱣᱟ ᱠᱚᱫᱚ ᱜᱩᱴᱤᱭᱟᱹᱣ ᱞᱮ ᱛᱟᱵᱮᱱ᱾ ᱛᱮᱦᱮᱧ ᱱᱚᱣᱟ ᱵᱟᱠᱷᱳᱞ ᱠᱷᱚᱱ ᱩᱰᱩᱠ ᱠᱟᱛᱮ ᱟᱨ ᱚᱠᱟ ᱠᱚᱨᱮ ᱛᱤᱱᱟᱹᱜ ᱜᱟᱱ ᱱᱮᱣᱛᱟ ᱵᱟᱨᱛᱮ ᱵᱟᱹᱠᱤ ᱢᱮᱱᱟᱜ ᱛᱟᱵᱮᱱᱟ, ᱚᱸᱰᱮ ᱫᱚ ᱱᱤᱡᱮ ᱪᱟᱞᱟᱣ ᱠᱟᱛᱮ ᱥᱩᱛᱟᱹᱢ ᱜᱤᱨᱟᱹ ᱮᱢᱟ ᱠᱚᱵᱮᱱ, ᱵᱟᱝ ᱨᱮᱦᱚᱸ ᱪᱟᱞᱟᱣ ᱠᱟᱛᱮ ᱢᱚᱪᱟ ᱜᱤᱨᱟᱹ ᱮᱢᱟ ᱠᱚᱵᱮᱱ᱾ ᱮᱱᱛᱮ ᱨᱮᱦᱚᱸ ᱚᱱᱠᱟᱱ ᱠᱟᱜᱚᱡᱽ ᱚᱞ ᱜᱤᱨᱟᱹ ᱟᱞᱚᱵᱮᱱ ᱟᱥᱮᱱᱟ᱾ ᱛᱮᱦᱮᱧ ᱠᱤᱥᱟᱹᱬ ᱵᱟᱸᱫᱟᱲ ᱦᱚᱲ ᱠᱚᱣᱟᱜ, ᱪᱟᱹᱠᱨᱟᱹᱱ ᱦᱚᱲ ᱠᱚᱣᱟᱜ ᱱᱚᱣᱟ ᱠᱟᱜᱚᱡᱽ ᱚᱞ ᱜᱤᱨᱟᱹ ᱡᱩᱫᱤ ᱵᱟᱝᱵᱚᱱ ᱟᱛᱟᱝᱟ, ᱪᱮᱫ ᱦᱚᱸ ᱵᱟᱝ ᱪᱤᱠᱟᱹᱜᱼᱟ᱾ ᱟᱵᱚ ᱥᱮᱨᱣᱟ ᱨᱮᱱᱟᱜ ᱠᱟᱹᱢᱤ ᱠᱷᱚᱱ ᱵᱟᱹᱭ ᱵᱟᱹᱭ ᱛᱮ ᱱᱚᱣᱟ ᱠᱟᱜᱚᱡᱽ ᱚᱞ ᱜᱤᱨᱟᱹ ᱦᱟᱹᱯᱤᱫᱚᱜᱼᱟ᱾ ᱟᱵᱚᱣᱟᱜ ᱥᱟᱶᱛᱟ ᱡᱤᱭᱟᱹᱲ ᱛᱟᱦᱮᱱᱟ, ᱨᱤᱞᱟᱹᱢᱟᱞᱟ ᱛᱟᱦᱮᱱᱟ᱾ ᱟᱨ ᱵᱟᱨᱭᱟ ᱯᱮᱭᱟ ᱛᱟᱦᱮᱸ ᱠᱟᱱ ᱛᱟᱹᱞᱤᱧ ᱜᱮᱭᱟ, ᱟᱫᱚ ᱱᱚᱣᱟ ᱫᱚᱞᱤᱧ ᱪᱤᱠᱟᱹᱭᱟ ᱦᱟᱸᱜ? ᱛᱚ ᱟᱹᱞᱤᱧ ᱱᱤᱭᱟᱹ ᱜᱮ ᱵᱟᱹᱞᱤᱧ ᱵᱩᱡᱽ ᱫᱟᱲᱮᱭᱟᱜ ᱠᱟᱱᱟ᱾ ᱵᱟᱝ ᱫᱚ ᱟᱹᱞᱤᱧ ᱜᱮᱵᱮᱱ ᱢᱮᱛᱟᱣᱟᱞᱤᱧ ᱠᱟᱱ ᱥᱮᱵᱮᱱ ᱢᱟᱱᱟᱭᱮᱫ ᱞᱤᱧᱟ, ᱟᱹᱞᱤᱧ ᱫᱚ ᱱᱚᱣᱟ ᱵᱟᱹᱞᱤᱧ ᱵᱩᱡᱷᱟᱹᱣᱟ᱾ ᱥᱮ ᱱᱚᱣᱟ ᱟᱹᱛᱩ ᱴᱚᱞᱟ ᱥᱮ ᱟᱵᱚ ᱱᱚᱣᱟ ᱯᱟᱲᱟ ᱯᱩᱲᱥᱤ ᱦᱚᱲ ᱜᱮᱵᱮᱱ ᱵᱩᱡᱷᱟᱹᱣ ᱢᱟᱱᱟᱭᱮᱫ ᱠᱚᱣᱟ? ᱟᱹᱞᱤᱧ ᱫᱚ ᱪᱮᱫ ᱦᱚᱸ ᱵᱟᱹᱞᱤᱧ ᱵᱩᱡᱷᱟᱹᱣᱟ᱾ ᱮ ᱛᱮᱧᱟᱝ! ᱡᱟᱶᱟᱭ ᱪᱮᱫ ᱞᱮᱠᱟ ᱠᱟᱛᱷᱟᱭ ᱢᱮᱛᱟᱣᱫᱤᱧᱟ, ᱟᱸᱡᱚᱢ ᱠᱮᱫᱟᱢ? ᱪᱤᱠᱟᱹ ᱦᱚᱸ ᱢᱮᱱᱛᱮ, ᱚᱱᱟ ᱠᱚᱫᱚ ᱟᱞᱚᱢ ᱥᱟᱵᱟ, ᱚᱱᱟ ᱠᱚᱫᱚ ᱟᱞᱚᱢ ᱥᱟᱵᱟ᱾ ᱥᱟᱵ ᱫᱚ ᱵᱟᱝ, ᱥᱟᱵ ᱫᱚ ᱵᱟᱝ᱾ ᱡᱟᱶᱟᱭ ᱡᱟᱦᱟᱸ ᱠᱚ ᱠᱟᱛᱷᱟᱭ ᱢᱮᱛᱟᱣᱫᱤᱧᱟ, ᱤᱧ ᱥᱟᱵ ᱫᱚ ᱵᱟᱹᱧ ᱥᱟᱵ᱾ ᱛᱚᱵᱮ ᱛᱮᱧᱟᱝ ᱱᱤᱭᱟᱹᱜᱤᱧ ᱢᱮᱛᱟᱢ ᱠᱟᱱᱟ, ᱟᱯᱮ ᱫᱚᱯᱮ ᱪᱟᱞᱟᱜ ᱟᱨ ᱵᱟᱯᱮ ᱪᱟᱞᱟᱜ, ᱤᱧ ᱫᱩᱧ ᱪᱟᱞᱟᱣ ᱮᱱᱟ᱾ ᱢᱟᱢᱟ! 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 ᱦᱮᱸ᱾ ᱢᱮᱱᱫᱟᱹᱧ, ᱫᱟᱠᱟ ᱠᱚ ᱡᱚᱢ ᱠᱟᱛᱮ ᱜᱮᱢ ᱪᱟᱞᱟᱜᱼᱟ᱾ ᱦᱮᱸ ᱵᱷᱟᱹᱜᱽᱱᱟᱹ, ᱫᱟᱠᱟ ᱡᱚᱢ᱾ ᱦᱳᱭ᱾ ᱚᱱᱟ ᱫᱚ ᱵᱷᱟᱹᱜᱽᱱᱟᱹ, ᱟᱢ ᱢᱚᱱᱮ ᱨᱮ ᱠᱚᱥᱴᱚ ᱟᱞᱚᱢ ᱟᱹᱭᱠᱟᱹᱣᱟ, ᱥᱟᱫᱚᱨ ᱵᱷᱟᱹᱜᱽᱱᱟᱹ ᱠᱟᱱ ᱛᱤᱧᱟᱹ, ᱢᱚᱱᱮ ᱠᱚᱥᱴᱚ ᱟᱞᱚᱢ ᱟᱹᱭᱠᱟᱹᱣᱟ᱾ ᱵᱷᱟᱹᱜᱽᱱᱟᱹ, ᱛᱮᱦᱮᱧ ᱫᱚ ᱵᱟᱹᱧ ᱡᱚᱢ ᱮᱫᱟ᱾ ᱡᱮ ᱦᱤᱞᱳᱜ ᱢᱚᱪᱟ ᱜᱤᱨᱟᱹ, ᱥᱩᱛᱟᱹᱢ ᱜᱤᱨᱟᱹᱧ ᱟᱹᱜᱩ ᱯᱮ, ᱮᱱ ᱦᱤᱞᱳᱜ ᱤᱧ ᱡᱚᱢᱟ᱾ ᱛᱮᱦᱮᱧ ᱫᱚ ᱟᱫᱚ ᱵᱟᱹᱧ ᱡᱚᱢ ᱮᱫᱟ ᱵᱷᱟᱹᱜᱽᱱᱟᱹ᱾ ᱢᱚᱱᱮ ᱠᱚᱥᱴᱚ ᱟᱞᱚᱢ ᱟᱹᱭᱠᱟᱹᱣᱟ, ᱴᱷᱤᱠ ᱜᱮᱭᱟ ᱵᱷᱟᱹᱜᱽᱱᱟᱹ, ᱢᱟ᱾ ᱵᱟᱝᱟ ᱢᱟᱢᱟ, ᱫᱟᱠᱟ ᱡᱚᱢ ᱠᱟᱛᱮ ᱜᱮᱢ ᱪᱟᱞᱟᱜᱼᱟ ᱦᱳ᱾ ᱫᱟᱠᱟ ᱡᱚᱢ ᱠᱟᱛᱮ ᱜᱮᱢ ᱪᱟᱞᱟᱜᱼᱟ ᱦᱳ᱾ ᱢᱮᱱᱫᱟᱹᱧ ᱫᱟᱠᱟ ᱠᱚ ᱡᱚᱢ ᱠᱟᱛᱮ ᱜᱮᱢ ᱪᱟᱞᱟᱜᱼᱟ ᱦᱳ᱾ ᱛᱮᱧᱟᱝ! ᱟᱨᱮ ᱟᱢ ᱚᱠᱟ ᱞᱮᱠᱟᱱ ᱦᱚᱲ ᱠᱟᱱᱟᱢ ᱦᱳ? ᱟᱢ ᱢᱟ ᱪᱤᱞᱤᱭᱟᱜ ᱪᱮᱫ ᱠᱟᱹᱢᱤ ᱦᱚᱸ ᱵᱟᱢ ᱠᱩᱥᱤᱭᱟᱜ ᱠᱟᱱᱟ᱾ ᱟᱢ ᱠᱷᱟᱹᱛᱤᱨ ᱛᱮ ᱛᱤᱦᱤᱧ ᱢᱟᱢᱟ ᱱᱚᱣᱟ ᱚᱲᱟᱜ ᱠᱷᱚᱱ ᱨᱟᱹᱜᱤ ᱠᱟᱛᱮ ᱪᱟᱞᱟᱣ ᱮᱱᱟ᱾ ᱟᱢ ᱚᱠᱟ ᱞᱮᱠᱟᱱ ᱦᱚᱲ ᱠᱟᱱᱟᱢ ᱞᱟᱹᱭ ᱢᱮ? ᱟᱢ ᱫᱚ ᱵᱟᱢ ᱵᱟᱲᱟᱭᱟ ᱛᱮᱧᱟᱝ, ᱟᱵᱚ ᱥᱟᱱᱛᱟᱲ ᱠᱚᱣᱟᱜ, ᱟᱵᱚ ᱟᱹᱫᱤᱢ ᱟᱹᱫᱤᱵᱟᱹᱥᱤ ᱠᱚᱣᱟᱜ ᱛᱮᱦᱮᱧ ᱛᱟᱦᱮᱱ ᱴᱷᱟᱶ ᱵᱟᱹᱭ ᱵᱟᱹᱭ ᱛᱮ ᱠᱩᱪᱤᱛ ᱦᱤᱡᱩᱜ ᱠᱟᱱᱟ᱾ ᱦᱚᱸ, ᱱᱚᱝᱠᱟᱱ ᱚᱠᱛᱚ ᱨᱮ ᱟᱵᱚ ᱠᱚ ᱛᱮᱦᱮᱧ ᱥᱚᱱᱛᱚᱨᱚᱜ ᱞᱟᱜᱟᱣ ᱵᱚᱱᱟ᱾ ᱥᱚᱱᱛᱚᱨ᱾ ᱚᱱᱟ ᱥᱚᱱᱛᱚᱨ ᱢᱚᱱᱛᱚᱨ ᱠᱚᱫᱚ ᱤᱧ ᱫᱚ ᱵᱟᱹᱧ ᱵᱩᱡᱟ᱾ ᱦᱮᱸ, ᱚᱱᱟ ᱫᱚᱧ ᱵᱟᱲᱟᱭ ᱜᱮᱭᱟ, ᱟᱢ ᱫᱚ ᱚᱱᱟ ᱠᱚᱫᱚ ᱵᱟᱢ ᱵᱩᱡᱟ᱾ ᱟᱢ ᱫᱚ ᱪᱮᱫ ᱮᱢ ᱵᱩᱡᱟ? ᱚᱠᱟᱨᱮ ᱪᱷᱟᱯᱚᱞ ᱮᱱᱮᱡ, ᱚᱠᱟᱨᱮ ᱵᱤᱱ ᱜᱤᱨᱟᱹ ᱛᱮ ᱵᱷᱚᱡᱽ ᱡᱚᱢ, ᱡᱟᱦᱟᱸ ᱨᱮᱜᱮ ᱢᱟᱭᱤᱠ ᱥᱟᱰᱮᱭᱟ, ᱚᱸᱰᱮ ᱜᱮ ᱥᱮᱛᱟ ᱞᱮᱠᱟᱢ ᱫᱟᱹᱲ ᱤᱫᱤᱭᱟ᱾ ᱮᱠᱫᱚᱢ ᱡᱩᱫᱤ ᱱᱚᱣᱟ ᱠᱚᱧ ᱵᱚᱱᱫᱚ ᱪᱟᱵᱟᱭ ᱛᱟᱢᱟ᱾ ᱪᱮᱫ ᱞᱮᱠᱟᱢ ᱢᱚᱱᱮᱭ ᱠᱟᱫᱟ? ᱱᱚᱜᱼᱚᱭ ᱡᱮ ᱢᱤᱥᱨᱟᱧ ᱮᱢ ᱟᱹᱜᱩ ᱠᱟᱫᱮᱭᱟ, ᱛᱮᱦᱮᱧ ᱯᱮ ᱯᱩᱱ ᱥᱮᱨᱢᱟ ᱵᱮᱱ ᱦᱩᱭᱩᱜ ᱠᱟᱱᱟ, ᱱᱩᱭ ᱪᱮᱛᱟᱱ ᱫᱚ ᱠᱳᱱᱳ ᱫᱟᱭ ᱫᱟᱭᱤᱛᱛᱚ ᱜᱮ ᱵᱟᱹᱱᱩᱜ ᱛᱟᱢᱟ᱾ ᱚᱱᱟ ᱛᱮᱜᱮ ᱛᱚᱧ ᱢᱮᱱᱫᱟ ᱵᱟᱹᱧ ᱫᱚᱦᱚᱭᱟ᱾ ᱵᱟᱵᱟ, ᱟᱹᱰᱤ ᱠᱮᱴᱮᱡ ᱠᱟᱛᱷᱟ ᱛᱟᱢ ᱫᱚ᱾ ᱦᱟᱹᱛᱤᱢ ᱦᱟᱹᱲᱤ ᱠᱟᱫᱮ ᱟᱨ ᱵᱟᱝ ᱥᱟᱫᱚᱢᱮᱢ ᱛᱚᱞ ᱠᱟᱫᱮ᱾ ᱟᱪᱪᱷᱟ, ᱮᱱᱟᱱ ᱠᱷᱚᱱ ᱡᱮ ᱢᱮᱱᱫᱟ ᱵᱟᱹᱧ ᱫᱚᱦᱚᱭᱟ, ᱵᱟᱹᱧ ᱫᱚᱦᱚᱭᱟ, ᱛᱚ ᱪᱮᱫ ᱛᱟᱭ ᱫᱳᱥ? ᱢᱤᱥᱨᱟᱧᱟᱜ ᱪᱮᱫ ᱛᱟᱭ ᱫᱳᱥ? ᱫᱳᱥ ᱫᱚ ᱩᱱᱤᱭᱟᱜ ᱫᱚ ᱵᱟᱹᱱᱩᱜᱼᱟ᱾ ᱫᱳᱥ ᱫᱚ ᱦᱩᱭᱩᱜ ᱠᱟᱱᱟ ᱤᱧᱟᱹᱜ ᱱᱟᱹᱭᱦᱟᱹᱨ ᱨᱮᱭᱟᱜ᱾ ᱤᱧᱟᱹᱜ ᱱᱟᱹᱭᱦᱟᱹᱨ ᱨᱮᱱ ᱦᱚᱲ ᱢᱤᱫ ᱛᱤᱞᱢᱤᱧ ᱦᱚᱸ ᱵᱟᱠᱚ ᱵᱮᱥᱟ, ᱢᱤᱫ ᱛᱤᱞᱢᱤᱧ ᱦᱚᱸ ᱵᱟᱠᱚ ᱵᱮᱥᱟ᱾ ᱡᱚᱛᱚ ᱮᱲᱮ ᱠᱟᱛᱷᱟ ᱠᱟᱱᱟ ᱫᱟᱫᱟ, ᱡᱚᱛᱚ ᱮᱲᱮ ᱠᱟᱛᱷᱟ ᱠᱟᱱᱟ᱾ ᱟᱪᱪᱷᱟ, ᱢᱟ ᱟᱯᱮ ᱛᱷᱤᱨ ᱞᱮᱱ ᱥᱮ, ᱪᱩᱯᱪᱟᱯ ᱛᱷᱤᱨ ᱞᱮᱱ᱾ ᱟᱪᱪᱷᱟ, ᱦᱮᱸᱫᱟᱣ, ᱱᱚᱣᱟ ᱫᱚ ᱚᱠᱟ ᱞᱮᱠᱟ ᱟᱢᱟᱜ ᱵᱟᱠᱟᱨ ᱥᱤᱴᱤ ᱟᱹᱭᱤᱱ ᱛᱟᱢ? ᱟᱢᱟᱜ ᱱᱟᱹᱭᱦᱟᱹᱨ ᱨᱮᱱ ᱦᱚᱲ ᱵᱟᱠᱚ ᱵᱮᱥᱟ, ᱟᱢᱟᱜ ᱱᱟᱹᱭᱦᱟᱹᱨ ᱨᱮᱱ ᱦᱚᱲ ᱠᱚ ᱠᱷᱟᱨᱟᱯᱟ, ᱛᱚ ᱚᱱᱟ ᱛᱮᱫᱚ ᱟᱢᱟᱜ ᱫᱚ ᱪᱮᱫ ᱪᱤᱠᱟᱹᱜ ᱠᱟᱱᱟ? ᱟᱢ ᱛᱚ ᱟᱨ ᱟᱢᱟᱜ ᱱᱟᱹᱭᱦᱟᱹᱨ ᱛᱚ ᱵᱟᱢ ᱛᱟᱦᱮᱱ ᱠᱟᱱᱟ᱾ ᱛᱮᱦᱮᱧ ᱟᱢᱟᱜ ᱱᱟᱹᱭᱦᱟᱹᱨ ᱨᱮᱭᱟᱜ ᱫᱳᱥ ᱜᱚᱞᱛᱤ ᱠᱷᱟᱹᱛᱤᱨ ᱢᱤᱥᱨᱟᱧ ᱵᱟᱢ ᱫᱚᱦᱚᱭᱮᱭᱟ, ᱤᱧ ᱫᱚ ᱱᱚᱣᱟ ᱫᱚ ᱢᱚᱴᱟᱢᱩᱴᱤ ᱵᱟᱹᱧ ᱵᱟᱛᱟᱣᱟ, ᱮᱠᱫᱚᱢ ᱱᱚᱣᱟ ᱠᱚᱫᱚ ᱵᱟᱹᱧ ᱵᱟᱛᱟᱣᱟ᱾ ᱵᱟᱵᱟ, ᱦᱚᱸ ᱵᱟ᱾ ᱦᱚᱯᱚᱱ ᱨᱮᱭᱟᱜ ᱠᱟᱛᱷᱟ ᱫᱚᱵᱮᱱ ᱟᱸᱡᱚᱢ ᱠᱮᱫᱟ? ᱦᱚᱸ ᱵᱟ᱾ ᱱᱤᱛᱚᱜ ᱟᱵᱮᱱ ᱱᱚᱣᱟ ᱜᱷᱟᱨᱚᱸᱡᱽ ᱨᱮᱱ ᱢᱟᱹᱞᱤᱠ ᱦᱩᱭ ᱠᱟᱛᱮ, ᱢᱟᱞᱠᱟᱨ ᱦᱩᱭ ᱠᱟᱛᱮ, ᱦᱚᱸ᱾ ᱟᱵᱮᱱᱟᱜ ᱩᱭᱦᱟᱹᱨ ᱪᱮᱫ ᱮ ᱢᱮᱱᱟ ᱵᱟᱵᱟ? ᱟᱵᱮᱱᱟᱜ ᱵᱤᱪᱟᱹᱨ ᱪᱮᱫ ᱮ ᱢᱮᱱᱟ? ᱵᱟᱵᱟ, ᱤᱧᱟᱹᱜ ᱠᱟᱛᱷᱟᱢ ᱫᱤᱥᱟᱹ ᱫᱚᱦᱚᱭᱟ᱾ ᱮ ᱵᱟ, ᱮ ᱡᱟᱶᱟᱭ᱾ ᱦᱚᱸ ᱵᱟ᱾ ᱦᱚᱯᱚᱱᱤᱧ ᱵᱟᱝ ᱫᱚᱦᱚᱭ ᱞᱟᱹᱭᱮᱫ ᱠᱷᱟᱱ, ᱵᱟᱭ ᱫᱚᱦᱚᱭᱮᱫᱟ᱾ ᱥᱟᱵᱟᱥ, ᱥᱟᱵᱟᱥ ᱵᱟᱵᱟ᱾ ᱟᱹᱰᱤ ᱟᱹᱰᱤ ᱥᱟᱨᱦᱟᱣ ᱟᱵᱮᱱᱟᱜ ᱩᱭᱦᱟᱹᱨ, ᱥᱟᱭ ᱥᱟᱭ ᱥᱟᱨᱦᱟᱣ ᱟᱵᱮᱱᱟᱜ ᱵᱤᱪᱟᱹᱨ᱾ ᱱᱤᱛ ᱟᱹᱞᱤᱧ ᱞᱤᱧ ᱵᱩᱡᱽ ᱠᱮᱫᱟ ᱵᱟᱵᱟ, ᱟᱵᱮᱱ ᱫᱚ ᱱᱚᱣᱟ ᱟᱹᱛᱩ ᱚᱲᱟᱜ ᱥᱩᱥᱟᱹᱨ ᱥᱟᱢᱴᱟᱣ ᱞᱟᱹᱜᱤᱫ ᱫᱚ ᱵᱟᱵᱮᱱ ᱢᱟᱹᱡᱷᱤ ᱠᱟᱱᱟ᱾ ᱟᱵᱮᱱ ᱫᱚᱵᱮᱱ ᱢᱟᱹᱡᱷᱤ ᱠᱟᱱᱟ ᱵᱷᱤᱛᱤᱨ ᱚᱲᱟᱜ ᱨᱮ ᱡᱤᱞ ᱵᱷᱟᱹᱡᱤ ᱟᱨ ᱯᱟᱹᱣᱨᱟᱹ ᱧᱩ ᱞᱟᱹᱜᱤᱫ᱾ ᱟᱵᱮᱱ ᱫᱚᱵᱮᱱ ᱢᱟᱹᱡᱷᱤ ᱠᱟᱱᱟ ᱚᱱᱟ ᱢᱟᱹᱡᱷᱤ ᱩᱢᱮᱨ ᱨᱮᱱᱟᱜ ᱡᱩᱨᱩ ᱟᱛᱟᱝ ᱞᱟᱹᱜᱤᱫ᱾ ᱠᱟᱛᱷᱟ ᱛᱮᱫᱚ ᱟᱯᱟ ᱦᱚᱯᱚᱱ ᱛᱮ ᱟᱹᱰᱤ ᱪᱮᱦᱨᱟ ᱵᱮᱱ ᱥᱮᱴᱤᱝ ᱟᱠᱟᱜᱼᱟ᱾ ᱵᱟᱵᱟ, ᱟᱵᱮᱱᱟᱜ ᱛᱚᱞᱤᱧ ᱟᱸᱡᱚᱢ ᱠᱮᱫᱟ, ᱱᱤᱛᱚᱜ ᱫᱚ ᱟᱹᱞᱤᱧᱟᱜ ᱯᱟᱹᱨᱤ ᱟᱸᱡᱚᱢ ᱞᱮᱵᱮᱱ᱾ ᱟᱹᱞᱤᱧᱟᱜ ᱯᱟᱹᱨᱤ ᱟᱸᱡᱚᱢ ᱞᱮᱵᱮᱱ᱾ ᱦᱮᱸ, ᱢᱟ ᱞᱟᱹᱭ ᱢᱮ, ᱢᱟ ᱞᱟᱹᱭ ᱢᱮ᱾ ᱦᱮᱸ ᱦᱳ, ᱚᱱᱟ ᱞᱟᱹᱭ ᱞᱟᱹᱜᱤᱫ ᱛᱮᱜᱮ ᱱᱚᱰᱮ ᱫᱚᱧ ᱦᱮᱡ ᱠᱟᱱᱟ᱾ ᱚᱱᱟ ᱞᱟᱹᱭ ᱞᱟᱹᱜᱤᱫ ᱛᱮᱜᱮ ᱱᱚᱰᱮ ᱞᱤᱧ ᱦᱮᱡ ᱠᱟᱱᱟ᱾ ᱠᱟᱛᱷᱟ ᱫᱚ ᱦᱩᱭᱩᱜ ᱠᱟᱱᱟ ᱵᱟ, ᱟᱹᱞᱤᱧ ᱫᱚ ᱦᱚᱯᱚᱱ ᱮᱨᱟᱢ ᱫᱚ ᱵᱟᱹᱞᱤᱧ ᱫᱚᱦᱚᱭᱮᱭᱟ᱾ ᱟᱢ ᱫᱤᱫᱤ ᱫᱚ ᱵᱟᱹᱧ ᱫᱚᱦᱚᱭᱮ ᱠᱟᱱᱟ, ᱱᱤᱛᱚᱜ ᱜᱤᱧ ᱫᱟᱞ ᱞᱟᱜᱟᱭᱮ ᱠᱟᱱᱟ, ᱫᱩ ᱪᱮᱫ ᱮᱢ ᱪᱤᱠᱟᱹᱭ ᱛᱮ ᱪᱤᱠᱟᱹᱭ ᱢᱮ᱾ ᱦᱚᱯᱚᱱ ᱮᱨᱟᱢ ᱫᱚ ᱵᱟᱹᱞᱤᱧ ᱫᱚᱦᱚᱭᱮᱭᱟ᱾ ᱮᱱᱟ, ᱤᱧ ᱫᱤᱫᱤᱭᱟᱜ ᱪᱮᱫ ᱛᱟᱭ ᱫᱳᱥ? ᱫᱳᱥ ᱫᱚ ᱟᱢ ᱫᱤᱫᱤ ᱫᱚ ᱵᱟᱹᱱᱩᱜᱼᱟ᱾ ᱛᱚ ᱵᱟᱝ ᱫᱚ ᱵᱟᱹᱧ ᱢᱮᱱ ᱠᱟᱫᱟ, ᱢᱟᱱᱮ ᱵᱟᱹᱧ ᱫᱚᱦᱚᱭᱮᱭᱟ᱾ ᱵᱟᱹᱞᱤᱧ ᱫᱚᱦᱚᱭᱮᱭᱟ᱾ ᱱᱚᱰᱮ ᱡᱟᱦᱟᱸ ᱥᱟᱹᱨᱤᱭᱟᱜ ᱞᱤᱧ ᱧᱮᱞ ᱠᱟᱫᱟ, ᱚᱱᱟ ᱜᱮᱞᱤᱧ ᱢᱮᱱᱫᱟ᱾ ᱦᱚᱯᱚᱱ ᱮᱨᱟᱢ ᱫᱚ ᱵᱟᱹᱞᱤᱧ ᱫᱚᱦᱚᱭᱮᱭᱟ᱾ ᱮᱱᱟ, ᱤᱧ ᱫᱤᱫᱤᱭᱟᱜ ᱪᱮᱫ ᱛᱟᱭ ᱫᱳᱥ? ᱫᱳᱥ ᱞᱟᱹᱭ ᱞᱟᱜᱟᱣ ᱢᱮᱭᱟ᱾ ᱫᱳᱥ ᱫᱚ ᱟᱢ ᱫᱤᱫᱤᱭᱟᱜ ᱫᱚ ᱵᱟᱹᱱᱩᱜᱼᱟ ᱦᱳ᱾ ᱛᱟᱦᱞᱮ? ᱫᱳᱥ ᱫᱚ ᱱᱚᱣᱟ ᱤᱧᱟᱹᱜ ᱱᱟᱹᱭᱦᱟᱹᱨᱤᱭᱟ᱾ ᱤᱧᱟᱹᱜ ᱱᱟᱹᱭᱦᱟᱹᱨ ᱨᱮᱱ ᱦᱚᱲ ᱟᱹᱰᱤ ᱠᱚ ᱵᱚᱫᱢᱟᱥ ᱜᱮᱭᱟ᱾ ᱤᱧᱟᱹᱜ ᱱᱟᱹᱭᱦᱟᱹᱨ ᱨᱮᱱ ᱦᱚᱲ ᱟᱹᱰᱤ ᱠᱚ ᱦᱟᱨᱟᱢᱤ ᱜᱮᱭᱟ᱾ ᱚᱱᱟ ᱦᱚᱛᱮᱡ ᱛᱮᱜᱮ ᱦᱚᱯᱚᱱ ᱮᱨᱟᱢ ᱫᱚ ᱵᱟᱹᱞᱤᱧ ᱫᱚᱦᱚᱭᱮᱭᱟ᱾ ᱚᱱᱟ ᱦᱚᱛᱮᱡ ᱛᱮᱜᱮ ᱞᱟᱹᱭᱟᱢ ᱠᱟᱱᱟ, ᱟᱢ ᱫᱤᱫᱤ ᱫᱚ ᱵᱟᱹᱧ ᱫᱚᱦᱚᱭᱟ᱾ ᱤᱱᱟᱹ ᱛᱮ ᱦᱟᱹᱛᱤ ᱢᱟᱹᱨᱤ ᱟᱨ ᱥᱟᱫᱟᱱᱚᱱᱫᱚ ᱛᱚᱞᱮ ᱪᱮᱫ ᱮᱢ ᱪᱤᱠᱟᱹᱭᱮᱫᱟ ᱪᱤᱠᱟᱹᱭ ᱢᱮ᱾ ᱵᱤᱱᱟᱹ ᱫᱳᱥ ᱛᱮ ᱤᱧ ᱫᱤᱫᱤ ᱵᱟᱹᱜᱤ ᱵᱟᱢ ᱧᱟᱢᱟ, ᱟᱨ ᱵᱟᱝᱠᱷᱟᱱ ᱱᱚᱣᱟ ᱨᱮᱱ ᱫᱩᱥᱤ ᱫᱚ ᱟᱢ ᱜᱮᱢ ᱦᱩᱭᱩᱜᱼᱟ᱾ ᱫᱩᱥᱤ ᱠᱟᱱᱟᱢ, ᱚᱱᱟ ᱫᱚ ᱤᱧ ᱵᱮᱥ ᱪᱮᱦᱨᱟᱧ ᱵᱟᱲᱟᱭᱟ᱾ ᱤᱧ ᱵᱚᱠᱟᱢ ᱵᱩᱡᱷᱟᱹᱣᱤᱧ ᱠᱟᱱᱟ ᱥᱮ? ᱱᱚᱣᱟ ᱫᱩᱱᱤᱭᱟᱹ ᱨᱮ ᱚᱠᱟ ᱠᱚᱨᱮ ᱪᱮᱫ ᱮᱢ ᱪᱤᱠᱟᱹᱭᱮᱫᱟ, ᱡᱚᱛᱚ ᱠᱷᱚᱵᱚᱨᱤᱧ ᱪᱮᱫ ᱢᱮᱱᱟᱜᱼᱟ᱾ ᱪᱮᱫ ᱞᱮᱠᱟ? ᱦᱮᱸ, ᱪᱮᱫ ᱠᱷᱚᱵᱚᱨ ᱢᱮᱱᱟᱜᱼᱟ, ᱞᱟᱹᱭ ᱢᱮ ᱢᱟ᱾ ᱟᱢ ᱡᱟᱦᱟᱸᱭ ᱠᱩᱲᱤ ᱜᱤᱫᱽᱨᱟᱹᱢ ᱯᱷᱳᱱ ᱟᱠᱚ ᱠᱟᱱᱟ? ᱵᱟᱝ ᱛᱚ᱾ ᱮᱠᱫᱚᱢ ᱮᱲᱮ ᱠᱟᱛᱷᱟ ᱟᱞᱚᱢ ᱪᱟᱯᱲᱟᱣ ᱥᱚᱡᱷᱮ ᱢᱮᱭᱟ᱾ ᱡᱟᱦᱟᱸᱭ ᱠᱩᱲᱤ ᱜᱤᱫᱽᱨᱟᱹ ᱥᱟᱶ ᱯᱷᱳᱱ ᱛᱮᱢ ᱜᱟᱞᱢᱟᱨᱟᱜ ᱠᱟᱱᱟ? ᱤᱧᱟᱹᱜ ᱢᱳᱵᱟᱭᱤᱞ ᱨᱮ ᱨᱤᱪᱟᱨᱡᱽ ᱜᱮ ᱵᱟᱹᱱᱩᱜᱼᱟ᱾ ᱟᱢ ᱫᱚ ᱮᱲᱮ ᱠᱟᱛᱷᱟᱢ ᱞᱟᱹᱭ ᱨᱮᱦᱚᱸ ᱤᱧ ᱥᱟᱹᱨᱤ ᱠᱟᱛᱷᱟᱧ ᱞᱟᱹᱭᱟᱢ ᱠᱟᱱᱟ᱾ ᱛᱮᱦᱮᱧ ᱡᱟᱦᱟᱸᱭ ᱠᱩᱲᱤ ᱜᱤᱫᱽᱨᱟᱹ ᱥᱟᱶ ᱥᱟᱹᱜᱟᱹᱭ ᱥᱚᱢᱯᱚᱨᱠᱚᱢ ᱫᱚᱦᱚ ᱟᱠᱟᱫᱼᱟ, ᱡᱟᱦᱟᱸᱭ ᱦᱚᱛᱮ ᱛᱮ ᱢᱤᱥᱨᱟᱧᱮᱢ ᱫᱟᱞ ᱛᱚᱞᱮ ᱠᱟᱱᱟ, ᱟᱢ ᱵᱟᱵᱟᱢ ᱫᱟᱞ ᱛᱚᱞᱮ ᱠᱟᱱᱟ, ᱩᱱᱤ ᱠᱩᱲᱤ ᱜᱤᱫᱽᱨᱟᱹ ᱨᱮᱱ ᱟᱡ ᱵᱟᱵᱟ ᱛᱟᱹᱞᱤᱧ ᱟᱹᱞᱤᱧ ᱜᱟᱛᱮ ᱠᱟᱱᱟᱞᱤᱧ᱾ ᱟᱢ ᱩᱱᱤ ᱠᱩᱲᱤ ᱜᱤᱫᱽᱨᱟᱹ ᱴᱷᱮᱱ ᱯᱷᱳᱱ ᱠᱟᱛᱮᱢ ᱞᱟᱹᱭ ᱠᱮᱫᱟ, "ᱤᱧ ᱫᱚ ᱯᱷᱨᱮᱥ ᱰᱟᱺᱜᱩᱣᱟᱹ ᱜᱮ, ᱞᱚᱠᱰᱟᱣᱩᱱ ᱨᱮ HS ᱤᱧ ᱯᱟᱥ ᱠᱟᱫᱟ, ᱱᱤᱛᱚᱜ ᱫᱚ ᱠᱚᱞᱮᱡᱽ ᱨᱤᱧ ᱯᱟᱲᱦᱟᱜ ᱠᱟᱱᱟ", ᱞᱟᱹᱭ ᱠᱮᱫᱟᱢ ᱥᱮ ᱵᱟᱝ? ᱛᱮᱧᱟᱝ, ᱢᱮᱱᱫᱟᱹᱧ ᱱᱚᱝᱠᱟ ᱵᱷᱩᱞ ᱵᱟᱝ ᱦᱩᱭᱩᱜᱼᱟ᱾ ᱱᱚᱜᱼᱚᱭ ᱟᱢᱟᱜ ᱡᱟᱸᱜᱟ ᱨᱤᱧ ᱥᱟᱵᱚᱜ ᱠᱟᱱᱟ, ᱤᱧ ᱫᱚ ᱤᱠᱟᱹ ᱠᱟᱹᱧ᱾ ᱵᱮᱨᱮᱫ ᱢᱮ, ᱵᱮᱨᱮᱫ ᱢᱮ, ᱟᱹᱰᱤ ᱪᱮᱦᱨᱟᱢ ᱚᱵᱷᱤᱱᱚᱭ ᱫᱟᱲᱮᱭᱟᱹᱧ ᱠᱟᱱᱟ ᱦᱳ᱾ ᱪᱮᱫ ᱮᱢ ᱢᱚᱱᱮᱭ ᱠᱟᱱᱟ? ᱪᱮᱫ ᱮᱢ ᱢᱚᱱᱮᱭ ᱠᱟᱱᱟ? ᱫᱩᱱᱤᱭᱟᱹ ᱨᱮ ᱪᱤᱞᱤ ᱜᱮ ᱵᱟᱹᱱᱩᱜ ᱠᱚᱣᱟ, ᱪᱮᱫ ᱮᱢ ᱢᱚᱱᱮᱭ ᱠᱟᱱᱟ? ᱛᱮᱦᱮᱧ ᱜᱚᱴᱟ ᱫᱩᱱᱤᱭᱟᱹ ᱰᱟᱺᱜᱩᱣᱟᱹᱢ ᱞᱟᱹᱭ ᱟᱹᱪᱩᱨᱚᱜ ᱠᱟᱱᱟ᱾ ᱪᱮᱫ ᱮᱢ ᱢᱚᱱᱮᱭ ᱠᱟᱱᱟ? ᱟᱞᱚ ᱥᱮ᱾ ᱮ ᱦᱳ, ᱩᱱᱟᱹᱜ ᱜᱮ ᱡᱩᱫᱤ ᱢᱤᱥᱨᱟᱧ ᱵᱟᱹᱲᱤᱡ ᱮᱫᱟ, ᱪᱮᱫ ᱞᱟᱹᱜᱤᱫ ᱛᱷᱤᱨ ᱠᱟᱱᱟᱢ? ᱪᱮᱫ ᱞᱟᱹᱜᱤᱫ ᱛᱷᱤᱨ ᱠᱟᱱᱟ? ᱟᱯᱮ ᱫᱚ ᱠᱤᱥᱟᱹᱬ ᱵᱟᱸᱫᱷᱟᱲ ᱦᱚᱲ ᱠᱟᱱᱟ ᱯᱮ᱾ ᱟᱯᱮ ᱫᱚ ᱴᱟᱠᱟ ᱯᱚᱭᱥᱟ ᱣᱟᱞᱟᱱ ᱦᱚᱲ ᱠᱟᱱᱟ ᱯᱮ᱾ ᱢᱤᱥᱨᱟᱧ ᱫᱚ ᱮᱢ ᱩᱰᱩᱠ ᱠᱟᱭ ᱢᱮ᱾ ᱛᱟᱦᱞᱮ ᱠᱷᱟᱱ ᱜᱮ ᱛᱚ ᱟᱢᱟᱜ ᱦᱚᱲ ᱫᱚ ᱥᱟᱯᱷᱟ᱾ ᱛᱮᱦᱮᱧ ᱢᱟᱹᱡᱷᱤ ᱵᱟᱵᱟ ᱠᱚᱨᱮᱱ ᱢᱟᱹᱡᱷᱤ ᱦᱚᱯᱚᱱ ᱦᱩᱭ ᱠᱟᱛᱮ ᱱᱤᱭᱟᱹ ᱩᱰᱤᱡ ᱵᱩᱫᱽᱫᱷᱤ ᱵᱟᱹᱱᱩᱜ ᱛᱟᱢᱟ᱾ ᱪᱮᱫ ᱞᱮᱠᱟᱱ ᱢᱟᱹᱡᱷᱤ ᱦᱚᱯᱚᱱ ᱟᱢ ᱫᱚ? ᱱᱩᱭ ᱦᱟᱨᱟᱢᱤ ᱫᱚ ᱫᱟᱞ ᱦᱚᱪᱚᱧ ᱢᱮ, ᱫᱟᱞ ᱜᱚᱡ ᱩᱛᱟᱹᱨ ᱦᱚᱪᱚᱧ ᱢᱮ᱾ ᱪᱮᱫ ᱮ ᱢᱚᱱᱮᱭ ᱠᱟᱫᱟ? ᱪᱷᱤ ᱯᱚᱨᱟᱱ ᱪᱷᱤ᱾ ᱮᱭᱟ, ᱚᱲᱟᱜ ᱨᱮ ᱯᱮᱨᱮᱡ ᱠᱟᱸᱰᱟ ᱞᱮᱠᱟᱱ ᱮᱨᱟ ᱛᱟᱦᱮᱱ ᱛᱩᱞᱩᱡ ᱛᱮᱦᱮᱧ ᱮᱴᱟᱜ ᱠᱩᱲᱤ ᱜᱤᱫᱽᱨᱟᱹ ᱥᱟᱶ ᱥᱟᱹᱜᱟᱹᱭᱮᱢ ᱫᱚᱦᱚ ᱟᱠᱟᱫᱟ᱾ ᱮᱴᱟᱜ ᱠᱩᱲᱤ ᱜᱤᱫᱽᱨᱟᱹ ᱥᱟᱶ ᱥᱟᱹᱜᱟᱹᱭᱮᱢ ᱫᱚᱦᱚ ᱟᱠᱟᱫ ᱠᱷᱟᱹᱛᱤᱨ ᱢᱤᱥᱨᱟᱧᱮᱢ ᱫᱟᱞ ᱛᱚᱞᱮ ᱠᱟᱱᱟ᱾ ᱟᱢ ᱵᱟᱵᱟᱢ ᱫᱟᱞ ᱛᱚᱞᱮ ᱠᱟᱱᱟ᱾ ᱛᱮᱦᱮᱧ ᱜᱚᱴᱟ ᱫᱩᱱᱤᱭᱟᱹ ᱰᱟᱺᱜᱩᱣᱟᱹᱢ ᱞᱟᱹᱭ ᱟᱹᱪᱩᱨᱚᱜ ᱠᱟᱱᱟ᱾ ᱪᱮᱫ ᱟᱢ ᱫᱚ ᱵᱟᱢ ᱵᱟᱲᱟᱭᱟ ᱟᱢᱮᱢ ᱵᱟᱯᱞᱟ ᱟᱠᱟᱱᱟ ᱢᱮᱱᱛᱮ? ᱛᱮᱦᱮᱧ ᱟᱢᱟᱜ ᱵᱟᱯᱞᱟ ᱨᱮ ᱵᱟᱨ ᱟᱹᱛᱩ ᱢᱟᱹᱡᱷᱤ ᱫᱷᱚᱨᱚᱢ ᱞᱚᱴᱟ ᱫᱟᱜ ᱥᱟᱹᱠᱷᱤ ᱠᱟᱛᱮ ᱠᱤᱱ ᱫᱩᱲᱩᱵ ᱛᱤᱸᱜᱩ ᱟᱠᱟᱱᱟ᱾ ᱟᱢ ᱠᱤᱢ ᱦᱤᱲᱤᱧ ᱠᱮᱫᱟ ᱠᱩᱞᱦᱤ ᱢᱩᱪᱟᱹᱫ ᱢᱟᱛᱠᱚᱢ ᱵᱩᱴᱟᱹ ᱨᱮ ᱢᱟᱯᱟᱡᱤ ᱠᱚ ᱪᱮᱫ ᱠᱚ ᱛᱷᱩᱛᱤᱭᱟᱫ ᱢᱮ ᱛᱟᱦᱮᱸᱫ? ᱮᱱᱛᱮ ᱨᱮᱦᱚᱸ ᱛᱮᱦᱮᱧ ᱰᱟᱺᱜᱩᱣᱟᱹ ᱠᱚᱲᱟ ᱥᱟᱡᱟᱣ ᱠᱟᱛᱮ ᱵᱟᱸᱫᱟ ᱟᱨ ᱥᱟᱫᱚᱢ ᱞᱮᱠᱟ ᱜᱚᱴᱟᱢ ᱠᱟᱢᱥᱟ ᱵᱟᱲᱟᱭ ᱠᱟᱱᱟ᱾ ᱮ ᱦᱚᱯᱚᱱ, ᱟᱢ ᱡᱟᱦᱟᱸᱢ ᱠᱟᱹᱢᱤ ᱠᱟᱱᱟ, ᱟᱹᱰᱤ ᱵᱟᱹᱲᱤᱡ ᱮᱢ ᱠᱟᱹᱢᱤ ᱠᱟᱱᱟ᱾ ᱟᱢ ᱡᱟᱦᱟᱸ ᱦᱚᱨ ᱛᱮᱢ ᱛᱟᱲᱟᱢ ᱟᱠᱟᱫᱟ, ᱱᱚᱣᱟ ᱫᱚ ᱟᱹᱰᱤ ᱵᱮᱫᱷᱚᱨᱚᱢ ᱦᱚᱨ ᱠᱟᱱᱟ ᱦᱳ᱾ ᱱᱤᱛ ᱨᱮᱦᱚᱸ ᱚᱠᱛᱚ ᱢᱮᱱᱟᱜ ᱜᱮᱭᱟ, ᱥᱩᱫᱷᱨᱟᱹᱣ ᱥᱟᱢᱴᱟᱜ ᱢᱮ, ᱥᱩᱫᱷᱨᱟᱹᱣ ᱥᱟᱢᱴᱟᱜ ᱢᱮ᱾ ᱟᱨ ᱡᱩᱫᱤ ᱵᱟᱢ ᱟᱸᱡᱚᱢᱟ, ᱱᱚᱝᱠᱟ ᱜᱮᱢ ᱠᱟᱹᱢᱤᱭᱟ᱾ ᱟᱢ ᱧᱮᱞᱛᱮ ᱟᱵᱚᱨᱮᱱ ᱛᱟᱭᱚᱢ ᱫᱟᱨᱟᱢ ᱡᱩᱣᱟᱹᱱ ᱠᱚ ᱱᱚᱝᱠᱟ ᱠᱚ ᱠᱟᱹᱢᱤᱭᱟ᱾ ᱟᱨ ᱡᱚᱛᱚ ᱜᱮ ᱡᱩᱫᱤ ᱱᱚᱝᱠᱟ ᱯᱮ ᱠᱟᱹᱢᱤᱭᱟ, ᱚᱠᱟ ᱯᱟᱹᱛᱭᱟᱹᱣ ᱫᱚᱦᱚ ᱠᱟᱛᱮ ᱚᱠᱚᱭ ᱮᱸᱜᱟᱛ ᱟᱯᱟᱛ ᱨᱮᱱ ᱦᱚᱯᱚᱱ ᱮᱨᱟ ᱠᱚ ᱥᱟᱥᱛᱟᱣ ᱟᱠᱟᱱ ᱛᱮ ᱟᱵᱚ ᱵᱟᱹᱦᱩ ᱠᱤᱢᱤᱱ ᱞᱟᱹᱜᱤᱫ ᱠᱚ ᱮᱢᱟ ᱵᱚᱱᱟ? ᱚᱱᱟᱛᱤᱧ ᱢᱮᱛᱟᱢ ᱠᱟᱱᱟ ᱛᱮᱧᱟᱝ, ᱚᱠᱛᱚ ᱢᱮᱱᱟᱜ ᱜᱮᱭᱟ, ᱥᱩᱫᱷᱨᱟᱹᱣ ᱥᱟᱢᱴᱟᱜ ᱢᱮ, ᱥᱩᱫᱷᱨᱟᱹᱣ ᱥᱟᱢᱴᱟᱜ ᱢᱮ᱾ ᱮ ᱵᱟᱹᱦᱩᱭᱟ, ᱛᱮᱦᱮᱧ ᱟᱵᱮᱱ ᱱᱚᱣᱟ ᱜᱮᱴ ᱵᱚᱱ ᱥᱟᱯᱲᱟᱣ ᱠᱟᱛᱮ ᱟᱵᱮᱱ ᱫᱚ ᱚᱠᱟ ᱛᱮᱵᱮᱱ ᱪᱟᱞᱟᱜᱼᱟ, ᱚᱠᱟ ᱛᱮᱵᱮᱱ ᱪᱟᱞᱟᱜᱼᱟ? ᱟᱞᱮ ᱫᱚ ᱡᱚᱜᱽ ᱢᱟᱹᱡᱷᱤ ᱵᱟᱵᱟ ᱴᱷᱮᱱ ᱞᱮ ᱥᱮᱱᱚᱜ ᱠᱟᱱᱟ ᱵᱟᱵᱟ᱾ ᱪᱮᱫᱟᱜ ᱵᱟᱹᱞᱤᱧ ᱥᱮᱱᱚᱜᱼᱟ ᱵᱟᱵᱟ? ᱪᱮᱫᱟᱜ ᱵᱟᱹᱞᱤᱧ ᱥᱮᱱᱚᱜᱼᱟ? ᱛᱮᱦᱮᱧ ᱱᱚᱣᱟ ᱢᱮᱫ ᱨᱮᱱᱟᱜ ᱢᱮᱫ ᱫᱟᱜ ᱡᱚᱨ ᱡᱚᱨ ᱛᱮ ᱛᱟᱨᱟ ᱦᱟᱱᱛᱟᱲ ᱥᱟᱱᱟᱢ ᱞᱚᱦᱚᱫ ᱪᱟᱵᱟᱭᱮᱱᱟ᱾ ᱟᱨ ᱛᱤᱱᱟᱹᱜ ᱫᱤᱱ ᱦᱟᱨᱠᱮᱛ ᱥᱟᱥᱮᱛ ᱞᱤᱧ ᱥᱟᱦᱟᱣᱟ? ᱟᱵᱮᱱ ᱦᱚᱸᱛᱚ ᱱᱚᱣᱟ ᱟᱹᱛᱩ ᱨᱮᱱ ᱢᱟᱹᱡᱷᱤ ᱵᱟᱵᱟ ᱦᱩᱭ ᱠᱟᱛᱮ ᱨᱮᱦᱚᱸ ᱥᱟᱹᱨᱤ ᱵᱤᱪᱟᱹᱨ ᱢᱟ ᱵᱟᱵᱮᱱ ᱮᱢ ᱫᱟᱲᱮᱭᱟᱜ ᱞᱤᱧᱟ ᱵᱟᱵᱟ᱾ ᱥᱟᱹᱨᱤ ᱵᱤᱪᱟᱹᱨ ᱧᱟᱢ ᱞᱟᱹᱜᱤᱫ ᱡᱚᱜᱽ ᱢᱟᱹᱡᱷᱤ ᱵᱟᱵᱟ ᱴᱷᱮᱱ ᱞᱤᱧ ᱥᱮᱱᱚᱜ ᱠᱟᱱᱟ᱾ ᱫᱟᱫᱟ᱾ ᱵᱟᱝᱟ ᱢᱟᱹᱭ, ᱚᱠᱟ ᱦᱚᱸ ᱵᱟᱝ ᱪᱟᱞᱟᱜ ᱦᱩᱭᱩᱜᱼᱟ᱾ ᱤᱧ ᱡᱚᱠᱷᱚᱱᱤᱧ ᱦᱮᱡ ᱠᱟᱱᱟ, ᱚᱠᱟ ᱦᱚᱸ ᱵᱟᱝ ᱪᱟᱞᱟᱜ ᱦᱩᱭᱩᱜᱼᱟ᱾ ᱟᱵᱚ ᱚᱲᱟᱜ ᱨᱮᱱᱟᱜ ᱠᱟᱹᱣᱡᱟᱹ ᱠᱟᱹᱣᱯᱟᱹᱨᱤ ᱞᱟᱦᱟ ᱟᱵᱚ ᱜᱮᱵᱚᱱ ᱥᱚᱢᱟᱫᱷᱟᱭᱟ᱾ ᱛᱟᱯᱚᱨᱮ ᱢᱟᱹᱡᱷᱤ ᱜᱚᱰᱮᱛ ᱯᱟᱨᱜᱟᱱᱟ ᱠᱚᱫᱚ ᱯᱚᱨᱮᱛᱮ᱾ ᱱᱚᱛᱮ ᱨᱮ ᱛᱤᱸᱜᱩᱱ ᱢᱮ᱾ ᱵᱟᱵᱟ, ᱟᱵᱮᱱ ᱛᱚ ᱱᱚᱣᱟ ᱟᱹᱛᱩ ᱨᱮᱱ ᱠᱷᱟᱢ ᱠᱷᱩᱱᱴᱤ ᱠᱟᱱᱟ ᱵᱮᱱ᱾ ᱱᱚᱣᱟ ᱟᱹᱛᱩ ᱨᱮᱱ ᱢᱟᱪᱛᱮᱫ ᱠᱟᱱᱟ ᱵᱮᱱ᱾ ᱢᱮᱱᱫᱚ ᱟᱵᱚᱣᱟᱜ ᱥᱟᱶᱛᱟ ᱨᱮᱱ ᱢᱟᱹᱡᱷᱤ ᱢᱟᱪᱛᱮᱫ ᱠᱟᱱᱟ ᱵᱮᱱ᱾ ᱟᱵᱮᱱᱟᱜ ᱠᱟᱹᱢᱤ ᱪᱮᱫ ᱵᱟᱲᱟᱭ ᱜᱮᱭᱟ ᱵᱮᱱ? ᱛᱮᱦᱮᱧ ᱟᱵᱮᱱᱟᱜ ᱟᱹᱪᱩ ᱵᱟᱛᱞᱟ ᱛᱮ ᱱᱚᱣᱟ ᱟᱹᱛᱩ ᱚᱲᱟᱜ ᱡᱤᱭᱟᱹᱲ ᱛᱟᱦᱮᱱᱟ ᱵᱟᱵᱟ᱾ ᱟᱵᱮᱱ ᱫᱚ ᱥᱩᱯᱨᱤᱢ ᱠᱳᱨᱴ, ᱦᱟᱭ ᱠᱳᱨᱴ ᱨᱮᱱ ᱡᱚᱡᱽ ᱞᱮᱠᱟᱱ ᱦᱚᱲ ᱠᱟᱱᱟ ᱵᱮᱱ᱾ ᱟᱹᱛᱩ ᱚᱲᱟᱜ ᱨᱮᱱᱟᱜ ᱵᱤᱪᱟᱹᱨ ᱟᱪᱟᱨ ᱨᱮ ᱟᱵᱮᱱ ᱜᱮ ᱢᱩᱪᱟᱹᱫ ᱨᱟᱭ ᱫᱚᱦᱟᱭ ᱵᱮᱱ ᱮᱢᱟ᱾ ᱛᱟᱦᱞᱮ ᱠᱷᱟᱱ ᱪᱤᱠᱟᱹᱛᱮ ᱵᱟᱵᱟ ᱛᱮᱦᱮᱧ ᱱᱚᱜᱼᱚ ᱱᱚᱝᱠᱟᱱ ᱪᱚᱲᱜᱚᱡᱟ ᱫᱷᱚᱢᱚᱠ ᱫᱷᱚᱢᱠᱟᱣ ᱛᱮ ᱟᱵᱮᱱᱟᱜ ᱢᱟᱹᱱ, ᱱᱚᱣᱟ ᱟᱹᱛᱩ ᱨᱮᱱᱟᱜ ᱢᱟᱹᱱ ᱪᱤᱠᱟᱹᱛᱮ ᱵᱮᱱ ᱥᱚᱞᱚᱢ ᱞᱚᱴᱚᱢ ᱮᱫᱟ? ᱪᱤᱠᱟᱹᱛᱮ? ᱞᱟᱦᱟ ᱛᱟᱭᱚᱢ ᱵᱟᱝ ᱵᱩᱡᱽ ᱠᱟᱛᱮ ᱛᱮᱦᱮᱧ ᱟᱹᱰᱤ ᱢᱟᱨᱟᱝ ᱵᱟᱹᱲᱤᱡ ᱞᱤᱧ ᱠᱟᱹᱢᱤ ᱠᱟᱫᱟ᱾ ᱛᱮᱦᱮᱧ ᱠᱷᱚᱱ ᱜᱮ ᱟᱹᱞᱤᱧ ᱦᱚᱸ ᱥᱟᱹᱨᱤ ᱵᱤᱪᱟᱹᱨ ᱞᱤᱧ ᱯᱟᱸᱡᱟᱭᱟ᱾ ᱛᱮᱦᱮᱧ ᱠᱷᱚᱱ ᱜᱮ ᱟᱹᱞᱤᱧ ᱫᱚ ᱱᱚᱜᱼᱚ ᱱᱚᱝᱠᱟᱱ ᱞᱚᱢᱯᱚᱴ ᱞᱟᱞᱚᱪᱤᱭᱟᱹ ᱫᱷᱚᱢᱚᱠ ᱫᱷᱚᱢᱠᱟᱣ ᱛᱮ ᱵᱟᱹᱞᱤᱧ ᱪᱚᱠᱟ᱾ ᱤᱠᱟᱹ, ᱢᱮᱱᱫᱚ ᱟᱵᱮᱱ ᱛᱮᱦᱮᱧ ᱞᱤᱧ ᱥᱩᱫᱷᱨᱟᱹᱣ ᱟᱠᱟᱫ ᱵᱮᱱᱟ ᱵᱟᱵᱟ᱾ ᱟᱵᱮᱱᱟᱜ ᱜᱷᱟᱨᱚᱸᱡᱽ ᱥᱩᱫᱷᱨᱟᱹᱣ ᱥᱟᱢᱴᱟᱣ ᱠᱷᱟᱹᱛᱤᱨ ᱡᱩᱫᱤ ᱡᱟᱦᱟᱱᱟᱜ ᱞᱤᱧ ᱠᱟᱹᱢᱤ ᱵᱟᱹᱲᱤᱡ ᱟᱠᱟᱫᱼᱟ, ᱡᱩᱫᱤ ᱡᱟᱦᱟᱱᱟᱜ ᱞᱤᱧ ᱢᱮᱱ ᱯᱟᱨᱚᱢ ᱟᱠᱟᱫᱼᱟ, ᱤᱠᱟᱹ ᱠᱟᱹᱞᱤᱧᱟ ᱵᱮᱱ ᱵᱟᱵᱟ᱾ ᱟᱹᱞᱤᱧ ᱦᱚᱸ ᱵᱮᱱ ᱤᱠᱟᱹ ᱠᱟᱹᱞᱤᱧᱟ᱾ ᱡᱟᱶᱟᱭ, ᱟᱹᱞᱤᱧ ᱦᱚᱸ ᱪᱟᱸᱫᱚ ᱵᱚᱸᱜᱟ ᱴᱷᱮᱱ ᱞᱤᱧ ᱨᱟᱜ ᱨᱚᱛᱚᱱ ᱱᱮᱦᱚᱨ ᱡᱚᱦᱟᱨᱚᱜ ᱠᱟᱱᱟ᱾ ᱟᱵᱮᱱ ᱞᱮᱠᱟᱱ ᱡᱟᱶᱟᱭ ᱡᱮᱢᱚᱱ ᱚᱲᱟᱜ ᱚᱲᱟᱜ ᱠᱚ ᱡᱟᱱᱟᱢᱚᱜ ᱢᱟ᱾ ᱚᱲᱟᱜ ᱚᱲᱟᱜ ᱠᱚ᱾ ᱵᱟᱵᱟ, ᱤᱧ ᱫᱚ ᱤᱠᱟᱹ ᱠᱟᱹᱧ ᱢᱮ ᱵᱟᱵᱟ᱾ ᱤᱧ ᱫᱚ ᱤᱠᱟᱹ ᱠᱟᱹᱧ ᱢᱮ᱾ ᱵᱟᱵᱟ, ᱵᱟᱵᱟ, ᱢᱚᱱ ᱠᱩᱥᱤ ᱛᱟᱹᱞᱤᱧ ᱢᱮ᱾ ᱮᱭᱟ, ᱮᱭᱟ, ᱟᱢ ᱫᱚ ᱵᱟᱢ ᱠᱟᱹᱭ ᱠᱟᱫᱮᱭᱟ, ᱠᱟᱹᱭ ᱠᱟᱫᱮᱭᱟᱹᱧ᱾ ᱵᱟᱵᱟ᱾ ᱟᱢᱟᱨ ᱠᱟᱛᱮ, ᱟᱢᱟᱨ ᱠᱟᱛᱮ᱾ ᱱᱤᱭᱟᱹ ᱜᱮ ᱵᱟᱵᱟ ᱢᱚᱪᱟ ᱠᱷᱚᱱ ᱟᱸᱡᱚᱢ ᱥᱟᱱᱟᱧ ᱠᱟᱱᱟ ᱭᱟ᱾ ᱮᱭᱟ, ᱱᱩᱭ ᱵᱟᱵᱟᱢ ᱫᱚᱦᱚ ᱯᱩᱨᱟᱹᱭᱮᱢ ᱛᱮ᱾ ᱫᱚᱦᱚ ᱯᱩᱨᱟᱹᱭᱟᱹᱧ ᱵᱟᱵᱟ, ᱫᱚᱦᱚ ᱯᱩᱨᱟᱹᱭᱟᱹᱧ᱾ ᱱᱩᱭ ᱵᱟᱹᱦᱩ ᱟᱛᱮᱫ ᱜᱮ ᱥᱚᱝᱥᱟᱨᱟ ᱵᱟᱵᱟ᱾ ᱮ ᱛᱮᱧᱟ, ᱤᱧ ᱫᱚ ᱤᱠᱟᱹ ᱠᱟᱹᱧ ᱢᱮ, ᱤᱧ ᱫᱚ ᱤᱠᱟᱹ ᱠᱟᱹᱧ ᱢᱮ᱾ ᱵᱟᱝ᱾ ᱮ ᱛᱮᱧᱟ᱾ ᱤᱧ ᱴᱷᱮᱱ ᱫᱚ ᱤᱠᱟᱹ ᱫᱚ ᱵᱟᱹᱱᱩᱜᱼᱟ ᱦᱳ᱾ ᱛᱮᱦᱮᱧ ᱡᱟᱦᱟᱸᱭ ᱢᱤᱥᱨᱟᱧ ᱥᱤᱧ ᱧᱤᱫᱟᱹᱢ ᱨᱟᱜ ᱦᱚᱪᱚ ᱟᱠᱟᱫᱮᱭᱟ, ᱡᱟᱦᱟᱸᱭ ᱫᱚ ᱥᱩᱠ ᱨᱮ ᱦᱮᱡ ᱠᱟᱛᱮ ᱛᱮᱦᱮᱧ ᱫᱩᱠᱮᱢ ᱥᱮᱯᱮᱧ ᱟᱠᱟᱫᱮᱭᱟ, ᱤᱠᱟᱹ ᱫᱚ ᱩᱱᱤ ᱢᱤᱥᱨᱟᱧ ᱴᱷᱮᱱ ᱢᱮᱱᱟᱜᱼᱟ ᱦᱳ, ᱤᱧ ᱴᱷᱮᱱ ᱫᱚ ᱵᱟᱝᱟ᱾ ᱤᱠᱟᱹ ᱫᱚ ᱢᱤᱥᱨᱟᱧ ᱴᱷᱮᱱ ᱦᱟᱛᱟᱣ ᱢᱮ ᱫᱩ᱾ ᱟᱢ ᱫᱚ ᱵᱟᱢ ᱤᱠᱟᱹ ᱫᱟᱲᱮᱭᱟᱹᱧᱟ ᱜᱚ, ᱵᱟᱢ ᱤᱠᱟᱹ ᱫᱟᱲᱮᱭᱟᱹᱧᱟ᱾ ᱡᱟᱦᱟᱸ ᱤᱧ ᱫᱟᱞ ᱟᱠᱟᱫ ᱢᱮᱭᱟ, ᱛᱚᱞ ᱟᱠᱟᱫ ᱢᱮᱭᱟᱹᱧ, ᱦᱟᱨᱠᱮᱛ ᱟᱠᱟᱫ ᱢᱮᱭᱟᱹᱧ, ᱟᱢ ᱫᱚ ᱵᱟᱢ ᱤᱠᱟᱹ ᱫᱟᱲᱮᱭᱟᱹᱧᱟᱹ᱾ ᱤᱧ ᱫᱚ ᱱᱚᱣᱟ ᱠᱤᱱ ᱛᱤ ᱛᱮᱜᱮ ᱟᱢᱤᱧ ᱫᱟᱞ ᱛᱚᱞ ᱟᱠᱟᱫ ᱢᱮᱭᱟ ᱜᱳ᱾ ᱤᱧ ᱱᱚᱣᱟ ᱠᱤᱱ ᱛᱤ ᱛᱮᱜᱮ ᱟᱢᱤᱧ ᱦᱟᱨᱠᱮᱛ ᱥᱟᱥᱮᱛ ᱟᱠᱟᱫ ᱢᱮᱭᱟ᱾ ᱤᱧ ᱱᱚᱣᱟ ᱠᱤᱱ ᱛᱤ ᱜᱮ ᱵᱟᱹᱧ ᱫᱚᱦᱚᱭᱟ ᱜᱳ᱾ ᱤᱧ ᱡᱩᱞᱩᱜ ᱥᱮᱸᱜᱮᱞ ᱨᱤᱧ ᱟᱛᱟᱨ ᱛᱚᱨᱚᱭᱟ᱾ ᱟᱛᱟᱨ ᱛᱚᱨᱚᱭᱟ᱾ ᱤᱧ ᱯᱩᱛᱷᱤ ᱵᱟᱧᱪᱟᱣ ᱟᱠᱟᱱ ᱥᱚᱱᱟ ᱪᱟᱸᱫᱟ, ᱚᱱᱟ ᱡᱚᱜᱟᱣ ᱡᱚᱛᱚᱱ ᱫᱚ ᱤᱧᱟᱹᱜ ᱟᱺᱜᱤᱵᱷᱟᱨ ᱠᱟᱱᱟ᱾ ᱚᱱᱟ ᱡᱚᱜᱟᱣ ᱡᱚᱛᱚᱱ ᱨᱮᱱᱟᱜ ᱟᱺᱜᱤᱵᱷᱟᱨ ᱫᱚ ᱤᱧᱟᱹᱜ ᱠᱟᱱᱟ᱾ ᱥᱟᱹᱨᱤ ᱜᱮ ᱜᱳ, ᱚᱠᱟ ᱡᱚᱱᱚᱢ ᱨᱮ ᱪᱚᱝ ᱱᱟᱯᱟᱭᱤᱧ ᱠᱟᱹᱢᱤ ᱞᱮᱫ ᱛᱮ, ᱤᱧ ᱱᱚᱣᱟ ᱡᱚᱱᱚᱢ ᱨᱮ ᱪᱟᱸᱫᱚ ᱟᱢ ᱞᱮᱠᱟᱱ ᱛᱤᱨᱤ ᱮᱢ ᱠᱟᱣᱫᱤᱧᱟ ᱜᱳ᱾ ᱥᱟᱹᱨᱤ ᱜᱮ ᱤᱧ ᱫᱚ ᱢᱤᱫᱴᱟᱝ ᱵᱟᱝ ᱠᱟᱱᱟ᱾ ᱤᱧᱟᱹᱜ ᱢᱮᱫ ᱥᱟᱢᱟᱝ ᱨᱮ ᱯᱮᱨᱮᱡ ᱠᱟᱸᱰᱟ ᱞᱮᱠᱟᱱ ᱮᱨᱟ ᱛᱟᱦᱮᱱ ᱛᱩᱞᱩᱡ ᱮᱴᱟᱜ ᱠᱩᱲᱤᱭᱟᱜ ᱢᱟᱭᱟ ᱡᱟᱹᱞᱤ ᱨᱤᱧ ᱡᱟᱹᱞᱤ ᱟᱠᱟᱱᱟ᱾ ᱟᱨ ᱤᱧ ᱞᱮᱠᱟᱱ ᱦᱚᱲ ᱠᱷᱟᱹᱛᱤᱨ ᱜᱮᱛᱚ ᱱᱟᱯᱟᱭ ᱱᱟᱯᱟᱭ ᱛᱤᱨᱤ ᱯᱩᱨᱩᱥ ᱥᱩᱞᱩᱠ ᱥᱟᱹᱜᱟᱹᱭ ᱵᱟᱯᱟᱜᱚᱜ ᱠᱟᱱᱟ᱾ ᱥᱤᱸᱫᱩᱨ ᱥᱟᱠᱟᱢ ᱚᱲᱮᱡᱚᱜ ᱠᱟᱱᱟ᱾ ᱥᱟᱹᱜᱩᱱ ᱞᱚᱴᱟ ᱫᱟᱜ ᱠᱚᱞᱥᱟ ᱫᱩᱲᱩᱡᱚᱜ ᱠᱟᱱᱟ᱾ ᱛᱮᱧᱟᱝ, ᱮ ᱛᱤᱦᱤᱧ ᱤᱧ ᱟᱢ ᱥᱟᱢᱟᱝ ᱨᱮ ᱞᱩᱛᱩᱨ ᱨᱤᱧ ᱥᱟᱵᱚᱜ ᱠᱟᱱᱟ᱾ ᱠᱟᱛᱷᱟᱧ ᱮᱢᱟᱢ ᱠᱟᱱᱟ᱾ ᱢᱤᱥᱨᱟᱢ ᱫᱩᱧ ᱫᱚᱦᱚ ᱯᱩᱨᱟᱹᱣᱮᱭᱟ ᱛᱮᱧᱟᱝ᱾ ᱢᱮᱱᱠᱷᱟᱱ ᱟᱢ ᱦᱚᱸ ᱤᱧ ᱠᱟᱛᱷᱟ ᱮᱢᱟᱹᱧ ᱦᱩᱭᱩᱜ ᱛᱟᱢᱟ᱾ ᱤᱧ ᱫᱟᱹᱭ ᱫᱚ ᱫᱚᱦᱚ ᱯᱩᱨᱟᱹᱣ ᱞᱟᱜᱟᱣ ᱢᱮᱭᱟ ᱛᱮᱧᱟᱝ, ᱫᱚᱦᱚ ᱯᱩᱨᱟᱹᱣ ᱞᱟᱜᱟᱣ ᱢᱮᱭᱟ᱾ ᱦᱮᱸ ᱦᱚ ᱛᱮᱧᱟᱝ, ᱟᱢ ᱫᱚ ᱤᱧᱤᱧ ᱫᱚᱦᱚ ᱯᱩᱨᱟᱹᱣᱮᱭᱟ, ᱡᱩᱫᱤ ᱟᱢ ᱦᱚᱸ ᱢᱤᱥᱨᱟᱹᱧ ᱮᱢ ᱫᱚᱦᱚ ᱯᱩᱨᱟᱹᱣᱮᱭᱟ᱾ ᱦᱮᱸ, ᱫᱚᱦᱚ ᱯᱩᱨᱟᱹᱣᱮᱭᱟᱹᱧ᱾ ᱥᱟᱹᱨᱤ ᱜᱮ ᱦᱳ, ᱟᱢ ᱤᱧ ᱞᱮᱠᱟ ᱟᱵᱚ ᱥᱟᱶᱛᱟ ᱨᱮᱱ ᱡᱩᱣᱟᱹᱱ ᱡᱟᱶᱟᱭ ᱠᱚ ᱡᱩᱫᱤ ᱱᱚᱝᱠᱟ ᱵᱚᱱ ᱵᱩᱡᱟ, ᱛᱟᱦᱞᱮ ᱠᱷᱟᱱ ᱟᱵᱚᱨᱮᱱ ᱢᱟᱹᱭ ᱫᱟᱹᱭ ᱛᱟᱠᱚ ᱛᱤᱥ ᱦᱚᱸ ᱪᱷᱟᱹᱰᱣᱤ ᱛᱮ ᱵᱟᱝ ᱛᱟᱦᱮᱱ ᱦᱩᱭ ᱟᱠᱚᱣᱟ ᱦᱳ᱾ ᱟᱵᱚ ᱥᱟᱶᱛᱟ ᱠᱷᱚᱱ ᱪᱷᱟᱹᱰᱣᱤ ᱧᱩᱛᱩᱢᱟᱱ ᱟᱹᱲᱟᱹ ᱜᱮ ᱟᱫ ᱩᱛᱟᱹᱨᱚᱜᱼᱟ᱾ ᱟᱵᱚᱣᱟᱜ ᱥᱟᱶᱛᱟ ᱡᱤᱭᱟᱹᱲ ᱛᱟᱦᱮᱱᱟ, ᱟᱵᱚᱣᱟᱜ ᱥᱟᱹᱜᱟᱹᱭ ᱨᱤᱞᱟᱹᱢᱟᱞᱟ ᱛᱟᱦᱮᱱᱟ᱾ ᱫᱮᱞᱟ ᱢᱟᱹᱭ, ᱱᱚᱜᱼᱚᱭ ᱛᱮᱦᱮᱧ ᱟᱨᱦᱚᱸᱧ ᱢᱤᱫ ᱴᱷᱮᱡ ᱠᱟᱫ ᱵᱮᱱᱟ ᱦᱳ, ᱛᱮᱦᱮᱧ ᱟᱨᱦᱚᱸᱧ ᱥᱟᱢᱠᱟ ᱥᱟᱹᱴᱤ ᱠᱟᱫ ᱵᱮᱱᱟ᱾ ᱛᱤᱥ ᱦᱚᱸ ᱟᱞᱚᱵᱮᱱ ᱠᱟᱹᱣᱡᱟᱹ ᱠᱷᱟᱹᱯᱟᱹᱨᱤᱜᱼᱟ, ᱛᱤᱥ ᱦᱚᱸ ᱟᱞᱚᱵᱮᱱ ᱱᱮᱭᱟᱣ ᱨᱚᱯᱚᱲᱚᱜᱼᱟ᱾ ᱵᱟᱝ ᱫᱚ ᱵᱟᱹᱞᱤᱧ ᱠᱷᱟᱹᱯᱟᱹᱨᱤᱜᱼᱟ᱾ ᱛᱮᱦᱮᱧ ᱟᱢ ᱥᱩᱫᱷᱨᱟᱹᱣ ᱥᱟᱢᱴᱟᱣ ᱢᱮ ᱞᱟᱹᱜᱤᱫ ᱦᱳ, ᱡᱩᱫᱤ ᱡᱟᱦᱟᱱᱟᱜ ᱤᱧ ᱠᱟᱹᱢᱤ ᱵᱟᱹᱲᱤᱡ ᱟᱠᱟᱜᱼᱟ, ᱡᱩᱫᱤ ᱡᱟᱦᱟᱱᱟᱜ ᱤᱧ ᱢᱮᱱ ᱯᱟᱨᱚᱢ ᱟᱠᱟᱜᱼᱟ, ᱠᱩᱠᱢᱩ ᱢᱚᱱᱮ ᱠᱟᱛᱮᱢ ᱦᱤᱲᱤᱧ ᱥᱟᱹᱨᱤ ᱠᱟᱜᱼᱟ᱾ ᱦᱮᱸ, ᱦᱤᱲᱤᱧ ᱥᱟᱹᱨᱤ ᱠᱟᱜᱼᱟᱹᱧ᱾ ᱟᱵᱚ ᱥᱟᱶᱛᱟ ᱨᱮ ᱛᱮᱧᱟᱝ ᱮᱭᱟ ᱥᱟᱹᱜᱟᱹᱭ ᱟᱹᱰᱤ ᱜᱟᱹᱦᱤᱨᱟ, ᱟᱹᱰᱤ ᱜᱚᱢᱦᱮᱲᱟ, ᱠᱩᱧ ᱰᱟᱹᱰᱤ ᱫᱟᱜ ᱠᱷᱚᱱ ᱦᱚᱸ ᱨᱤᱞᱟᱹᱢᱟᱞᱟ ᱜᱮᱭᱟ, ᱦᱮᱸ ᱥᱮ ᱵᱟᱝ? ᱦᱮᱸ᱾ ᱟᱢᱮᱢ ᱵᱟᱹᱲᱤᱡ ᱨᱮᱫᱚ ᱤᱧ, ᱟᱨ ᱤᱧᱤᱧ ᱵᱟᱹᱲᱤᱡ ᱨᱮᱫᱚ ᱟᱢ, ᱛᱟᱭ ᱛᱚ? ᱛᱚᱵᱮ ᱟᱨᱦᱚᱸᱧ ᱞᱟᱹᱭ ᱫᱚᱦᱚᱣᱟᱢ ᱠᱟᱱᱟ ᱦᱳ, ᱛᱮᱦᱮᱧ ᱠᱷᱚᱱ ᱡᱩᱫᱤ ᱢᱤᱥᱨᱟᱧᱮᱢ ᱫᱟᱞ ᱛᱚᱞ ᱟᱠᱟᱫᱮᱭᱟ ᱥᱮᱢ ᱱᱟᱦᱟᱪᱟᱨ ᱟᱠᱟᱫᱮᱭᱟ ᱥᱮᱢ ᱜᱚᱧᱡᱚᱱ ᱟᱠᱟᱫᱮᱭᱟ, ᱛᱚᱠᱷᱚᱱ ᱵᱟᱹᱧ ᱟᱲᱟᱜ ᱠᱟᱢᱟ, ᱩᱱ ᱫᱚ ᱟᱨᱦᱚᱸᱧ ᱢᱮᱛᱟᱢᱟ᱾ ᱟᱨ ᱤᱧ ᱦᱚᱸ ᱡᱩᱫᱤ ᱡᱟᱦᱟᱸ ᱛᱤᱥ ᱡᱟᱦᱟᱸ ᱦᱤᱞᱳᱜ ᱱᱚᱝᱠᱟ ᱟᱢ ᱞᱮᱠᱟᱧ ᱵᱟᱹᱲᱤᱡᱟ, ᱮᱱ ᱦᱤᱞᱳᱜ ᱫᱚ ᱟᱢ ᱦᱚᱸ ᱠᱟᱹᱴᱩᱵ ᱩᱫᱩᱜ ᱠᱟᱛᱮᱢ ᱢᱤᱛᱟᱹᱧᱟ, "ᱛᱮᱧᱟᱝ, ᱢᱤᱫ ᱚᱠᱛᱚ ᱤᱧᱤᱧ ᱵᱟᱹᱲᱤᱡ ᱞᱮᱫ ᱛᱟᱢ, ᱟᱢᱮᱢ ᱥᱩᱫᱷᱨᱟᱹᱣ ᱞᱤᱫᱤᱧᱟ, ᱟᱢ ᱜᱮ ᱵᱟᱹᱲᱤᱡ ᱰᱟᱦᱟᱨ ᱠᱷᱚᱱᱮᱢ ᱨᱩᱣᱟᱹᱲ ᱟᱹᱜᱩ ᱞᱤᱫᱤᱧᱟ, ᱟᱢ ᱜᱮ ᱫᱤᱥ ᱦᱩᱫᱤᱥᱮᱢ ᱮᱢᱟᱫᱤᱧ ᱛᱟᱦᱮᱸᱫ, ᱟᱢ ᱫᱚ ᱫᱤᱥ ᱦᱩᱫᱤᱥ ᱟᱹᱠᱤᱞᱟᱱ ᱢᱟᱹᱱᱢᱤ ᱠᱟᱱᱟᱢ, ᱟᱨ ᱟᱢ ᱛᱮᱦᱮᱧ ᱪᱤᱠᱟᱹᱛᱮᱢ ᱵᱟᱹᱲᱤᱡ ᱮᱫᱟ?" ᱥᱟᱹᱨᱤ ᱜᱮ ᱦᱳ, ᱡᱤᱭᱚᱱ ᱨᱮᱱᱟᱜ ᱛᱟᱲᱟᱢ ᱰᱟᱦᱟᱨ ᱛᱮ ᱛᱟᱲᱟᱢ ᱛᱟᱲᱟᱢ ᱛᱮ ᱡᱩᱫᱤ ᱡᱟᱦᱟᱸ ᱛᱤᱥ ᱱᱚᱝᱠᱟ ᱟᱢ ᱞᱮᱠᱟᱧ ᱵᱟᱹᱲᱤᱡᱟ, ᱮᱱ ᱦᱤᱞᱳᱜ ᱫᱚ ᱟᱢ ᱦᱚᱸ ᱠᱟᱹᱴᱩᱵ ᱩᱫᱩᱜ ᱠᱟᱛᱮ ᱟᱹᱰᱤ ᱡᱳᱨ ᱛᱮᱢ ᱢᱤᱛᱟᱹᱧᱟ, "ᱱᱚᱝᱠᱟ ᱫᱚ ᱮ ᱛᱮᱧᱟᱝ ᱟᱞᱚ ᱥᱮ, ᱮ ᱛᱮᱧᱟᱝ ᱟᱞᱚ ᱥᱮ, ᱮ ᱛᱮᱧᱟᱝ ᱟᱞᱚ ᱥᱮ᱾" ᱡᱟᱦᱟᱸ ᱜᱩᱨᱩ ᱵᱤᱫᱩ ᱪᱟᱸᱫᱟᱱ ᱩᱭᱦᱟᱹᱨ ᱠᱟᱫᱟ ᱵᱟᱨ ᱨᱟᱡᱽ ᱠᱷᱚᱡ ᱢᱤᱫ ᱠᱤᱛᱟᱹ ᱜᱟᱭᱟᱱ ᱞᱮ ᱟᱬᱜᱚ ᱠᱮᱫ ᱯᱮᱭᱟ, ᱚᱱᱟ ᱫᱚ ᱱᱚᱰᱮ ᱜᱮᱞᱮ ᱠᱮᱪᱮᱫ ᱠᱟᱫᱟ᱾